ᱦᱮᱸ, ᱦᱮᱞᱳ, ᱦᱮᱞᱳ᱾ ᱦᱮᱸ, ᱡᱚᱦᱟᱨ ᱜᱮ᱾ ᱵᱤᱡᱮᱱᱫᱨᱚ᱾ ᱦᱮᱸ, ᱡᱚᱦᱟᱨ ᱜᱮ᱾ ᱟᱵᱚ ᱱᱟᱜ ᱤᱱᱟᱹ ᱵᱚᱱ ᱠᱟᱛᱷᱟ ᱱᱚᱜ ᱛᱚ, ᱡᱟᱦᱟᱸ ᱢᱤᱫᱴᱟᱝ ᱴᱚᱯᱤᱠ ᱢᱮᱱᱟᱜᱼᱟ, ᱟᱨ ᱦᱮᱸ, ᱥᱤᱵᱟᱹ ᱜᱚᱢᱠᱮ ᱫᱚ ᱚᱠᱟ ᱠᱷᱚᱱ ᱵᱮᱱ ᱢᱮᱱᱫᱟ? ᱟᱪᱪᱷᱟ, ᱤᱧ ᱫᱚ ᱱᱟᱜ ᱱᱚᱣᱟ ᱢᱚᱭᱩᱨᱵᱷᱚᱸᱡᱽ ᱥᱮ ᱵᱟᱨᱤᱯᱚᱫᱟ, ᱳᱰᱤᱥᱟ᱾ ᱚ, ᱟᱨ ᱢᱤᱫᱴᱮᱱ ᱜᱚᱢᱠᱮ ᱛᱟᱵᱮᱱ ᱧᱩᱛᱩᱢ ᱪᱮᱫ ᱛᱟᱵᱮᱱ? ᱟᱨ ᱧᱩᱛᱩᱢ ᱫᱚ ᱱᱟᱜ ᱥᱤᱵᱚ ᱦᱟᱸᱥᱫᱟ᱾ ᱚ, ᱟᱨ ᱢᱤᱫᱴᱮᱱ ᱜᱚᱢᱠᱮ? ᱤᱧᱟᱹᱜ ᱫᱚ ᱱᱟᱜ ᱵᱤᱡᱮᱱᱫᱨᱚ ᱠᱟᱱᱟ᱾ ᱟᱫᱚ ᱵᱤᱡᱮᱱᱫᱨᱚ᱾ ᱦᱮᱸ, ᱱᱚᱣᱟ ᱡᱷᱟᱲᱠᱷᱚᱸᱰ ᱠᱷᱚᱱ᱾ ᱡᱷᱟᱲᱠᱷᱚᱸᱰ ᱠᱷᱚᱱ᱾ ᱦᱮᱸ ᱛᱚ, ᱟᱭᱢᱟ ᱟᱭᱢᱟ ᱥᱟᱨᱦᱟᱣ᱾ ᱟᱨ ᱜᱚᱢᱠᱮ ᱫᱚ ᱩᱱᱤ ᱫᱚ ᱢᱤᱭᱩᱴ ᱮᱱ ᱛᱟᱵᱚᱱᱟ, ᱥᱠᱨᱤᱯᱴ᱾ ᱦᱳᱭ, ᱢᱟᱱᱮ ᱟᱢ ᱱᱟᱜ ᱠᱩᱞᱤ, ᱡᱟᱦᱟᱸᱭ ᱜᱮ ᱱᱟᱜ ᱠᱩᱞᱤ ᱞᱤᱧ, ᱦᱳᱭ, ᱟᱫᱚ ᱞᱤᱧ ᱞᱟᱹᱭ ᱤᱫᱤᱭᱟᱢᱟ, ᱞᱟᱹᱭ ᱤᱫᱤᱭᱟᱢᱟ᱾ ᱟᱨᱦᱚᱸ ᱟᱢ ᱱᱟᱜ ᱠᱩᱞᱤ ᱞᱤᱧ ᱢᱮ, ᱟᱨᱦᱚᱸ ᱟᱹᱞᱤᱧ ᱞᱤᱧ ᱠᱩᱞᱤ ᱢᱮᱭᱟ, ᱱᱚᱝᱠᱟ ᱱᱟᱜ ᱵᱚᱱ ᱨᱚᱯᱚᱲᱟ᱾ ᱟᱵᱚ ᱫᱚ ᱚᱱᱟ ᱡᱚᱛᱚ ᱦᱚᱲ ᱠᱩᱞᱤ ᱠᱩᱯᱩᱞᱤ ᱜᱮ, ᱚᱠᱚᱭ ᱦᱚᱸ ᱢᱟᱱᱮ ᱟᱢ ᱮᱠᱞᱟᱢ ᱠᱩᱞᱤ ᱞᱤᱧᱟ, ᱟᱹᱞᱤᱧ ᱜᱮᱞᱤᱧ ᱞᱟᱹᱭᱟ, ᱚᱱᱠᱟ ᱦᱚᱸ ᱵᱟᱝ, ᱟᱹᱞᱤᱧ ᱦᱚᱸᱞᱤᱧ ᱠᱩᱞᱤ ᱢᱮᱭᱟ ᱟᱢ, ᱟᱨ ᱟᱢ ᱦᱚᱸ, ᱡᱚᱛᱚ ᱦᱚᱲ ᱠᱩᱞᱤ ᱠᱩᱯᱩᱞᱤ ᱵᱚᱱ ᱨᱚᱯᱚᱲᱟ ᱡᱚᱛᱚ ᱦᱚᱲ ᱚᱱᱠᱟ᱾ ᱦᱮᱸ ᱛᱚ᱾ ᱛᱮᱦᱮᱧ ᱵᱚᱱ ᱜᱟᱯᱟᱞᱢᱟᱨᱟᱜᱼᱟ ᱵᱚᱨᱱᱚᱢᱟᱞᱟ, ᱡᱟᱦᱟᱸ ᱠᱚ ᱢᱮᱱᱮᱫ᱾ ᱵᱚᱨᱱᱚᱢᱟᱞᱟ ᱞᱟᱹᱭ ᱪᱮᱫ ᱢᱤᱫᱴᱮᱱ ᱵᱟᱭ ᱢᱮᱱᱮᱫ ᱛᱟᱦᱮᱸᱫ? ᱞᱟᱹᱭᱮᱫ ᱛᱟᱦᱮᱱᱟ ᱡᱮ ᱵᱚᱨᱱᱚᱢᱟᱞᱟ ᱱᱟᱦᱟᱜ ᱡᱮ ᱮᱴᱟᱜ ᱠᱚᱨᱮ ᱵᱚᱨᱱᱚᱢᱟᱞᱟ ᱫᱚ ᱟᱠᱚ ᱫᱚ ᱢᱟᱱᱮ ᱱᱚᱝᱠᱟ ᱢᱤᱫᱴᱟᱝ ᱢᱤᱫᱴᱟᱝ ᱤᱭᱟᱹ ᱜᱮ ᱱᱟᱦᱟᱜ ᱢᱮᱱᱟᱜᱼᱟ, ᱥᱟᱣᱩᱱᱰ ᱜᱮᱛᱟ ᱡᱮ ᱠᱚ, ᱠᱷᱚ, ᱚᱱᱠᱟ ᱱᱟᱦᱟᱜ ᱢᱤᱫᱴᱟᱝ ᱢᱤᱫᱴᱟᱝ ᱥᱟᱣᱩᱱᱰ ᱜᱮ ᱦᱩᱭᱩᱜᱼᱟ᱾ ᱛᱚ ᱟᱵᱚᱣᱟᱜ ᱨᱮ ᱫᱚ ᱥᱚᱵ ᱞᱮᱠᱟ ᱦᱩᱭᱩᱜ ᱠᱟᱱᱟ ᱡᱮ ᱚ, ᱚᱛ, ᱚᱜ, ᱚᱝ, ᱚᱞ ᱚᱱᱠᱟ ᱦᱩᱭᱩᱜ ᱠᱟᱱᱟ᱾ ᱛᱚ ᱚᱱᱟ ᱵᱟᱨᱮᱛᱮ ᱪᱮᱫ ᱮᱢ ᱞᱟᱹᱭᱟ? ᱚᱱᱟ ᱫᱚ ᱪᱮᱫ ᱤᱧ ᱞᱟᱹᱭᱟ, ᱥᱟᱣᱩᱛᱷ ᱵᱟᱞᱟ ᱫᱚ ᱚᱱᱠᱟ ᱫᱚ ᱞᱟᱹᱭ ᱠᱷᱟᱱ ᱤᱭᱟᱹ ᱨᱳᱢᱟᱱ ᱨᱮᱦᱚᱸ ᱧᱮᱞ ᱢᱮ᱾ ᱦᱮᱸ᱾ ᱟᱢ ᱡᱩᱫᱤᱢ ᱧᱮᱞᱟ ᱤᱭᱩ, ᱤᱭᱩ ᱦᱚᱸ ᱢᱤᱫᱴᱟᱝ ᱱᱚᱝᱠᱟ ᱠᱷᱟᱱ ᱥᱚᱵᱫ ᱠᱟᱱᱟ ᱥᱮ, ᱱᱚᱝᱠᱟᱱᱟᱜ ᱤᱭᱩ ᱢᱤᱫᱴᱟᱝ ᱦᱚᱲᱮ ᱵᱩᱡᱷᱟᱹᱜᱼᱟ, ᱚᱱᱟ ᱟᱢ ᱱᱟᱜ ᱵᱩᱡᱷᱟᱹᱜᱼᱟ᱾ ᱦᱮᱸ᱾ ᱟᱨ ᱵᱟᱠᱷᱟᱱ ᱟᱹᱵᱤᱱ ᱱᱟᱜ᱾ ᱛᱚ ᱚᱱᱟ ᱦᱚᱸ ᱡᱩᱫᱤᱢ ᱞᱟᱹᱭ ᱠᱷᱟᱱ ᱚᱱᱟ ᱦᱚᱸ ᱛᱚ ᱚᱱᱠᱟ ᱢᱟ ᱥᱚᱵᱫ ᱞᱟᱜᱟᱣ ᱦᱩᱭᱱᱟ ᱥᱮ, ᱛᱚ ᱚᱱᱟ ᱪᱮᱫᱟᱜ ᱤᱭᱟᱹ ᱦᱩᱭᱱᱟ ᱥᱮ ᱢᱟᱱᱮ ᱱᱟᱦᱟᱜ ᱞᱮᱴᱟᱨ ᱪᱮᱫᱟᱜ ᱥᱤᱝᱜᱮᱞ ᱞᱮᱴᱟᱨ ᱠᱚ ᱤᱭᱟᱹ ᱱᱟᱦᱟᱜ ᱢᱚᱱᱮ, ᱚᱱᱟ ᱤᱭᱟᱹ ᱠᱚ ᱢᱚᱱᱮᱭᱟ ᱠᱚ ᱱᱟᱦᱟᱜ᱾ ᱛᱚ ᱚᱱᱠᱟ ᱜᱮ ᱟᱵᱚᱣᱟᱜ ᱦᱚᱸ ᱢᱮᱱᱟᱜᱼᱟ᱾ ᱟᱨ ᱢᱤᱫᱴᱟᱝ ᱠᱚ ᱞᱟᱹᱭᱟ ᱡᱮ ᱢᱤᱫᱴᱟᱝ ᱥᱚᱵᱫ ᱵᱮᱱᱟᱣ ᱵᱟᱠᱷᱨᱟ ᱥᱮ, ᱵᱟᱨᱭᱟ ᱞᱮᱴᱟᱨ, ᱪᱮᱫ ᱤᱧ ᱞᱟᱹᱭᱟ, ᱢᱤᱫᱴᱟᱝ ᱵᱟᱨᱭᱟ ᱡᱟᱦᱟᱸ ᱠᱚ ᱞᱟᱹᱭᱟ ᱠᱚᱱᱥᱚᱱᱮᱱᱴ ᱟᱨ ᱵᱷᱚᱭᱮᱞ ᱢᱮᱥᱟᱭᱮᱱᱟ ᱢᱤᱫᱴᱟᱝ ᱥᱚᱵᱫ ᱦᱩᱭᱩᱜᱼᱟ᱾ ᱛᱚ ᱚᱱᱟ ᱞᱮᱠᱟᱛᱮ ᱧᱮᱞ ᱠᱷᱟᱱ ᱥᱤᱝᱜᱮᱞ ᱞᱮᱴᱟᱨ ᱫᱚ ᱢᱤᱫᱴᱟᱝ ᱥᱚᱵᱫ ᱫᱚ ᱵᱟᱝ ᱦᱩᱭ ᱫᱟᱲᱮᱭᱟᱜᱼᱟ᱾ ᱵᱟᱝ ᱦᱩᱭᱩᱜ ᱠᱟᱱ ᱛᱟᱠᱚᱣᱟ᱾ ᱦᱳᱭ᱾ ᱚ, ᱪᱮᱫᱠᱟ ᱠᱟᱛᱮ ᱚᱱᱟ ᱫᱚ? ᱦᱳᱭ, ᱡᱮᱞᱮᱠᱟ ᱢᱮᱱᱟᱜᱼᱟ, ᱟᱢ ᱢᱤᱫᱴᱟᱝ, ᱦᱳᱭ, ᱤᱭᱩ ᱤᱭᱟᱹ ᱢᱮ, ᱟᱢ ᱤᱫᱤ ᱠᱟᱛᱮ ᱢᱮ᱾ ᱤᱭᱩ ᱡᱩᱫᱤ ᱟᱢ ᱱᱚᱝᱠᱟ ᱥᱤᱝᱜᱮᱞ ᱤᱭᱩᱢ ᱚᱞᱟ, ᱚᱱᱟ ᱫᱚ ᱢᱤᱫᱴᱟᱝ ᱢᱟᱱᱮ ᱫᱚ ᱵᱟᱭ ᱵᱩᱡᱷᱟᱹᱜ ᱠᱟᱱᱟ᱾ ᱟᱢ ᱛᱤᱱᱨᱮ YOU ᱮᱢ ᱚᱞᱟ ᱛᱚ, ᱮᱱᱟᱝ ᱟᱢ ᱚᱱᱟ ᱨᱮᱱᱟᱜ ᱢᱟᱱᱮ ᱵᱩᱡᱷᱟᱹᱜᱼᱟ ᱡᱮ ᱤᱭᱩ ᱢᱟᱱᱮ ᱟᱢ, ᱟᱹᱵᱤᱱ ᱡᱟᱦᱟᱱᱟᱜ ᱜᱮ ᱱᱟᱦᱟᱜ ᱦᱩᱭᱩᱜᱼᱟ, ᱚᱱᱮ ᱚᱱᱠᱟ᱾ ᱟᱨ ᱟᱵᱚ ᱦᱚᱸ ᱡᱩᱫᱤ ᱚᱱᱟ ᱚᱛ ᱠᱚ ᱞᱟᱹᱭᱟ ᱥᱮ, ᱚᱛ ᱢᱤᱫᱴᱟᱝ ᱥᱚᱵᱫ ᱠᱟᱱᱟ, ᱢᱟᱱᱮ ᱥᱚᱵᱫ ᱠᱟᱱᱟ ᱱᱟᱦᱟᱜ᱾ ᱚᱛ ᱢᱟᱱᱮ ᱱᱚᱝᱠᱟ ᱵᱩᱡᱷᱟᱹᱜ ᱠᱟᱱᱟ ᱫᱷᱟᱹᱨᱛᱤ᱾ ᱛᱚ ᱚᱱᱟ ᱠᱷᱟᱹᱞᱤ ᱚᱛ, ᱚᱱᱟ ᱚᱛ ᱮᱠᱞᱟᱢ ᱚᱞᱟ, ᱛᱚ ᱚᱱᱟ ᱫᱚ ᱚᱛ ᱫᱚ ᱵᱟᱝ ᱯᱟᱲᱦᱟᱜ ᱫᱟᱲᱮᱭᱟᱜᱼᱟ, ᱢᱟᱱᱮ ᱵᱟᱝ ᱵᱩᱡᱷᱟᱹᱣ ᱫᱟᱲᱮᱭᱟᱜᱼᱟ ᱚᱛ ᱫᱚ᱾ ᱚᱱᱟ ᱫᱚ ᱛᱤᱱᱨᱮ ᱡᱩᱫᱤ ᱚ ᱛᱟᱭᱚᱢ ᱚᱛ ᱚᱞᱚᱜᱼᱟ, ᱢᱟᱱᱮ ᱢᱮᱥᱟ ᱛᱮ ᱵᱟᱨᱭᱟ ᱛᱟᱦᱮᱱᱟ, ᱵᱟᱨᱭᱟ ᱞᱮᱴᱟᱨ ᱱᱟᱦᱟᱜ, ᱚ ᱟᱨ ᱚᱛ, ᱤᱱᱟᱹ ᱢᱮᱥᱟ ᱱᱟᱝ ᱚᱛ ᱫᱚ ᱦᱩᱭᱩᱜᱼᱟ᱾ ᱦᱳᱭ, ᱡᱮ ᱢᱟᱱᱮ ᱤᱭᱟᱹ ᱛᱟᱦᱮᱸ ᱤᱧ ᱞᱟᱹᱭᱟ ᱡᱮ ᱥᱤᱝᱜᱮᱞ ᱞᱮᱴᱟᱨ ᱫᱚ ᱱᱟᱦᱟᱜ ᱤᱭᱟᱹ ᱫᱚ ᱢᱤᱫᱴᱟᱝ ᱥᱚᱵᱫᱚ ᱵᱟᱭ ᱦᱩᱭ ᱫᱟᱲᱮᱭᱟᱜᱼᱟ᱾ ᱥᱤᱝᱜᱮᱞ ᱞᱮᱴᱟᱨ ᱫᱚ ᱢᱤᱫᱴᱟᱝ ᱥᱚᱵᱫ ᱞᱮᱠᱟᱱᱟᱜ, ᱚᱱᱟ ᱢᱤᱫᱴᱟᱝ ᱵᱟᱭ ᱵᱩᱡᱷᱟᱹᱜᱼᱟ᱾ ᱦᱮᱸ᱾ ᱚᱱᱟ ᱫᱚ ᱥᱚᱵ ᱱᱚᱝᱠᱟ ᱯᱟᱲᱦᱟᱣ ᱛᱮᱢ ᱴᱷᱤᱠᱟᱹᱭ ᱨᱮᱦᱚᱸ ᱡᱮ ᱥᱚᱵᱫ ᱠᱟᱱᱟ ᱱᱟᱦᱟᱜ, ᱛᱚ ᱚᱱᱟ ᱫᱚ ᱥᱚᱵᱫᱚ ᱵᱟᱭ ᱦᱩᱭ ᱫᱟᱲᱮᱭᱟᱜᱼᱟ ᱥᱤᱝᱜᱮᱞ ᱞᱮᱴᱟᱨ ᱫᱚ᱾ ᱦᱮᱸ ᱛᱚ᱾ ᱢᱟᱱᱮ ᱡᱟᱦᱟᱸ ᱠᱚᱱᱥᱚᱱᱮᱱᱴ ᱨᱮ ᱤᱱᱟᱹ ᱨᱮ ᱡᱩᱫᱤ ᱤᱭᱟᱹ ᱢᱮᱥᱟᱜ ᱠᱟᱱᱟ, ᱪᱮᱫ ᱤᱧ ᱞᱟᱹᱭᱟ, ᱢᱟᱱᱮ ᱱᱚᱝᱠᱟ, ᱢᱟᱱᱮ ᱵᱷᱚᱭᱮᱞ ᱱᱟᱦᱟᱜ ᱢᱮᱥᱟᱜ ᱠᱟᱱᱟ, ᱮᱱᱟᱝ ᱚᱱᱟ ᱫᱚ ᱥᱚᱵᱫ ᱦᱩᱭ ᱫᱟᱲᱮᱭᱟᱜᱼᱟ᱾ ᱦᱮᱸ ᱛᱚ᱾ ᱛᱟᱦᱞᱮ ᱩᱱᱠᱩ ᱠᱚ ᱢᱮᱱᱫᱟ ᱡᱮ ᱢᱟᱱᱮ ᱚᱞᱪᱤᱠᱤ ᱨᱮ ᱛᱨᱩᱴᱤ ᱢᱮᱱᱟᱜᱼᱟ, ᱦᱮᱸ ᱥᱮ ᱵᱟᱝ? ᱛᱨᱩᱴᱤ ᱫᱚᱠᱚ ᱢᱮᱱᱫᱟ ᱚᱠᱟᱨᱮ ᱚᱱᱮ ᱵᱟᱵᱟ, ᱡᱟᱦᱟᱸ ᱠᱚ ᱨᱚᱲ ᱟᱠᱚ ᱠᱟᱱᱟ ᱥᱮ, ᱢᱟᱱᱮ ᱦᱮᱸ, ᱦᱮᱸ᱾ ᱵᱟᱵᱟ ᱢᱤᱫᱴᱮᱱ ᱚᱱᱟ ᱡᱟᱦᱟᱸ ᱤᱭᱟᱹ ᱠᱟᱱᱟ, ᱚᱯ ᱟ, ᱚᱯ ᱟ ᱡᱟᱦᱟᱸ ᱚᱞᱪᱤᱠᱤ ᱛᱮᱠᱚ ᱢᱮᱱᱮᱫ, ᱚᱱᱟ ᱜᱤᱫᱽᱨᱟᱹ ᱠᱚ ᱟᱸᱡᱚᱢ ᱮᱫᱟ, ᱟᱫᱚ ᱠᱚ ᱢᱮᱱᱫᱟ ᱡᱮ ᱱᱚᱣᱟ ᱫᱚ ᱵᱟᱝ ᱠᱚ ᱠᱩᱥᱤᱭᱟᱜ ᱠᱟᱱᱟ ᱜᱤᱫᱽᱨᱟᱹ ᱠᱚ, ᱛᱚ ᱚᱱᱟ ᱠᱷᱟᱹᱛᱤᱨ ᱠᱚ ᱞᱟᱹᱭ ᱫᱟᱠᱚ ᱱᱚᱣᱟ ᱫᱚ ᱵᱟᱝ ᱵᱷᱟᱜᱮᱭᱟ᱾ ᱛᱚ ᱚᱱᱟ ᱠᱚ ᱱᱤᱭᱮᱛᱮ ᱪᱮᱫ ᱵᱮᱱ ᱞᱟᱹᱭᱟ? ᱢᱟᱱᱮ ᱚᱵ ᱟ, ᱚᱵᱟ, ᱵᱟᱵᱟ, ᱵᱟ᱾ ᱦᱮᱸ᱾ ᱢᱟᱱᱮ ᱪᱮᱫ ᱱᱟᱦᱟᱜ, ᱪᱮᱫ ᱵᱟᱠᱚ ᱠᱩᱥᱤᱭᱟᱜ ᱠᱟᱱᱟ? ᱚᱱᱟ ᱚᱵᱟ, ᱚᱵᱟ, ᱚᱱᱟ ᱟᱣᱟᱡᱽ ᱠᱷᱟᱹᱛᱤᱨ ᱵᱟᱝ ᱠᱚ ᱠᱩᱥᱤᱭᱟᱜ ᱠᱟᱱᱟ᱾ ᱟᱪᱪᱷᱟ, ᱛᱚ ᱤᱧ ᱟᱢᱤᱧ ᱠᱩᱞᱤ ᱢᱮᱭᱟ᱾ ᱟᱢ ᱡᱩᱫᱤ ᱫᱮᱵᱽᱱᱟᱜᱚᱨᱤ ᱛᱮᱜᱮ ᱡᱩᱫᱤ ᱵᱟᱵᱟᱢ ᱥᱯᱮᱞᱤᱝᱟ, ᱛᱚ ᱪᱮᱫ ᱞᱮᱠᱟᱢ ᱥᱯᱮᱞᱤᱝᱟ? ᱪᱮ ᱤᱝᱞᱤᱥ ᱛᱮ? ᱵᱟᱝᱟ, ᱤᱭᱟᱹᱛᱮ, ᱫᱮᱵᱽᱱᱟᱜᱚᱨᱤ ᱛᱮ, ᱢᱟᱱᱮ ᱦᱮᱱᱟᱜ ᱦᱤᱱᱫᱤ ᱛᱮ᱾ ᱵᱚ ᱟ᱾ ᱵᱚ ᱟ᱾ ᱦᱮᱸ, ᱵᱚ ᱚ, ᱵᱚ ᱚ, ᱚᱱᱟ ᱪᱮᱫ ᱞᱮᱠᱟᱨᱮ ᱵᱟᱵᱟ ᱦᱩᱭᱩᱜᱼᱟ? ᱟᱢ ᱡᱩᱫᱤ ᱤᱭᱟᱹ ᱞᱮᱠᱟ ᱚᱵᱟ, ᱚᱵᱟ ᱡᱩᱫᱤ ᱵᱟᱵᱟ ᱵᱟᱢ ᱯᱟᱲᱦᱟᱣᱟ, ᱦᱮᱸ᱾ ᱛᱚ ᱵᱚ ᱚ, ᱢᱟᱱᱮ ᱵᱚ ᱚ, ᱵᱚ ᱚ, ᱢᱟᱱᱮ ᱵᱟᱵᱟ ᱪᱮᱫ ᱞᱮᱠᱟᱨᱮᱢ ᱯᱟᱲᱦᱟᱣ ᱫᱟᱲᱮᱭᱟᱜ ᱠᱟᱱᱟ? ᱚᱱᱟ ᱨᱮ ᱵᱟ ᱟ, ᱵᱟ ᱟ ᱫᱚ ᱵᱟᱝ ᱦᱩᱭᱩᱜᱼᱟ, ᱚᱱᱟ ᱨᱮᱢᱟ ᱦᱟᱞᱟᱱᱛ ᱫᱚ ᱢᱮᱥᱟ ᱛᱚᱨᱟ ᱦᱩᱭᱩᱜ ᱜᱮᱭᱟ, ᱟᱨ ᱵᱟᱠᱷᱟᱡ ᱫᱚ ᱚᱱᱟ ᱵᱟ ᱟ ᱵᱟ ᱫᱚ ᱦᱩᱭ ᱜᱮ ᱵᱟᱝ ᱦᱩᱭᱩᱜᱼᱟ᱾ ᱵᱟ ᱦᱟᱞᱟᱱᱛ ᱟ, ᱚᱱᱮ ᱚᱱᱠᱟ ᱨᱚᱲ ᱦᱩᱭᱩᱜᱼᱟ, ᱵᱟᱝ ᱫᱚ ᱚᱱᱟ ᱨᱮ ᱥᱟᱭᱮᱫ᱾ ᱵᱩᱡᱷᱟᱹᱜ ᱠᱟᱱᱟ ᱥᱮ? ᱦᱮᱸ᱾ ᱛᱚᱵᱮ ᱚᱸᱰᱮ ᱫᱚ ᱵᱟ ᱵᱟᱝ, ᱡᱩᱫᱤ ᱟᱠᱚ ᱦᱟᱸᱜ ᱤᱧ ᱞᱟᱹᱭᱮᱜᱼᱟ ᱡᱮ ᱱᱚᱝᱠᱟ ᱚᱵᱼᱟ, ᱚᱵᱼᱟ ᱡᱩᱫᱤ ᱵᱟᱵᱟ ᱵᱟᱠᱚ ᱞᱟᱹᱭᱟ᱾ ᱴᱷᱤᱠ ᱜᱮᱭᱟ, ᱛᱚ ᱟᱯᱮ ᱵᱟᱵᱟ ᱡᱩᱫᱤ ᱫᱮᱵᱽᱱᱟᱜᱚᱨᱤ ᱛᱮ ᱥᱯᱮᱞᱤᱝ ᱪᱮᱫ ᱞᱮᱠᱟ ᱯᱮ ᱚᱞᱟ? ᱚᱱᱟ ᱦᱚᱸᱛᱚ ᱵᱚ ᱨᱮ ᱟᱠᱟᱨ ᱵᱟ ᱠᱷᱟᱱ ᱵᱚ ᱢᱮᱜᱼᱟ, ᱵᱚ ᱢᱮᱜᱼᱟ, ᱚᱱᱠᱟ ᱯᱮ ᱞᱟᱹᱭᱟ᱾ ᱛᱚ ᱚᱱᱟ ᱵᱚ ᱢᱮᱜᱼᱟ, ᱵᱚ ᱢᱮᱜᱼᱟ, ᱚᱱᱟ ᱪᱮᱫ ᱞᱮᱠᱟ ᱨᱮ ᱵᱟᱵᱟ ᱦᱩᱭᱩᱜ ᱠᱟᱱᱟ? ᱵᱚ ᱢᱮᱜᱼᱟ, ᱵᱚ ᱢᱮᱜᱼᱟ ᱜᱮ ᱛᱚ ᱦᱩᱭᱩᱜ ᱠᱟᱱᱟ ᱠᱚ ᱢᱟ, ᱟᱠᱚᱣᱟᱜ ᱞᱟᱹᱭ ᱞᱮᱠᱟᱛᱮ ᱠᱷᱟᱱ᱾ ᱟᱪᱪᱷᱟ, ᱚᱱᱟ ᱴᱷᱤᱠ ᱜᱮᱭᱟ, ᱡᱩᱫᱤ ᱚᱵ ᱟ ᱥᱮ ᱚᱵ ᱟ ᱠᱟᱛᱮ ᱠᱚ ᱢᱮᱱᱮᱜᱼᱟ, ᱚᱱᱟᱨᱮ ᱡᱩᱫᱤ ᱚᱱᱟ ᱮᱠᱮᱱ ᱵᱟ ᱟᱨ ᱟ ᱛᱮᱫᱚ ᱵᱟᱝ ᱵᱮᱱᱟᱜᱼᱟ, ᱚᱱᱟ ᱨᱮᱫᱚ ᱵᱟ ᱦᱟᱞᱟᱱᱛ ᱯᱞᱟᱥ ᱟ ᱦᱟᱸᱜ, ᱚᱱᱠᱟ ᱜᱮ ᱫᱮᱵᱽᱱᱟᱜᱚᱨᱤ ᱛᱮ ᱚᱞᱚᱜᱼᱟ᱾ ᱥᱚᱱᱫᱷᱤ ᱠᱟᱛᱮ ᱧᱮᱞ ᱠᱷᱟᱱ ᱦᱳᱭ᱾ ᱦᱮᱸ, ᱥᱚᱱᱫᱷᱤ ᱪᱮᱫ ᱠᱟᱛᱮ ᱤᱭᱟᱹ ᱵᱟᱝ, ᱱᱚᱝᱠᱟ ᱦᱟᱞᱟᱱᱛ ᱮᱢ ᱦᱩᱭᱩᱜᱼᱟ ᱥᱮ? ᱛᱚ ᱚᱱᱟ ᱦᱟᱞᱟᱱᱛ ᱮᱢ ᱠᱟᱜᱼᱟ ᱟᱨ ᱮᱭᱥᱮ ᱜᱮ ᱵᱟ ᱫᱚᱢ ᱯᱟᱨᱚᱢ ᱠᱟᱜᱼᱟ, ᱚᱱᱠᱟ ᱫᱚ ᱵᱟᱝ ᱥᱮ? ᱦᱳᱭ, ᱱᱚᱝᱠᱟ ᱦᱩᱭ ᱠᱟᱱᱟ ᱡᱮ ᱵᱚ ᱨᱮ ᱦᱟᱞᱟᱱᱛ ᱯᱞᱟᱥ ᱟ᱾ ᱦᱮᱸ, ᱚᱱᱠᱟ ᱠᱟᱛᱮ ᱧᱮᱞ ᱢᱮ᱾ ᱚᱱᱟ ᱯᱞᱟᱥ ᱟᱨᱦᱚᱸ ᱵᱚ ᱨᱮ ᱦᱟᱞᱟᱱᱛ ᱯᱞᱟᱥ ᱟ ᱤᱠᱩᱣᱟᱞ ᱵᱟᱵᱟ᱾ ᱦᱚᱸ᱾ ᱟᱫᱚ ᱵᱟ ᱦᱟᱞᱟᱱᱛ ᱵᱟ ᱥᱮ ᱪᱮᱫ ᱞᱮᱠᱟᱢ ᱯᱟᱲᱦᱟᱣᱟ ᱚᱱᱟ ᱫᱚ? ᱚᱱᱠᱟ ᱢᱟ ᱵᱟᱭ ᱯᱟᱲᱦᱟᱣ ᱵᱟᱭ ᱜᱟᱱᱚᱜᱼᱟ᱾ ᱡᱩᱫᱤ ᱚᱱᱠᱟ ᱩᱞᱴᱟ ᱯᱟᱞᱴᱟ ᱤᱭᱟᱹ ᱠᱟᱛᱷᱟ ᱨᱚᱲ ᱠᱟᱱᱟ, ᱛᱚᱵ ᱫᱚ ᱦᱩᱭᱱᱟ᱾ ᱡᱟᱦᱟᱱᱟᱜ ᱧᱩᱛᱩᱢ ᱦᱳᱱᱟ ᱪᱟᱦᱤᱭᱮ ᱥᱮ, ᱚᱱᱟᱨᱮ ᱠᱩᱪ ᱮᱢ ᱮᱢᱟᱣᱟᱜ ᱠᱟᱱ ᱠᱷᱟᱡ᱾ ᱦᱮᱸ? ᱦᱳᱭ, ᱵᱟᱝ, ᱢᱟᱱᱮ, ᱡᱟᱦᱟᱱᱟᱜ ᱡᱤᱱᱤᱥ ᱜᱮ ᱢᱤᱫᱴᱟᱝ, ᱞᱮᱠᱤᱱ ᱥᱯᱮᱞᱤᱝ ᱵᱷᱮᱜᱟᱨ ᱦᱩᱭᱩᱜ ᱠᱷᱟᱱ ᱯᱟᱲᱦᱟᱣ ᱵᱷᱮᱜᱟᱨ ᱦᱩᱭᱩᱜᱼᱟ᱾ ᱚᱱᱟ ᱨᱮᱱᱟᱜ ᱱᱚᱝᱠᱟ, ᱡᱩᱫᱤ ᱥᱯᱮᱞᱤᱝ ᱞᱮᱠᱟ ᱯᱟᱲᱦᱟᱣ ᱥᱮ ᱚᱱᱠᱟ ᱫᱚ ᱚᱠᱟ ᱦᱚᱸ ᱵᱟᱭ ᱴᱷᱤᱠᱟᱹᱣᱟ᱾ ᱤᱝᱞᱤᱥ ᱨᱮᱢ ᱞᱟᱹᱭ ᱨᱮᱦᱚᱸ ᱤᱝᱞᱤᱥ ᱨᱮᱱᱟᱜ ᱞᱟᱴᱤᱱ, ᱨᱳᱢᱟᱱ ᱨᱮᱱᱟᱜ, ᱚᱱᱟ ᱦᱚᱸ ᱩᱞᱴᱟᱹ ᱯᱟᱞᱴᱟ ᱜᱮ ᱦᱩᱭᱩᱜᱼᱟ᱾ ᱦᱮᱸ ᱛᱚ᱾ ᱚᱱᱟ ᱡᱩᱫᱤ ᱡᱮᱞᱮᱠᱟ ᱡᱩᱫᱤ ᱤᱭᱟᱹ ᱛᱮ ᱨᱳᱢᱟᱱ ᱛᱮᱢ ᱚᱞᱟ, BA ᱵᱤ ᱚᱞᱟ, ᱛᱚ ᱚᱱᱟ ᱫᱚ BA ᱵᱤ ᱮᱢ ᱯᱟᱲᱦᱟᱣᱟ ᱥᱮ ᱵᱟᱵᱟᱢ ᱯᱟᱲᱦᱟᱣᱟ? ᱚᱱᱟ ᱟᱢ ᱜᱮ ᱞᱟᱹᱭ ᱢᱮ᱾ ᱦᱮᱸ, ᱛᱚ ᱚᱱᱟ ᱟᱠᱚᱣᱟᱜ ᱡᱟᱦᱟᱸ ᱛᱚᱨᱠᱚ ᱮᱢᱟ, ᱚᱱᱟ ᱫᱚ ᱮᱠᱫᱚᱢ ᱜᱟᱞᱟᱛ ᱜᱮᱭᱟ᱾ ᱜᱟᱞᱟᱛ ᱜᱮᱭᱟ ᱵᱟᱝ? ᱮᱴᱟᱜ ᱠᱤᱪᱷᱩ ᱚᱱᱠᱟ ᱞᱮᱠᱟᱱᱟᱜ ᱮᱠᱡᱟᱢᱯᱮᱞ? ᱟᱨ ᱢᱤᱫᱴᱟᱝ ᱜᱚᱜᱚ ᱦᱚᱸᱛᱚ᱾ ᱜᱚᱜᱚ, ᱜᱚᱜᱚ, ᱜᱚᱜᱚ᱾ ᱛᱚ ᱜᱚᱜᱚ ᱦᱚᱸ ᱟᱢ ᱧᱮᱞ ᱢᱮ, ᱡᱩᱫᱤ ᱟᱢ ᱨᱳᱢᱟᱱ ᱛᱮᱢ ᱚᱞᱟ, ᱛᱚ ᱪᱮᱫ ᱮᱢ ᱚᱞᱟ? GO, ᱡᱤᱭᱳ᱾ ᱟᱪᱪᱷᱟ, ᱡᱤᱭᱳ, ᱛᱚ ᱦᱳᱭ, ᱚᱱᱟ ᱫᱚ ᱟᱢ ᱫᱚ ᱡᱤᱭᱳ ᱡᱤᱭᱳᱢ ᱯᱟᱲᱦᱟᱣᱟ ᱥᱮ ᱜᱚᱜᱚᱢ ᱯᱟᱲᱦᱟᱣᱟ? ᱚᱱᱟ ᱡᱩᱫᱤ ᱟᱢ ᱡᱟᱦᱟᱱᱟᱜ ᱮᱢ ᱴᱷᱟᱹᱣᱠᱟᱹ ᱫᱟᱲᱮᱭᱟᱜ ᱠᱷᱟᱱ᱾ ᱟᱫᱚ ᱨᱳᱢᱟᱱ ᱨᱮᱢᱟ ᱚᱱᱟ ᱢᱟ ᱡᱤ ᱨᱚᱲᱚᱜ ᱠᱟᱱ ᱫᱚ᱾ ᱦᱳᱭ, ᱛᱚ ᱡᱤ ᱨᱚᱲᱚᱜ ᱠᱟᱱᱟ, ᱡᱤ, ᱚᱱᱟ ᱦᱚᱸ ᱡᱚ ᱤᱭᱟᱹᱜ ᱠᱟᱱᱟ ᱚᱱᱠᱟ ᱠᱷᱟᱱ ᱢᱟ᱾ ᱡᱚᱡᱚ, ᱡᱚᱡᱚ ᱦᱩᱭᱩᱜ ᱠᱟᱱᱟ, ᱡᱚᱡᱚ ᱦᱩᱭᱩᱜᱼᱟ ᱚᱱᱠᱟ ᱢᱟ᱾ ᱡᱚᱡᱚ, ᱡᱚᱡᱚ, ᱴᱷᱤᱠ᱾ ᱡᱤᱭᱳ, ᱡᱤᱭᱳ ᱥᱮ? ᱢᱟᱱᱮ ᱡᱤᱭᱳ, ᱡᱤᱭᱳ ᱟᱢ ᱟᱨᱦᱚᱸ GO, ᱢᱟᱱᱮ GO, ᱡᱤᱭᱳ, ᱟᱢ ᱡᱩᱫᱤ ᱢᱟᱱᱮ ᱚᱱᱟ ᱡᱚ ᱜᱮ ᱤᱭᱟᱹᱜ ᱠᱟᱱᱟ, ᱚᱱᱟ ᱡᱚᱡᱚ, ᱡᱚᱡᱚ, ᱚᱱᱠᱟ ᱡᱚᱡᱚ ᱦᱩᱭᱩᱜᱼᱟ ᱚᱱᱠᱟ ᱢᱟ᱾ ᱛᱚ ᱜᱚᱜᱚ ᱪᱮᱫᱟᱜ ᱮᱢ ᱞᱟᱹᱭᱟ? ᱤᱧᱟᱹᱜ ᱢᱮᱱ ᱫᱚ ᱢᱮᱱᱟᱜᱼᱟ, ᱚᱱᱟ ᱫᱚ ᱡᱮᱢᱚᱱ ᱱᱚᱰᱮ ᱱᱚᱣᱟ ᱤᱝᱨᱮᱡᱽ ᱦᱮᱡ ᱚᱠᱛᱮ ᱨᱮᱜᱮ, ᱦᱮᱸ᱾ ᱱᱚᱣᱟ ᱨᱳᱢᱟᱱ ᱦᱮᱡ ᱮᱱᱟ ᱥᱮ, ᱟᱨ ᱡᱩᱫᱤ ᱡᱮᱞᱮᱠᱟ ᱵᱤᱨᱳᱫᱷ ᱦᱩᱭᱩᱜ ᱠᱟᱱᱟ ᱚᱞᱪᱤᱠᱤ ᱨᱮᱭᱟᱜ, ᱚᱱᱟ, ᱢᱟᱱᱮ ᱱᱚᱣᱟ ᱱᱚᱰᱮ ᱵᱤᱨᱳᱫᱷ ᱦᱩᱭᱩᱜ ᱠᱟᱱᱟ, ᱛᱚ ᱚᱱᱟ ᱞᱮᱠᱟᱜᱮ ᱱᱚᱣᱟ ᱤᱝᱞᱤᱥ ᱛᱮᱦᱚᱸ ᱡᱩᱫᱤ ᱯᱟᱨᱮᱥᱟᱱ ᱦᱤᱡᱩᱜ ᱠᱟᱱᱟ, ᱪᱮᱫᱟᱜ ᱵᱟᱝ ᱡᱟᱦᱟᱸᱭ ᱵᱤᱨᱳᱫᱷᱤ ᱠᱚ ᱩᱱᱠᱩ ᱢᱮᱥᱟ ᱠᱟᱛᱮ ᱱᱚᱣᱟ ᱨᱳᱢᱟᱱ ᱥᱟᱶ ᱥᱟᱶᱛᱮ ᱚᱱᱟ ᱯᱩᱨᱟ ᱤᱝᱞᱤᱥ ᱞᱮᱝᱜᱩᱭᱮᱡᱽ ᱜᱮ ᱵᱤᱨᱳᱫᱷ ᱠᱟᱛᱮ ᱫᱚ ᱤᱱᱰᱤᱭᱟ ᱠᱚ ᱵᱟᱦᱟᱨ ᱠᱟᱜ ᱞᱮᱠᱷᱟᱱ ᱵᱟᱝ ᱜᱟᱱ ᱠᱚᱜ ᱜᱮᱭᱟ? ᱚᱱᱟ ᱦᱚᱸ ᱛᱟᱦᱚᱸ ᱵᱷᱟᱹᱜᱤ ᱠᱚᱜᱼᱟ᱾ ᱟᱠᱚᱣᱟᱜ ᱪᱮᱫ ᱞᱮᱠᱟ ᱛᱚᱨᱠᱚ ᱠᱚ ᱮᱢᱮᱜᱼᱟ, ᱞᱚᱡᱤᱠ ᱠᱚ ᱮᱢᱮᱜᱼᱟ, ᱛᱚ ᱚᱱᱟ ᱞᱮᱠᱟ ᱛᱮᱠᱷᱟᱱ ᱱᱚᱣᱟ ᱠᱚᱢᱟ ᱨᱳᱢᱟᱱ ᱜᱮ ᱢᱟᱲᱟᱝ ᱨᱮ ᱵᱤᱨᱳᱫᱷ ᱫᱚᱨᱠᱟᱨ, ᱨᱳᱢᱟᱱ ᱟᱨ ᱤᱝᱞᱤᱥ ᱞᱮᱝᱜᱩᱭᱮᱡᱽ ᱜᱮ᱾ ᱦᱮᱸ, ᱟᱨ ᱨᱳᱢᱟᱱ ᱥᱠᱨᱤᱯᱴ ᱟᱨ ᱤᱝᱞᱤᱥ ᱞᱮᱝᱜᱩᱭᱮᱡᱽ ᱜᱮ᱾ ᱦᱮᱸ, ᱟᱨ ᱣᱮᱭᱥᱮ ᱵᱷᱤ ᱵᱟᱲᱟᱭᱟᱢ, ᱟᱹᱰᱤᱜᱟᱱ ᱦᱚᱲ ᱤᱝᱞᱤᱥ ᱫᱚ ᱵᱟᱠᱚ ᱵᱟᱰᱟᱭ ᱫᱟᱲᱮᱭᱟᱜ, ᱢᱟᱱᱮ ᱵᱟᱠᱚ ᱫᱟᱲᱮᱭᱟᱜ ᱠᱟᱱᱟ ᱩᱱᱟᱹᱜ ᱢᱚᱡᱽ ᱛᱮ, ᱦᱮᱸ ᱥᱮ ᱵᱟᱝ? ᱢᱟᱱᱮ ᱡᱟᱵ ᱛᱟᱠ ᱩᱱᱤ ᱥᱠᱩᱞ ᱨᱮ ᱵᱟᱭ ᱯᱟᱲᱦᱟᱜᱼᱟ ᱥᱮ ᱵᱟᱭ ᱯᱟᱲᱦᱟᱣ ᱞᱮᱱᱠᱷᱟᱱ ᱫᱚ, ᱛᱟᱵ ᱛᱟᱠ ᱩᱱᱤ ᱫᱚ ᱤᱝᱞᱤᱥ ᱦᱟᱨᱰ ᱦᱟᱛᱟᱲ ᱜᱮᱭᱟ, ᱦᱮᱸ ᱥᱮ ᱵᱟᱝ? ᱵᱟᱠᱷᱟᱡ ᱫᱚ ᱩᱱᱟᱹᱜ ᱫᱚ ᱪᱮᱫ, ᱱᱤᱛ ᱦᱟᱨ ᱦᱚᱲ ᱤᱝᱞᱤᱥ ᱠᱚ ᱨᱚᱲ ᱠᱮᱭᱟ, ᱡᱷᱟᱲᱠᱷᱚᱸᱰ ᱠᱚᱨᱮ ᱥᱮ ᱵᱟᱝᱜᱟᱞ ᱠᱚᱨᱮ, ᱦᱮᱸ ᱥᱮ ᱵᱟᱝ? ᱦᱳᱭ, ᱵᱟᱝ, ᱤᱝᱞᱤᱥ ᱟᱠᱚ ᱱᱟᱦᱟᱜ, ᱟᱠᱚ ᱫᱚ ᱤᱝᱞᱤᱥ ᱛᱮᱫᱚ ᱞᱟᱹᱭ ᱠᱷᱟᱱ ᱱᱚᱣᱟ ᱫᱚ ᱱᱚᱝᱠᱟ ᱧᱮᱧᱮᱞ ᱢᱮ ᱫᱚ ᱯᱷᱚᱞᱴ ᱧᱮᱞᱚᱜ ᱠᱟᱱᱟ, ᱢᱮᱱᱠᱷᱟᱱ ᱩᱱᱠᱩ ᱠᱚ ᱢᱟᱱᱟᱣ ᱵᱟᱛᱟᱣ ᱠᱟᱜᱼᱟ ᱚᱱᱠᱟ᱾ ᱱᱚᱝᱠᱟ ᱡᱩᱫᱤ ᱟᱵᱚ ᱞᱮᱠᱟ ᱵᱚᱱ, ᱡᱩᱫᱤ ᱟᱵᱚ ᱱᱟᱦᱟᱜ ᱪᱮᱫ ᱞᱮᱠᱟ ᱵᱚᱱ ᱞᱟᱹᱭᱟ, ᱪᱮᱫ ᱮᱢ ᱚᱞᱟ, ᱚᱱᱠᱟ ᱜᱮ, ᱢᱟᱱᱮ, ᱪᱮᱫ ᱮᱢ ᱞᱟᱹᱭᱟ, ᱚᱱᱟ ᱜᱮ, ᱚᱱᱠᱟ ᱜᱮᱢ ᱚᱞᱟ᱾ ᱛᱚ, ᱚᱱᱠᱟ ᱠᱷᱟᱱ ᱢᱟ ᱤᱝᱞᱤᱥ ᱨᱮᱢᱟ ᱴᱳᱴᱟᱞᱤ ᱚᱱᱠᱟ ᱵᱟᱭ ᱦᱩᱭᱩᱜ ᱠᱟᱱᱟ᱾ ᱚᱱᱟ ᱵᱟᱝ ᱦᱩᱭᱩᱜ ᱠᱟᱱᱟ ᱱᱟᱦᱟᱜ᱾ ᱦᱮᱸ ᱛᱚ᱾ ᱟᱨ ᱢᱤᱫᱴᱟᱝ ᱤᱭᱟᱹ, ᱢᱤᱫᱴᱟᱝ ᱮᱠᱡᱟᱢᱯᱮᱞ ᱞᱮᱠᱟᱛᱮ, ᱟᱢ ᱡᱩᱫᱤᱢ ᱞᱟᱹᱭᱟ, ᱚᱱᱟ ᱱᱟᱦᱟᱜ ᱟᱫᱚ ᱟᱠᱚᱣᱟᱜ ᱜᱨᱟᱢᱟᱨ ᱨᱮ ᱢᱮᱱᱟᱜᱼᱟ, ᱟᱫᱚ ᱚᱱᱟ ᱞᱮᱠᱟ ᱛᱮᱫᱚ ᱴᱷᱤᱠ ᱜᱮᱭᱟ ᱱᱟᱦᱟᱜ᱾ ᱡᱮᱞᱮᱠᱟ ᱠᱮᱢᱮᱥᱴᱨᱤ, ᱠᱮᱢᱮᱥᱴᱨᱤ ᱚᱱᱟ CH, CF ᱵᱟᱲᱟ ᱜᱮᱵᱚᱱ ᱪᱚᱜᱼᱟ ᱱᱚᱝᱠᱟ ᱠᱷᱟᱱ ᱢᱟ, ᱚᱱᱟ ᱠᱮᱢᱮᱥᱴᱨᱤ ᱠᱚ ᱦᱩᱭᱱᱟ᱾ ᱟᱨ ᱞᱟᱹᱭ ᱠᱷᱟᱱ ᱟᱨᱦᱚᱸ ᱚᱱᱠᱟ ᱜᱮ ᱟᱹᱰᱤ ᱜᱟᱱ ᱢᱮᱱᱟᱜᱼᱟ, ᱢᱟᱱᱮ ᱚᱞᱟᱢ ᱮᱴᱟᱜ ᱞᱮᱠᱟ ᱟᱨ ᱯᱟᱲᱦᱟᱣ ᱮᱴᱟᱜ ᱞᱮᱠᱟ᱾ ᱱᱟᱭᱤᱯ ᱠᱚ ᱪᱮᱫ ᱞᱮᱠᱟ ᱢᱮᱱᱟᱜᱼᱟ, ᱱᱟᱭᱤᱯ ᱮᱢ ᱥᱯᱮᱞ ᱞᱮᱠᱷᱟᱱ ᱱᱚᱝᱠᱟ KNIFE, ᱱᱟᱭᱤᱯ᱾ ᱟᱨ ᱢᱟᱱᱮ ᱥᱯᱮᱞ ᱞᱮᱠᱷᱟᱱ ᱚᱱᱠᱟ, ᱛᱚ ᱯᱟᱲᱦᱟᱣ ᱫᱚ ᱱᱟᱭᱤᱯ ᱮᱢ ᱯᱟᱲᱦᱟᱣᱟ, ᱢᱮᱱᱠᱷᱟᱱ ᱠᱮ ᱱᱟᱭᱤᱯ ᱫᱚ ᱵᱟᱢ ᱯᱟᱲᱦᱟᱣᱟ, K ᱫᱚ ᱥᱟᱭᱞᱮᱱᱴᱚᱜᱼᱟ᱾ ᱛᱚ ᱦᱮᱸ ᱛᱚ᱾ ᱟᱨᱦᱚᱸ ᱱᱚᱞᱮᱡᱽ ᱠᱚ ᱚᱱᱠᱟ ᱢᱮᱱᱟᱜᱼᱟ᱾ ᱱᱚᱞᱮᱡᱽ ᱨᱮᱦᱚᱸ K ᱥᱟᱭᱞᱮᱱᱴᱚᱜᱼᱟ, ᱢᱮᱱᱠᱷᱟᱱ ᱱᱚᱞᱮᱡᱽ ᱦᱚᱸ ᱚᱱᱠᱟ ᱥᱤᱝᱜᱮᱞ ᱱᱚᱝᱠᱟ ᱠᱷᱟᱱ ᱱᱚᱞᱮᱡᱽ ᱚᱱᱠᱟ ᱢᱟ ᱜᱟᱱᱚᱜ ᱜᱮᱭᱟ, ᱚᱱᱟ ᱫᱚ K ᱪᱮᱫᱟᱜ ᱚᱞᱚᱜ ᱠᱟᱱᱟ, ᱚᱱᱟ ᱦᱚᱸ, ᱚᱱᱟ ᱫᱚ ᱵᱟᱵᱚ ᱵᱟᱲᱟᱭ ᱠᱟᱱᱟ ᱩᱱᱟᱹᱜ᱾ ᱟᱨ ᱡᱮᱢᱚᱱ ᱱᱮᱥᱱᱮᱞ, ᱱᱮᱥᱱᱮᱞ ᱡᱟᱦᱟᱸ ᱵᱚᱱ ᱚᱞᱟ, ᱪᱮᱫ ᱞᱮᱠᱟ ᱠᱟᱛᱮ ᱱᱮᱥᱱᱮᱞ ᱚᱞᱚᱜᱚᱜ ᱠᱟᱱᱟ? ᱦᱮᱸ? NATIONAL, national, ᱪᱮᱠᱟ ᱠᱟᱛᱮ? S ᱨᱮᱱᱟᱜ ᱠᱳᱱᱳ ᱡᱳᱜᱟᱡᱳᱜᱽ ᱵᱟᱹᱱᱩᱜᱼᱟ ᱚᱸᱰᱮ, ᱠᱳᱱᱳ ᱤᱭᱟᱹ ᱵᱟᱹᱱᱩᱜᱼᱟ, ᱞᱤᱝᱠ ᱵᱟᱹᱱᱩᱜᱼᱟ᱾ ᱦᱮᱸ᱾ ᱚᱱᱟ ᱛᱚᱵᱩ ᱨᱮᱦᱚᱸ ᱚᱱᱟ ᱨᱮᱱᱟᱜ ᱚᱸᱰᱮ ᱩᱪᱪᱟᱨᱚᱱ ᱦᱤᱡᱩᱜ ᱠᱟᱱᱟ, ᱱᱮᱥᱱᱮᱞ᱾ ᱦᱮᱸ, ᱞᱟᱹᱭ ᱠᱷᱟᱱ ᱟᱹᱰᱤ ᱜᱟᱱ ᱢᱮᱱᱟᱜ, ᱢᱟᱱᱮ ᱟᱵᱚ ᱫᱚ, ᱟᱵᱚ ᱞᱮᱠᱟ ᱫᱚ ᱛᱨᱩᱴᱤ ᱵᱚᱱ ᱧᱮᱞᱟ, ᱢᱮᱱᱠᱷᱟᱱ ᱟᱠᱚ ᱞᱮᱠᱟ ᱛᱮᱫᱚ ᱚᱱᱟ ᱫᱚ ᱴᱷᱤᱠ ᱜᱮᱭᱟ᱾ ᱟᱠᱚ ᱢᱟᱱᱮ ᱢᱤᱫᱴᱟᱜ ᱜᱨᱟᱢᱟᱨ ᱛᱮᱠᱚ ᱵᱮᱱᱟᱣ ᱫᱟ, ᱟᱠᱚ ᱞᱮᱠᱟ ᱛᱮᱠᱚ ᱠᱚᱨᱟᱣᱟ᱾ ᱛᱚ ᱞᱟᱹᱭ ᱚᱱᱟ ᱵᱟᱨᱮᱛᱮ ᱩᱱᱟᱹᱜ ᱵᱟᱝ ᱠᱟᱛᱷᱟ ᱠᱷᱟᱱ ᱱᱟᱯᱟᱭᱚᱜᱼᱟ᱾ ᱟᱵᱚ ᱫᱚ ᱞᱟᱹᱭ ᱠᱷᱟᱱ ᱫᱮᱵᱽᱱᱟᱜᱚᱨᱤ ᱵᱟᱨᱮ ᱛᱮᱵᱚᱱ ᱠᱟᱛᱷᱟᱜ ᱠᱟᱱᱟ ᱠᱟᱹᱴᱤᱡ᱾ ᱟᱵᱚ ᱟᱨ ᱫᱟᱜ ᱡᱟᱦᱟᱸ ᱠᱚ ᱢᱮᱱᱮᱫ ᱛᱟᱦᱮᱸᱫ, ᱫᱟᱜ, ᱚᱱᱟ ᱫᱚ ᱪᱮᱫᱠᱟ ᱠᱟᱛᱮ ᱞᱟᱹᱭ ᱫᱟᱠᱚ ᱚᱱᱟ ᱫᱚ ᱵᱟᱝ ᱜᱟᱱᱚᱜ ᱠᱟᱱᱟ ᱚᱞᱪᱤᱠᱤ ᱴᱷᱤᱠ ᱥᱠᱨᱤᱯᱴ ᱛᱮᱫᱚ? ᱟᱪᱪᱷᱟ, ᱫᱟᱜ ᱫᱚ ᱤᱧᱟᱹᱜ ᱢᱮᱱ ᱫᱚ ᱡᱩᱫᱤ ᱫᱟᱜ ᱠᱚᱫᱚ ᱚᱞ ᱠᱟᱱ ᱜᱮᱭᱟ, ᱛᱚ ᱟᱠᱚ ᱞᱟᱹᱭ ᱠᱷᱟᱱ ᱢᱟᱱᱮ ᱚᱞᱪᱤᱠᱤ ᱩᱱᱟᱹᱜ ᱵᱷᱟᱹᱜᱤ ᱥᱟᱺᱦᱤᱡ ᱛᱮ ᱵᱟᱠᱚ ᱵᱟᱲᱟᱭ ᱠᱟᱜᱼᱟ ᱱᱟᱜ, ᱚᱱᱠᱟ ᱤᱧᱟᱹᱜ ᱵᱩᱡᱷᱟᱹᱣ ᱛᱮ᱾ ᱡᱩᱫᱤ ᱠᱚ ᱵᱟᱲᱟᱭ ᱠᱟᱜ ᱠᱷᱟᱱ ᱦᱩᱱᱟᱹᱝ ᱯᱟᱞᱮᱱ ᱦᱟᱸᱜ ᱱᱚᱝᱠᱟ ᱫᱚ ᱜᱟᱞᱟᱛ ᱜᱟᱞᱟᱛ ᱫᱚ ᱵᱟᱠᱚ ᱥᱯᱮᱞᱤᱝᱟ᱾ ᱢᱮᱱᱟᱜ ᱠᱚᱣᱟ ᱱᱚᱝᱠᱟ ᱜᱟᱞᱟᱛ ᱫᱚ ᱵᱟᱠᱚ ᱚᱞᱟ᱾ ᱟᱨ ᱤᱧ ᱢᱚᱱᱮᱭᱟᱹᱧ ᱩᱱᱠᱩ ᱱᱟᱜ ᱯᱟᱞᱮᱱ ᱵᱟᱠᱚ ᱵᱟᱲᱟᱭ ᱠᱟᱜᱼᱟ ᱱᱟᱜ ᱩᱱᱟᱹᱜ, ᱢᱟᱱᱮ ᱚᱞᱪᱤᱠᱤ ᱩᱱᱟᱹᱜ ᱵᱮᱥᱤᱠ ᱫᱷᱟᱨᱟ ᱛᱮ ᱵᱟᱠᱚ ᱵᱟᱲᱟᱭ ᱠᱟᱜᱼᱟ, ᱡᱮᱞᱮᱠᱟ ᱡᱟᱦᱟᱸ ᱯᱩᱛᱷᱤ ᱠᱚᱨᱮ ᱯᱟᱞᱮᱱ ᱦᱟᱸᱜ ᱱᱚᱝᱠᱟ ᱠᱚ ᱧᱮᱞ ᱵᱟᱲᱟ ᱠᱟᱜᱼᱟ, ᱱᱚᱝᱠᱟ ᱡᱩᱫᱤ ᱟᱠᱚ ᱢᱟᱪᱮᱫ ᱠᱚᱴᱷᱮᱱ ᱠᱚ ᱯᱟᱲᱦᱟᱣ ᱠᱚᱜ ᱠᱷᱟᱱ ᱱᱚᱝᱠᱟ ᱠᱚ ᱵᱟᱲᱟᱭ ᱫᱟᱲᱮᱭᱟᱜᱼᱟ ᱪᱮᱫ ᱞᱮᱠᱟ ᱦᱩᱭᱩᱜ ᱠᱟᱱᱟ, ᱪᱮᱫ ᱞᱮᱠᱟ ᱵᱟᱝᱟ᱾ ᱚᱱᱟ ᱫᱟᱜ ᱡᱟᱦᱟᱸᱢ ᱞᱟᱹᱭᱫᱟ ᱵᱟᱝ, ᱚᱱᱠᱟ ᱵᱩᱡᱷᱟᱹᱜᱼᱟ, ᱚᱱᱟ ᱠᱟ ᱦᱟᱞᱟᱱᱛ ᱢᱮᱱᱟᱜᱼᱟ ᱥᱮ, ᱟᱨ ᱚᱱᱟ ᱠᱟ ᱟᱨᱦᱚᱸ ᱮᱴᱟᱜᱟᱜ ᱨᱮ, ᱮᱴᱟᱜᱟᱜ ᱩᱪᱪᱟᱨᱚᱱ ᱠᱚᱨᱮ ᱠᱟ ᱦᱟᱞᱟᱱᱛ, ᱪᱟ ᱦᱟᱞᱟᱱᱛ ᱢᱮᱱᱟ ᱵᱟᱝ, ᱜᱩᱛᱷᱟᱹᱣ ᱜᱩᱛᱷᱟᱹᱣ ᱛᱮ ᱩᱪᱪᱟᱨᱚᱱ ᱦᱩᱭᱩᱜᱼᱟ ᱫᱮᱵᱽᱱᱟᱜᱚᱨᱤ ᱛᱮᱫᱚ᱾ ᱛᱚᱵᱮ ᱩᱛᱟᱹᱨ ᱚᱱᱟ, ᱢᱟᱱᱮ ᱚᱱᱟ ᱡᱚᱵᱚᱨ ᱢᱚᱴᱷᱮ ᱚᱱᱟ ᱢᱟᱱᱠᱤᱠᱚᱨᱚᱱ ᱦᱩᱭᱩᱜ ᱠᱟᱱᱟ᱾ ᱦᱮᱸ ᱥᱮ? ᱛᱚ ᱱᱟᱜ ᱤᱭᱟᱹ ᱱᱟᱜ ᱜᱚᱢᱠᱮ, ᱤᱧ ᱢᱤᱫᱴᱟᱝ ᱤᱭᱟᱹ ᱱᱟᱜ ᱠᱩᱞᱤᱭᱮᱫ ᱢᱮᱭᱟ ᱱᱟᱜ᱾ ᱤᱭᱟᱹ, ᱥᱟᱹᱨᱤ ᱫᱷᱚᱨᱚᱢ, ᱜᱚᱢᱠᱮ, ᱞᱟᱹᱭ ᱵᱮᱱ᱾ ᱤᱭᱟᱹ ᱱᱟᱜ ᱮᱱᱛᱮ, ᱟᱢ ᱫᱮᱵᱽᱱᱟᱜᱚᱨᱤ ᱛᱮ ᱠᱷᱟᱱ ᱫᱟᱜ ᱫᱚ ᱚᱠᱟ ᱞᱮᱠᱟ ᱠᱚ ᱥᱯᱮᱞᱤᱝ ᱮᱫᱟ ᱱᱟᱜ? ᱢᱟᱱᱮ ᱪᱮᱫ ᱞᱮᱠᱟ ᱠᱚ ᱚᱞᱟ? ᱵᱤᱡᱮᱱᱫᱨᱚ ᱜᱚᱢᱠᱮ? ᱟᱪᱪᱷᱟ, ᱢᱟᱥᱮ ᱫᱟᱜ ᱪᱮᱫ ᱞᱮᱠᱟ ᱥᱯᱮᱞᱤᱝ ᱦᱩᱭᱩᱜᱼᱟ, ᱠᱟᱹᱴᱤᱡ ᱞᱟᱹᱭ ᱧᱚᱜ ᱢᱮ ᱫᱮᱵᱽᱱᱟᱜᱚᱨᱤ ᱛᱮ᱾ ᱫᱮᱵᱽᱱᱟᱜᱚᱨᱤ ᱛᱮ, ᱢᱟᱱᱮ ᱫᱟᱜ ᱨᱮ ᱟᱠᱟᱨ ᱛᱟᱦᱮᱱ ᱠᱟᱱᱟ, ᱢᱟᱱᱮ ᱟ, ᱦᱮᱸ᱾ ᱢᱟᱱᱮ ᱚᱱᱟ ᱛᱟᱭᱚᱢ ᱠᱟ ᱦᱟᱞᱟᱱᱛ ᱮᱢ ᱦᱩᱭᱩᱜ ᱠᱟᱱᱟ᱾ ᱟᱫᱚ ᱚᱱᱟ ᱫᱚ ᱱᱟᱦᱟᱜ ᱫᱟᱜ ᱦᱟᱸᱜ ᱢᱮᱱᱚᱜᱚᱜ ᱠᱟᱱᱟ ᱢᱮᱱᱛᱮ, ᱢᱟᱱᱮ ᱟᱪᱪᱷᱟ, ᱟᱠᱚ ᱱᱟᱦᱟᱜ ᱠᱚ ᱚᱱᱠᱟ ᱫᱚ ᱫᱟᱜ ᱠᱚ ᱯᱟᱲᱦᱟᱣᱮᱫᱼᱟ ᱛᱚ ᱚᱱᱟ ᱫᱚ? ᱦᱮᱸ, ᱢᱟᱱᱮ ᱫᱮᱵᱽᱱᱟᱜᱚᱨᱤ ᱥᱟᱱᱛᱟᱞᱤ ᱚᱱᱩᱥᱟᱨ ᱛᱮᱫᱚ ᱫᱟᱜ ᱯᱟᱲᱦᱟᱜ ᱠᱟᱱᱟ᱾ ᱟᱫᱚ ᱟᱪᱪᱷᱟ᱾ ᱟᱨ ᱡᱩᱫᱤ ᱟᱠᱚ ᱜᱮ ᱱᱚᱣᱟᱢ ᱚᱞ ᱦᱚᱪᱚ ᱠᱚᱣᱟ, ᱦᱮᱸ, ᱚᱱᱟ ᱴᱷᱤᱠ ᱜᱮᱭᱟ, ᱫᱟᱜ ᱠᱚ ᱯᱟᱲᱦᱟᱣᱮᱫᱼᱟ᱾ ᱦᱮᱸ, ᱞᱮᱠᱤᱱ ᱡᱩᱫᱤ ᱫᱟᱜ ᱜᱮᱢ ᱚᱞ ᱦᱚᱪᱚ ᱠᱚᱣᱟ, ᱦᱮᱸ, ᱢᱩᱞ ᱩᱪᱪᱟᱨᱚᱱ ᱫᱚ, ᱢᱮᱱᱠᱷᱟᱱ ᱢᱩᱞ ᱩᱪᱪᱟᱨᱚᱱ ᱫᱚ ᱤᱭᱟᱹ ᱜᱮ᱾ ᱟᱪᱪᱷᱟ, ᱦᱮᱸ, ᱵᱤᱨᱮᱱᱫᱨᱚ ᱜᱚᱢᱠᱮ, ᱟᱸᱡᱚᱢ ᱢᱮ, ᱟᱸᱡᱚᱢ ᱢᱮ, ᱟᱸᱡᱚᱢ ᱢᱮ᱾ ᱦᱮᱸ, ᱦᱮᱸ᱾ ᱟᱠᱚ ᱡᱩᱫᱤ ᱚᱱᱟ ᱫᱟᱜ ᱠᱚ ᱱᱟᱦᱟᱜ ᱠᱚ ᱩᱪᱪᱟᱨᱚᱱ ᱦᱚᱪᱚᱭᱟ, ᱛᱚ ᱴᱷᱤᱠ ᱜᱮᱭᱟ᱾ ᱛᱚ ᱡᱩᱫᱤ ᱟᱠᱚ ᱫᱟᱜ ᱮᱢ ᱚᱞ ᱦᱚᱪᱚ ᱠᱚᱣᱟ, ᱪᱮᱫ ᱞᱮᱠᱟ ᱠᱚ ᱚᱞᱟ? ᱫᱟᱜ ᱮᱢ ᱚᱞ ᱦᱚᱪᱚ ᱠᱚᱣᱟ ᱠᱷᱟᱱ ᱫᱚ ᱵᱟᱝ ᱜᱮ ᱚᱞᱚᱜᱼᱟ᱾ ᱦᱳᱭ, ᱵᱟᱝᱟ, ᱡᱮ ᱫᱟᱜ ᱠᱚ ᱚᱞ ᱠᱮᱜᱼᱟ, ᱥᱮ ᱫᱟᱜ ᱠᱚ ᱚᱞ ᱠᱮᱜᱼᱟ, ᱴᱷᱤᱠ ᱜᱮᱭᱟ᱾ ᱛᱚ ᱟᱠᱚ ᱢᱤᱫᱴᱟᱝ ᱡᱩᱫᱤ ᱚᱞ ᱦᱚᱪᱚᱭ ᱦᱩᱭᱩᱜᱼᱟ, ᱫᱟᱜ ᱫᱚ ᱪᱮᱫ ᱞᱮᱠᱟ ᱠᱚ ᱚᱞᱟ? ᱫᱟᱜ ᱠᱚ ᱚᱞ ᱦᱚᱪᱚᱭᱮᱫᱟ, ᱟᱨ ᱫᱟᱜ ᱫᱚ ᱪᱮᱫ ᱞᱮᱠᱟ? ᱵᱟᱝᱟ, ᱫᱟᱜ ᱫᱚ ᱵᱟᱝ, ᱫᱟᱜ᱾ ᱟᱪᱪᱷᱟ, ᱫᱟᱜ᱾ ᱫᱟᱜ ᱫᱚ ᱵᱟᱝᱟ, ᱫᱟᱜ᱾ ᱫᱟᱜ ᱪᱮᱫ ᱞᱮᱠᱟ ᱠᱚ ᱚᱞᱟ? ᱫᱟᱜ, ᱡᱩᱫᱤ ᱚᱱᱟ ᱨᱮ ᱫᱟᱜ ᱠᱚ ᱚᱞ ᱦᱚᱪᱚᱭᱮᱫᱟ, ᱛᱚ ᱯᱷᱤᱨ ᱫᱟᱜ ᱫᱚ ᱯᱟᱥᱮ ᱦᱟᱱᱟ ᱯᱟᱥᱮ ᱚᱱᱟ ᱤᱭᱟᱹ ᱣᱟᱞᱟ ᱜᱮ, ᱚᱱᱟ ᱠᱟ ᱦᱟᱞᱟᱱ ᱯᱞᱟᱥ ᱟ ᱢᱮᱥᱟ ᱠᱟᱛᱮ ᱡᱟᱦᱟᱸ ᱠᱟ ᱵᱮᱱᱟᱜ ᱠᱟᱱᱟ ᱵᱟᱝ, ᱚᱱᱟ ᱜᱮ ᱯᱟᱥᱮ ᱱᱟᱦᱟᱜ ᱫᱟᱜ ᱠᱚ ᱚᱞᱟ ᱪᱚᱝ᱾ ᱣᱮᱥᱮ ᱛᱚ ᱥᱚᱝᱥᱠᱨᱤᱛ ᱛᱮ ᱡᱮᱞᱮᱠᱟ ᱯᱟᱲᱦᱟᱣ ᱠᱟᱹᱱᱟᱹᱧ, ᱚᱱᱟ ᱨᱮᱢᱟ ᱠᱟ ᱦᱟᱞᱟᱱ ᱠᱟᱛᱮ ᱜᱮ ᱢᱩᱪᱟᱹᱫ ᱚᱱᱟ ᱠᱚᱱᱥᱚᱱᱮᱱᱴ ᱫᱚ᱾ ᱟᱨ ᱚᱱᱟ ᱫᱮᱣᱱᱟᱜᱽᱨᱤ ᱨᱮᱱᱟᱜ ᱡᱟᱦᱟᱸ ᱢᱟᱱᱮ ᱦᱤᱱᱫᱤ ᱛᱮ ᱵᱮᱣᱦᱟᱨᱚᱜ ᱠᱟᱱᱟ, ᱚᱱᱟ ᱢᱟ ᱵᱟᱝ ᱡᱩᱛᱩᱜ ᱠᱟᱱ ᱨᱮᱦᱚᱸ ᱚᱱᱠᱟ ᱜᱮ ᱢᱟᱱᱠᱤ ᱠᱟᱨᱟᱱ ᱠᱟᱱᱟ ᱠᱚ᱾ ᱟᱨ ᱡᱮᱞᱮᱠᱟ ᱢᱟᱱᱮ ᱦᱟᱞᱟᱱᱛ ᱠᱚ ᱵᱟᱭ ᱞᱟᱜᱟᱜ ᱠᱟᱱ ᱨᱮᱦᱚᱸ ᱛᱚ ᱚᱱᱟ ᱦᱟᱞᱟᱱᱛ ᱞᱮᱠᱟ ᱜᱮ ᱦᱮᱸ, ᱦᱟᱞᱟᱱᱛ ᱞᱮᱠᱟ ᱠᱚ ᱤᱭᱟᱹᱭᱮᱫᱼᱟ᱾ ᱟᱫᱚ ᱞᱮᱠᱤᱱ ᱦᱮᱸ, ᱢᱩᱞ ᱩᱪᱪᱟᱨᱚᱱ ᱡᱟᱦᱟᱸ ᱢᱮᱱᱟᱜᱼᱟ ᱥᱮ, ᱠᱟ ᱦᱟᱞᱟᱱᱛ ᱨᱮᱱᱟᱜ ᱫᱚ ᱢᱟᱱᱮ ᱠᱟ ᱞᱮᱠᱟ ᱜᱮ ᱛᱟᱦᱮᱱᱟ, ᱚᱱᱟ ᱫᱚ ᱛᱷᱚᱲᱤ ᱥᱮ ᱫᱟᱜ ᱫᱚ ᱵᱮᱱᱟᱜᱼᱟ᱾ ᱟᱨ ᱱᱤᱛᱚᱜ ᱢᱟ ᱟᱭᱥᱟ ᱟᱭᱰᱤᱭᱟ ᱱᱩᱠᱩ ᱠᱚ ᱵᱮᱱᱟᱣ ᱠᱟᱫᱟ, ᱟᱭᱥᱟ ᱢᱟᱱᱮ ᱪᱟᱞ ᱠᱚ ᱪᱟᱹᱞᱩ ᱠᱟᱫᱟ᱾ ᱢᱟᱱᱮ ᱡᱟᱦᱟᱸᱴᱟᱜ ᱱᱟᱣᱟ ᱥᱠᱨᱤᱯᱴ ᱦᱚᱸᱢ ᱵᱮᱱᱟᱣ ᱨᱮᱦᱚᱸ ᱥᱮ, ᱚᱴᱳᱢᱮᱴᱤᱠ ᱟᱢᱜᱮ ᱵᱤᱨᱳᱫᱷᱤᱢ ᱵᱮᱱᱟᱜᱼᱟ᱾ ᱢᱟᱱᱮ ᱫᱮᱣᱱᱟᱜᱽᱨᱤ ᱵᱤᱨᱳᱫᱷᱤ, ᱨᱳᱢᱟᱱ ᱵᱤᱨᱳᱫᱷᱤ, ᱦᱮᱸ᱾ ᱱᱩᱠᱩ ᱚᱱᱠᱟ ᱜᱮ ᱟᱭᱰᱤᱭᱟ ᱵᱮᱱᱟᱣ ᱠᱚ ᱵᱮᱱᱟᱣ ᱟᱠᱟᱫ, ᱢᱟᱱᱮ ᱦᱟᱱᱟ ᱱᱟᱣᱟ ᱥᱟᱶ ᱡᱩᱲᱤ ᱨᱮᱭᱟᱜ ᱠᱷᱮᱞ ᱠᱚ ᱠᱷᱮᱞ ᱟᱠᱟᱫ, ᱢᱟᱱᱮ ᱠᱚ ᱮᱦᱚᱵ ᱟᱠᱟᱫ᱾ ᱚᱱᱟ ᱨᱮᱱᱟᱜ ᱟᱭᱰᱤᱭᱟ ᱞᱮᱠᱟᱱ ᱦᱚᱲ ᱵᱚ ᱵᱟᱲᱟᱭ ᱧᱟᱢ ᱟᱠᱟᱫᱼᱟ᱾ ᱛᱚ ᱚᱠᱟ ᱞᱮᱠᱟ ᱰᱤᱵᱮᱴ ᱨᱮᱭᱟᱜ ᱛᱟᱹᱨᱤᱠᱟ, ᱰᱤᱵᱮᱴ ᱨᱮᱭᱟᱜ ᱛᱟᱹᱨᱤᱠᱟ ᱢᱟ ᱩᱱᱠᱩ ᱜᱮᱠᱚ ᱢᱟᱱᱮ ᱵᱟᱲᱟᱭ ᱦᱚᱪᱚ ᱟᱠᱟᱫ ᱵᱚᱱᱟ᱾ ᱢᱟᱱᱮ ᱦᱟᱱᱟ ᱱᱚᱣᱟ ᱥᱟᱶ ᱡᱩᱲᱤ ᱦᱚᱪᱚᱭ, ᱦᱮᱸ ᱥᱮ ᱵᱟᱝ? ᱟᱨ ᱠᱚ ᱢᱮᱱ ᱫᱚ ᱟᱱᱥᱟᱭᱮᱱᱴᱤᱯᱷᱤᱠ ᱥᱮ ᱪᱮᱫ ᱪᱮᱠᱟ ᱵᱟᱝ ᱠᱚ ᱢᱮᱱᱫᱟ? ᱚᱱᱟ ᱫᱚ ᱪᱮᱫ, ᱢᱟᱱᱮ, ᱵᱟᱝᱟ, ᱚᱱᱟ ᱫᱚ ᱟᱠᱚ ᱪᱮᱫ ᱞᱮᱠᱟ ᱯᱨᱩᱯᱷ ᱞᱮᱠᱟᱛᱮ ᱪᱮᱫ ᱞᱮᱠᱟ, ᱪᱮᱫ ᱠᱷᱟᱹᱛᱤᱨ ᱱᱟᱦᱟᱜ ᱟᱱᱥᱟᱭᱮᱱᱴᱤᱯᱷᱤᱠ ᱠᱚ ᱞᱟᱹᱭᱟ? ᱟᱱᱥᱟᱭᱮᱱᱴᱤᱯᱷᱤᱠ ᱱᱟᱦᱟᱜ ᱠᱚ ᱞᱟᱹᱭᱟ᱾ ᱦᱮᱸ, ᱢᱟᱱᱮ ᱡᱟᱦᱟᱸᱴᱟᱜ ᱵᱟᱝ ᱜᱟᱱᱚᱜ ᱠᱟᱱᱟ, ᱦᱮᱸ ᱥᱮ ᱵᱟᱝ? ᱦᱳᱭ, ᱵᱟᱝ, ᱚᱱᱟ ᱚᱠᱟᱴᱟᱜ ᱟᱱᱥᱟᱭᱮᱱᱴᱤᱯᱷᱤᱠ ᱢᱮᱱᱟᱜᱼᱟ, ᱡᱮ ᱚᱱᱠᱟ ᱱᱚᱣᱟᱴᱟᱜ ᱵᱟᱭ ᱜᱟᱱᱚᱜ ᱠᱟᱱᱟ, ᱱᱚᱣᱟ ᱠᱷᱟᱱ ᱦᱟᱱᱟ ᱵᱟᱭ ᱜᱟᱱᱚᱜ ᱠᱟᱱᱟ᱾ ᱦᱮᱸ᱾ ᱟᱵᱤᱱᱟᱜ ᱩᱭᱦᱟᱹᱨ ᱛᱮ ᱚᱠᱟᱴᱟᱜ ᱚᱱᱠᱟ ᱟᱵᱚᱣᱟᱜ ᱟᱱᱥᱟᱭᱮᱱᱴᱤᱯᱷᱤᱠ ᱵᱟᱹᱱᱩᱜ ᱛᱟᱵᱚᱱᱟ? ᱟᱯᱮᱭᱟᱜ ᱥᱠᱨᱤᱯᱴ ᱨᱮ? ᱟᱨ ᱦᱳᱭ, ᱵᱟᱝ ᱱᱟᱦᱟᱜ᱾ ᱤᱧ ᱱᱟᱦᱟᱜ, ᱤᱧ ᱵᱟᱲᱟᱭ ᱛᱮᱢᱟ ᱱᱟᱦᱟᱜ ᱞᱟᱹᱭ ᱠᱷᱟᱱ ᱤᱧ ᱱᱟᱦᱟᱜ ᱚᱱᱠᱟ ᱢᱟ ᱴᱷᱤᱠ ᱤᱧ ᱢᱚᱱᱮᱭᱟ᱾ ᱛᱚ ᱟᱠᱚ ᱚᱠᱟ ᱠᱚ ᱪᱮᱫ ᱠᱚ ᱯᱷᱚᱞᱴ ᱠᱚ ᱚᱰᱚᱠ ᱠᱟᱜᱼᱟ, ᱚᱱᱟ ᱦᱩᱱᱟᱹᱝ ᱠᱚ ᱞᱟᱹᱭ ᱥᱚᱫᱚᱨ ᱠᱷᱟᱱ ᱫᱤᱥᱚᱢ ᱦᱚᱲ ᱥᱟᱢᱟᱝ ᱨᱮ ᱛᱚ ᱱᱟᱯᱟᱭᱚᱜᱼᱟ᱾ ᱪᱮᱫᱟᱜ ᱥᱮ ᱟᱹᱰᱤ ᱜᱟᱱ ᱦᱚᱲ ᱢᱟᱱᱮ ᱞᱟᱹᱭ ᱠᱷᱟᱱ ᱡᱚᱛᱚ ᱦᱚᱲ ᱨᱮᱱᱟᱜ ᱯᱟᱞᱮᱱ ᱚᱠᱚᱭ ᱪᱚᱝ ᱨᱳᱢᱟᱱ ᱥᱟᱱᱛᱟᱞᱤ ᱵᱟᱵᱚ ᱵᱟᱲᱟᱭ ᱠᱟᱜᱼᱟ ᱱᱟᱦᱟᱜ, ᱚᱠᱚᱭ ᱪᱚᱝ ᱨᱳᱢᱟᱱ ᱫᱮᱵᱽᱱᱟᱜᱚᱨᱤ, ᱨᱳᱢᱟᱱ ᱤᱧ ᱥᱟᱱᱛᱟᱞᱤ ᱫᱮᱵᱽᱱᱟᱜᱚᱨᱤ ᱵᱟᱵᱚ ᱵᱟᱲᱟᱭ ᱠᱟᱜᱼᱟ, ᱟᱨ ᱟᱹᱰᱤ ᱜᱟᱱ ᱦᱚᱲ ᱱᱟᱦᱟᱜ ᱚᱞᱪᱤᱠᱤ ᱦᱚᱸ ᱵᱟᱵᱚ ᱵᱟᱲᱟᱭ ᱠᱟᱜᱼᱟ ᱱᱟᱦᱟᱜ᱾ ᱛᱚ ᱚᱱᱟ ᱫᱚ ᱟᱠᱚ ᱠᱚ ᱞᱟᱹᱭ ᱠᱷᱟᱱ ᱡᱮ ᱱᱚᱣᱟ ᱚᱞᱪᱤᱠᱤ ᱛᱮ ᱱᱚᱣᱟ ᱵᱟᱝ ᱚᱞᱚᱜ ᱠᱟᱱᱟ, ᱛᱚ ᱮᱱᱠᱷᱟᱱ ᱚᱱᱟ ᱨᱮᱱᱟᱜ ᱵᱚᱱ ᱟᱨ ᱵᱚᱱ ᱠᱟᱛᱷᱟ᱾ ᱟᱱᱥᱟᱭᱮᱱᱴᱤᱯᱷᱤᱠ, ᱥᱟᱭᱮᱱᱴᱤᱯᱷᱤᱠ ᱚᱠᱟᱴᱟᱜ ᱞᱤᱯᱤ ᱦᱚᱸ ᱵᱟᱝ ᱠᱟᱱᱟ ᱧᱮᱞ ᱞᱮᱠᱷᱟᱱ ᱫᱚ᱾ ᱡᱮᱞᱮᱠᱟ ᱱᱚᱣᱟ ᱫᱮᱣᱱᱟᱜᱽᱨᱤ ᱨᱮᱜᱮ ᱛᱚ, ᱢᱟᱱᱮ ᱫᱮᱣᱱᱟᱜᱽᱨᱤ ᱨᱮᱭᱟᱜ ᱜᱮ, ᱢᱟᱱᱮ ᱦᱤᱱᱫᱤ ᱯᱟᱹᱨᱥᱤ ᱨᱮ, ᱚᱱᱟ ᱨᱮᱦᱚᱸ ᱟᱱᱥᱟᱭᱮᱱᱴᱤᱯᱷᱤᱠ ᱜᱮᱭᱟ, ᱮᱱᱛᱮ ᱨᱮᱦᱚᱸ ᱚᱱᱮ ᱜᱟᱱᱚᱜ ᱠᱟᱱ ᱜᱮᱭᱟ᱾ ᱮᱠᱡᱟᱢᱯᱚᱞ ᱢᱮᱱᱟᱜ ᱟᱠᱟᱫᱟ, ᱡᱮᱭᱥᱮ ᱟᱢ ᱨᱮᱭᱟᱜ ᱜᱮ ᱨᱚᱲ ᱢᱮᱥᱮ ᱱᱟᱦᱟᱜ᱾ ᱟᱢᱮᱢ ᱨᱚᱲ ᱮᱫᱟ, ᱩᱱ ᱚᱠᱛᱮ ᱚᱱᱟ ᱟᱢ ᱵᱚᱞᱮ ᱛᱚ ᱟᱢ ᱢᱟᱱᱮ ᱢᱤᱫᱴᱮᱡ ᱫᱚ ᱩᱱ ᱦᱚᱸ ᱦᱩᱭᱩᱜ ᱠᱟᱱᱟ ᱟᱨ ᱢᱤᱫᱴᱮᱡ ᱟᱢ ᱫᱚ ᱢᱟᱱᱮ ᱭᱩ ᱣᱟᱞᱟ ᱦᱩᱭᱩᱜ ᱠᱟᱱᱟ, ᱦᱮᱸ ᱥᱮ ᱵᱟᱝ? ᱢᱟᱱᱮ ᱟᱢ ᱜᱮ, ᱢᱟᱱᱮ ᱟᱢ ᱜᱮ, ᱢᱟᱱᱮ ᱟᱯ ᱭᱟ ᱛᱩᱢ᱾ ᱚᱱᱟ ᱨᱮᱱᱟᱜ ᱜᱮ ᱧᱮᱞ ᱢᱮᱥᱮ, ᱮᱦᱚᱵ ᱫᱚ ᱵᱷᱚᱣᱮᱞ ᱥᱟᱣᱩᱱᱰ ᱢᱮᱱᱟᱜ ᱟᱠᱟᱫᱟ ᱟᱨ ᱢᱩᱪᱟᱹᱫ ᱨᱮ ᱠᱚᱱᱥᱚᱱᱮᱱᱴ ᱥᱟᱣᱩᱱᱰ ᱦᱮᱱᱟᱜᱼᱟ᱾ ᱚᱸᱰᱮ ᱧᱮᱞ ᱢᱮ, ᱢᱟ ᱦᱟᱞᱟᱱᱛ ᱵᱟᱝ ᱦᱩᱭ ᱠᱟᱛᱮ ᱦᱚᱸ ᱚᱱᱟ ᱫᱚ ᱠᱚᱱᱥᱚᱱᱮᱱᱴ ᱨᱮ ᱢᱩᱪᱟᱹᱫᱚᱜ ᱠᱟᱱᱟ, ᱟᱨ ᱮᱱ ᱨᱮᱦᱚᱸ ᱫᱮᱣᱱᱟᱜᱽᱨᱤ ᱫᱚ ᱚᱱᱟᱨᱮ ᱢᱟᱱᱮ ᱮᱠᱥᱮᱯᱴᱮᱰ ᱜᱮᱭᱟ, ᱦᱮᱸ ᱥᱮ ᱵᱟᱝ? ᱟᱨ ᱡᱩᱫᱤ ᱡᱚᱵᱚᱨ ᱢᱩᱴᱷᱮ ᱚᱱᱠᱟ ᱤᱭᱟᱹ ᱢᱮᱱᱟ, ᱛᱚ ᱚᱱᱠᱟ ᱢᱟ ᱟᱱᱥᱟᱭᱮᱱᱴᱤᱯᱷᱤᱠ ᱢᱟ ᱢᱮᱱᱟᱜ ᱜᱮᱭᱟ᱾ ᱦᱮᱸ, ᱵᱟᱝ, ᱪᱮᱫ ᱞᱮᱠᱟᱢ ᱧᱮᱞᱟ ᱟᱢ, ᱱᱚᱝᱠᱟ ᱥᱤᱝᱜᱮᱞ ᱢᱚ ᱫᱚ ᱪᱮᱫ ᱞᱮᱠᱟᱢ ᱩᱪᱪᱟᱨᱚᱱᱟ? ᱢᱚ ᱜᱮᱢ ᱤᱭᱟᱹᱭᱟ ᱥᱮ? ᱟᱨ ᱡᱩᱫᱤ ᱟᱢ, ᱚᱱᱠᱟ ᱢᱟ ᱵᱟᱭ ᱠᱟᱱᱟ ᱥᱮ, ᱟᱢ ᱢᱟ᱾ ᱠᱚᱱᱥᱚᱱᱮᱱᱴ ᱢᱮᱱ ᱫᱚ ᱪᱮᱫ? ᱡᱟᱦᱟᱸᱴᱟᱜ ᱜᱮ ᱢᱟᱱᱮ ᱵᱷᱚᱭᱮᱞ ᱥᱟᱣᱩᱱᱰ ᱵᱟᱝ ᱦᱮᱡ ᱮᱱᱟ, ᱚᱱᱟ ᱢᱟᱱᱮ ᱡᱟᱦᱟᱸ ᱠᱚᱱᱥᱚᱱᱮᱱᱴ ᱦᱮᱡ ᱮᱱᱟ, ᱚᱱᱟ ᱨᱮᱫᱚ ᱵᱷᱚᱭᱮᱞ ᱥᱟᱣᱩᱱᱰ ᱜᱮ ᱵᱟᱝ, ᱢᱟᱱᱮ ᱡᱮᱭᱥᱮ ᱟᱢ, ᱫᱟᱜ, ᱢᱟᱠ, ᱚᱱᱮ ᱚᱱᱠᱟ᱾ ᱟᱪᱪᱷᱟ᱾ ᱦᱚᱸ, ᱟᱨ ᱢᱟ ᱟᱨᱚ ᱞᱟᱹᱭ ᱛᱟᱞᱟᱝ ᱵᱮᱱ᱾ ᱥᱟᱡ ᱥᱩᱡ ᱪᱤᱠᱟ ᱠᱟᱛᱮ ᱜᱟᱱᱚᱜᱼᱟ? ᱥᱟᱡ ᱥᱩᱡ ᱫᱮᱵᱽᱱᱟᱜᱚᱨᱤ ᱛᱮ ᱥᱮ ᱨᱳᱢᱟᱱ ᱛᱮ? ᱥᱟᱡ ᱥᱩᱡ᱾ ᱱᱤᱥᱩᱱ ᱥᱟᱡ ᱥᱩᱡ ᱵᱟᱝ ᱠᱚ ᱢᱮᱱᱟ? ᱥᱟᱡ ᱥᱩᱡ ᱜᱮ ᱵᱩᱡᱷᱟᱹᱜ ᱠᱟᱱ ᱫᱚ᱾ ᱚᱱᱟ ᱥᱟᱡ ᱥᱩᱡ ᱫᱚ ᱪᱤᱠᱟ ᱠᱟᱛᱮ ᱵᱚᱱ ᱚᱞᱟ ᱫᱮᱵᱽᱱᱟᱜᱚᱨᱤ ᱛᱮ ᱥᱮ ᱨᱳᱢᱟᱱ ᱛᱮ? ᱥᱟᱡ ᱥᱩᱡ ᱦᱚᱸ᱾ ᱪᱮᱫ ᱞᱮᱠᱟᱢ ᱞᱟᱹᱭ ᱠᱮᱫᱟ? ᱥᱟᱡ ᱥᱩᱡ, ᱢᱟᱱᱮ ᱥᱟᱡ ᱥᱩᱡ᱾ ᱥᱟᱡ ᱥᱩᱡ ᱪᱮᱫ ᱞᱮᱠᱟᱛᱮ ᱨᱳᱢᱟᱱ ᱛᱮ ᱚᱞᱚᱜᱼᱟ ᱞᱟᱹᱭ? ᱢᱟᱱᱮ ᱩᱱᱠᱩ ᱡᱟᱹᱯᱤᱫ ᱫᱟᱠᱚ ᱚᱞᱚᱜ ᱛᱮ ᱵᱟᱝ? ᱥᱟᱡ ᱥᱩᱡ᱾ ᱦᱮᱸ, ᱦᱮᱸ᱾ ᱥᱟᱡ ᱥᱩᱡ᱾ ᱥᱟᱡ ᱥᱩᱡ ᱫᱚ ᱜᱟᱱᱚᱜᱼᱟ ᱥᱮ ᱵᱟᱝ ᱜᱟᱱᱚᱜᱼᱟ? ᱜᱟᱱ ᱜᱮ ᱵᱟᱝ ᱜᱟᱱᱚᱜᱼᱟ ᱤᱧ ᱪᱚᱝ, ᱥᱟᱡ ᱥᱩᱡ ᱫᱚ᱾ ᱨᱳᱢᱟᱱ ᱛᱮ ᱵᱟᱝ ᱜᱟᱱᱚᱜᱼᱟ ᱟᱨ ᱫᱮᱵᱽᱱᱟᱜᱚᱨᱤ ᱛᱮᱦᱚᱸ ᱵᱟᱝ ᱜᱟᱱᱚᱜᱼᱟ ᱚᱱᱟ ᱫᱚ᱾ ᱟᱡ ᱢᱮᱱᱟᱜᱼᱟ ᱠᱤ ᱟᱡ ᱢᱮᱱᱟᱜᱼᱟ ᱛᱚ? ᱟᱪᱪᱷᱟ, ᱥᱟᱡ ᱢᱟᱱᱮ ᱥᱩᱡ, ᱦᱮᱸ ᱵᱟᱝ? ᱡᱟ ᱦᱮᱸ, ᱢᱮᱱᱟᱜᱼᱟ ᱢᱟᱱᱮ ᱛᱚ᱾ ᱟᱪᱪᱷᱟ, ᱡᱟ ᱢᱮᱱᱟᱜᱼᱟ ᱛᱚ᱾ ᱵᱟᱝ, ᱟᱫᱚ ᱟᱡ, ᱡᱟ ᱟᱡ ᱦᱩᱭᱩᱜᱼᱟ᱾ ᱦᱟᱞᱟᱝ ᱛᱮ ᱪᱟ ᱦᱟᱞᱟᱝ, ᱥᱟᱡ ᱥᱩᱡ᱾ ᱞᱮᱠᱤᱱ ᱦᱮᱸ? ᱦᱮᱸ, ᱞᱮᱠᱤᱱ ᱡᱟᱦᱟᱸ ᱢᱩᱞ ᱟᱵᱚᱣᱟᱜ ᱨᱚᱲ ᱨᱮᱱᱟᱜ ᱡᱟᱦᱟᱸ ᱯᱩᱥᱴᱟᱹᱣ ᱠᱟᱱᱟ, ᱚᱱᱟ ᱫᱚ ᱚᱱᱠᱟ ᱜᱮ ᱯᱩᱥᱴᱟᱹᱣ ᱛᱟᱦᱮᱱᱟ᱾ ᱟᱫᱚ ᱯᱩᱥᱴᱟᱹᱜᱼᱟ ᱚᱱᱟ? ᱫᱮᱵᱽᱱᱟᱜᱚᱨᱤ ᱨᱮᱦᱚᱸ ᱚᱱᱠᱟ ᱫᱚ ᱵᱟᱹᱱᱩᱜ ᱜᱮᱭᱟ ᱢᱩᱞ ᱤᱭᱟᱹ ᱫᱚ᱾ ᱮᱱᱛᱮ ᱨᱮᱦᱚᱸ ᱚᱱᱠᱟ ᱜᱮ, ᱢᱟᱱᱮ ᱠᱟᱢ ᱪᱟᱞᱟᱣ ᱞᱟᱹᱜᱤᱫ ᱫᱚ ᱮᱢ ᱠᱟᱜ ᱦᱩᱭᱩᱜ ᱠᱟᱱᱟ᱾ ᱵᱟᱹᱱᱩᱜ ᱠᱷᱟᱱ ᱫᱚ ᱪᱮᱫ ᱪᱤᱠᱟᱹᱭᱟ? ᱚᱱᱟ ᱛᱮᱜᱮ ᱢᱟᱱᱟᱣ ᱦᱩᱭᱩᱜ ᱠᱟᱱᱟ᱾ ᱚ᱾ ᱟᱫᱚ ᱥᱟᱡ ᱦᱮᱸ, ᱥᱩᱡ, ᱦᱟᱹᱱᱠᱩ ᱞᱮᱠᱟᱢ ᱥᱟᱡ ᱢᱮᱱᱟ ᱠᱤ ᱥᱩᱡ ᱦᱩᱭᱩᱜᱼᱟ ᱥᱮ ᱢᱳᱱᱟᱞᱤᱥᱟ ᱥᱟᱡ ᱚᱱᱠᱟ ᱥᱩᱡ ᱫᱚ? ᱦᱩᱭᱩᱜᱼᱟ? ᱟᱵᱚᱣᱟᱜ ᱡᱮᱢᱚᱱ ᱚᱞᱪᱤᱠᱤ ᱛᱮ ᱡᱮᱢᱚᱱ ᱥᱟᱡ ᱥᱩᱡ ᱦᱩᱭᱩᱜᱼᱟ, ᱦᱮᱸ ᱥᱮ? ᱥᱟᱡ ᱥᱩᱡ ᱛᱮ ᱚᱞᱪᱤᱠᱤ ᱛᱮ ᱜᱟᱱᱚᱜᱼᱟ ᱥᱮ? ᱤᱥ ᱟ ᱜᱟᱱᱚᱜᱼᱟ᱾ ᱟᱡ᱾ ᱤᱥ ᱟ, ᱦᱮᱸ, ᱦᱮᱸ, ᱤᱥ ᱟ ᱟᱡ᱾ ᱟᱡ ᱛᱟᱦᱮᱱ ᱠᱷᱟᱡ ᱫᱚ ᱦᱮᱸ᱾ ᱛᱟᱦᱮᱱ ᱜᱟᱱᱚᱜ ᱜᱮᱭᱟ᱾ ᱥᱟᱡ ᱥᱩᱡ ᱚᱱᱟ ᱫᱚ ᱜᱟᱱᱚᱜ᱾ ᱦᱮᱸ᱾ ᱚᱱᱟ ᱫᱚ ᱜᱟᱱᱚᱜᱼᱟ, ᱦᱮᱸ ᱥᱮ? ᱛᱚ ᱫᱮᱵᱽᱱᱟᱜᱚᱨᱤ ᱛᱮᱦᱚᱸ ᱛᱚ ᱵᱟᱝ ᱜᱟᱱᱚᱜᱼᱟ ᱚᱱᱟ ᱫᱚ᱾ ᱣᱮᱭᱥᱮ ᱡᱩᱫᱤᱢ ᱧᱮᱞᱟ, ᱱᱚᱣᱟ ᱫᱮᱵᱽᱱᱟᱜᱚᱨᱤ ᱥᱟᱶ, ᱢᱟᱱᱮ ᱦᱤᱱᱫᱤ ᱥᱟᱶ ᱵᱟᱨᱟᱵᱟᱨᱤᱭᱟ, ᱛᱚ ᱯᱷᱤᱨ ᱵᱟᱝ ᱜᱟᱱᱚᱜᱼᱟ᱾ ᱥᱮ ᱦᱤᱱᱫᱤ ᱨᱮᱭᱟᱜ ᱩᱪᱪᱟᱨᱚᱱ ᱡᱩᱫᱟᱹ ᱜᱮᱭᱟ᱾ ᱞᱟᱹᱭ ᱤᱧ, ᱫᱮᱵᱽᱱᱟᱜᱚᱨᱤ ᱛᱮ ᱱᱚᱝᱠᱟ, ᱩᱱᱠᱩ ᱚᱱᱟ ᱥᱟᱡ ᱥᱩᱡ ᱢᱟ ᱠᱞᱤᱭᱟᱨ ᱵᱟᱝ ᱮᱢ ᱦᱩᱭᱩᱜᱼᱟ, ᱥᱟᱡ ᱥᱩᱡ ᱚᱱᱠᱟ ᱦᱩᱭᱩᱜᱼᱟ, ᱚᱱᱟ ᱤᱧᱟᱹᱜ ᱵᱩᱡᱷᱟᱹᱣ ᱫᱚ᱾ ᱟᱨ ᱵᱟᱠᱷᱟᱡ ᱫᱚ ᱥᱟᱡ ᱥᱩᱡ ᱤᱱᱠᱟᱹ ᱦᱚᱸ᱾ ᱦᱮᱸ ᱛᱚ, ᱛᱟᱦᱞᱮ ᱡᱩᱫᱤ ᱵᱚᱱ ᱧᱮᱞᱟ ᱡᱟᱹᱥᱛᱤ ᱠᱟᱭᱛᱮ ᱟᱵᱚ ᱫᱮᱵᱽᱱᱟᱜᱚᱨᱤ ᱥᱮ ᱨᱳᱢᱟᱱ ᱨᱮᱜᱮ ᱵᱮᱥᱤ ᱡᱟᱹᱥᱛᱤ ᱠᱟᱭᱛᱮ ᱯᱷᱚᱞᱴ ᱢᱮᱱᱟᱜᱼᱟ ᱥᱮ ᱛᱨᱩᱴᱤ ᱢᱮᱱᱟᱜᱼᱟ ᱚᱞᱪᱤᱠᱤ ᱞᱤᱯᱤ ᱠᱷᱚᱱᱟᱜ ᱫᱚ᱾ ᱚᱱᱟ ᱠᱷᱚᱱᱟᱜ ᱫᱚ ᱟᱹᱰᱤ ᱜᱟᱱ ᱜᱮ ᱯᱟᱨᱯᱷᱮᱠᱴᱟ ᱟᱵᱚᱣᱟᱜ ᱪᱤᱠᱤ ᱫᱚ, ᱚᱞᱪᱤᱠᱤ ᱞᱤᱯᱤ ᱫᱚ, ᱦᱮᱸ ᱥᱮ? ᱦᱮᱸ, ᱢᱟᱱᱮ ᱵᱮᱣᱦᱟᱨ ᱞᱮᱠᱟ ᱛᱮᱫᱚ ᱴᱷᱤᱠ ᱜᱮᱭᱟ᱾ ᱟᱫᱚ ᱡᱚᱵᱚᱨ ᱢᱟᱴᱷᱮᱱ ᱦᱟᱱᱟ ᱱᱚᱣᱟ ᱥᱟᱶ ᱤᱭᱟᱹ ᱵᱟᱲᱟᱭ, ᱮᱴᱟᱜ ᱮᱴᱟᱜ ᱥᱠᱨᱤᱯᱴ ᱥᱟᱶ ᱡᱩᱲᱤᱭᱟ, ᱛᱚ ᱚᱱᱠᱟ ᱫᱚ ᱢᱟᱱᱮ ᱚᱞᱪᱤᱠᱤ ᱨᱮᱱᱟᱜ ᱢᱚᱛᱞᱚᱵ ᱜᱮ ᱵᱟᱹᱱᱩᱜᱼᱟ ᱚᱱᱠᱟᱱ᱾ ᱦᱮᱸ ᱛᱚ᱾ ᱡᱩᱫᱤ ᱤᱱᱟᱹᱜ ᱱᱟᱯᱟᱭ ᱛᱟᱦᱮᱸ ᱠᱚᱜ ᱠᱮᱭᱟ ᱥᱮ ᱫᱮᱵᱽᱱᱟᱜᱚᱨᱤ ᱠᱚᱨᱮ ᱥᱮ ᱵᱟᱝᱞᱟ ᱨᱮ, ᱳᱲᱤᱭᱟ ᱨᱮ, ᱱᱚᱰᱮ ᱛᱟᱠᱚ ᱨᱳᱢᱟᱱ ᱦᱚᱸ᱾ ᱛᱚ ᱚᱱᱠᱟ ᱢᱟ ᱚᱞᱪᱤᱠᱤ ᱫᱚᱨᱠᱟᱨ ᱵᱟᱝ ᱛᱟᱦᱮᱸ ᱠᱚᱜᱼᱟ᱾ ᱦᱮᱸ᱾ ᱚᱱᱟ ᱞᱟᱹᱜᱤᱫ ᱫᱚ ᱚᱞᱪᱤᱠᱤ ᱫᱚ ᱢᱤᱫᱴᱮᱱ ᱵᱮᱣᱦᱟᱨ ᱠᱟᱱᱟ᱾ ᱟᱨ ᱮᱴᱟᱜ ᱪᱤᱠᱤ ᱡᱟᱦᱟᱸᱭ ᱠᱚ ᱜᱟᱱᱮᱫᱼᱟ ᱠᱚ, ᱜᱟᱱᱚᱜ ᱠᱟᱱᱟ᱾ ᱠᱩᱥᱤᱭᱟᱛᱟᱵᱚᱱ ᱠᱟᱱᱟ ᱠᱚ᱾ ᱠᱩᱥᱤ ᱫᱚ ᱪᱮᱫ? ᱜᱟᱱ ᱫᱟᱲᱮᱭᱟᱜ ᱠᱟᱱᱟ ᱠᱚ, ᱢᱟᱱᱮ ᱫᱟᱲᱮᱭᱟᱛᱟᱵᱚᱱ ᱠᱟᱱᱟ ᱠᱚ᱾ ᱚᱱᱟ ᱛᱮᱜᱮ ᱛᱚ ᱚᱞᱪᱤᱠᱤ ᱫᱚ ᱵᱮᱣᱦᱟᱨ ᱠᱟᱱᱟ, ᱵᱟᱠᱷᱟᱡ ᱫᱚ ᱪᱮᱫ ᱮᱢ ᱵᱮᱣᱦᱟᱨ ᱠᱮᱭᱟ ᱚᱞᱪᱤᱠᱤ ᱫᱚ? ᱤᱧ ᱦᱚᱸ ᱱᱚᱣᱟ ᱤᱭᱟᱹ ᱫᱮᱵᱽᱱᱟᱜᱚᱨᱤ ᱠᱚᱛᱮᱧ ᱚᱞ ᱵᱟᱲᱟᱭᱮᱫ ᱛᱟᱦᱮᱱ ᱜᱮᱭᱟ, ᱛᱚᱧ ᱧᱮᱞ ᱵᱟᱲᱟᱭᱮᱫ ᱛᱟᱦᱮᱱ, ᱦᱟᱹᱴ, ᱱᱚᱣᱟ ᱨᱮ ᱮᱠᱫᱚᱢ ᱮᱴᱟᱜ ᱞᱮᱠᱟ ᱜᱮ ᱩᱪᱪᱟᱨᱚᱱ ᱠᱚ ᱢᱮᱱᱟᱜᱼᱟ᱾ ᱦᱮᱸ, ᱛᱟ ᱦᱟᱞᱟᱱᱛ ᱵᱟᱝᱟ, ᱤᱧᱟᱹᱜ ᱢᱮᱱ ᱫᱚ ᱞᱟᱹᱭ ᱦᱟᱸᱜ ᱡᱮ ᱨᱳᱢᱟᱱ ᱟᱨ ᱡᱩᱫᱤ ᱫᱮᱵᱽᱱᱟᱜᱚᱨᱤ ᱛᱮ ᱟᱵᱚᱣᱟᱜ ᱯᱚᱥᱪᱤᱢ ᱵᱟᱝᱞᱟ ᱥᱟᱱᱛᱟᱲᱤ ᱯᱟᱹᱨᱥᱤ, ᱛᱚ ᱟᱵᱚᱣᱟᱜ ᱢᱟᱱᱮ ᱨᱚᱲ ᱠᱚᱜᱮ ᱵᱷᱮᱜᱟᱨ ᱤᱫᱤᱜ ᱛᱟᱵᱚᱱᱟ᱾ ᱡᱮᱞᱮᱠᱟ ᱟᱵᱚ ᱫᱚ ᱟᱡ ᱫᱚ ᱵᱟᱵᱚ ᱞᱟᱹᱭ ᱛᱮ ᱟᱡ ᱵᱚᱱ ᱞᱟᱹᱭᱟ᱾ ᱟᱨᱚ ᱢᱮᱫ, ᱢᱟᱱᱮ ᱢᱮᱫ ᱫᱚ ᱵᱟᱵᱚᱱ ᱵᱟᱝ ᱞᱟᱹᱭ ᱡᱟᱭᱜᱟ ᱨᱮ ᱟᱵᱚ ᱫᱚ ᱢᱮᱫ ᱵᱚᱱ ᱞᱟᱹᱭᱟ᱾ ᱚᱱᱠᱟ ᱢᱟᱱᱮ ᱟᱵᱚᱣᱟᱜ ᱯᱟᱹᱨᱥᱤ ᱜᱮ ᱵᱚᱫᱚᱞᱚᱜᱼᱟ ᱡᱩᱫᱤ ᱫᱮᱵᱽᱱᱟᱜᱚᱨᱤ ᱠᱚᱛᱮ ᱵᱚᱱ ᱚᱞᱟ ᱟᱵᱚᱣᱟᱜ᱾ ᱫᱮᱵᱽᱱᱟᱜᱚᱨᱤ ᱡᱩᱫᱤᱢ ᱵᱮᱣᱦᱟᱨᱟ ᱥᱮ, ᱦᱮᱸ, ᱳᱭ ᱫᱮᱵᱽᱱᱟᱜᱚᱨᱤ ᱨᱮᱫᱚ ᱡᱩᱫᱤ ᱟᱢᱮᱢ ᱚᱱᱠᱟᱢ ᱤᱭᱟᱹ ᱧᱮᱞᱟ ᱥᱮ, ᱛᱚ ᱛᱟ ᱦᱟᱞᱟᱱᱛ ᱦᱮᱱᱟᱜᱼᱟ ᱥᱮ ᱪᱟ ᱦᱟᱞᱟᱱᱛ ᱢᱮᱱᱟᱜᱼᱟ, ᱟᱨ ᱚᱱᱮ ᱚᱱᱟ ᱤᱭᱟᱹ ᱛᱮᱜᱮ ᱦᱟᱸᱜ ᱦᱚᱲ ᱫᱚ ᱦᱟᱸᱜ ᱢᱟᱱᱮ ᱦᱚᱲ ᱱᱮᱜᱮᱴᱤᱵᱷ ᱥᱮ ᱫᱤᱜᱽᱵᱷᱨᱟᱢᱤ ᱚᱱᱠᱟ ᱦᱩᱭᱩᱜ ᱠᱟᱱᱟ᱾ ᱢᱟᱱᱮ ᱱᱚᱣᱟ ᱵᱤᱨᱳᱫᱷ ᱨᱮᱭᱟᱜ, ᱱᱚᱝᱠᱟ ᱵᱤᱨᱳᱫᱷᱤ ᱠᱚ ᱵᱮᱱᱟᱣ ᱫᱟᱲᱮᱭᱟᱜ ᱠᱟᱱᱟ᱾ ᱵᱷᱟᱞᱟ ᱢᱮᱫ ᱡᱟᱭᱜᱟ ᱨᱮ ᱢᱮ ᱛᱮ ᱨᱚᱲᱟ, ᱦᱮᱸ, ᱟᱨ ᱫᱟᱜ ᱨᱮᱜᱮ ᱫᱟᱜ ᱮ ᱯᱟᱲᱦᱟᱣᱟ᱾ ᱚᱠᱟ ᱥᱮᱫ ᱥᱩᱨ ᱫᱚ ᱱᱚᱣᱟ ᱫᱚ ᱨᱚᱲᱚᱜᱼᱟ ᱵᱷᱟᱞᱟ? ᱟᱨ ᱩᱪᱪᱟᱨᱚᱱ ᱜᱮ ᱚᱱᱠᱟ ᱢᱮᱱᱟᱜ ᱠᱷᱟᱱ ᱫᱚ᱾ ᱡᱩᱫᱤ ᱢᱟᱱ ᱠᱟᱛᱮ ᱥᱟᱱᱛᱟᱲᱤ, ᱦᱮᱸ, ᱢᱟᱱᱮ ᱥᱟᱱᱛᱟᱲᱤ ᱫᱮᱵᱽᱱᱟᱜᱚᱨᱤ ᱥᱟᱶ ᱛᱮᱦᱚᱸ ᱡᱩᱫᱤᱢ ᱚᱞ ᱫᱟ ᱥᱮ, ᱥᱟᱱᱛᱟᱲᱤ ᱫᱮᱵᱽᱱᱟᱜᱚᱨᱤ, ᱦᱤᱱᱫᱤ ᱫᱮᱵᱽᱱᱟᱜᱚᱨᱤ ᱨᱮᱦᱚᱸ, ᱢᱟᱱ ᱠᱮ ᱪᱟᱞᱚ, ᱢᱟᱱᱮ ᱢᱟᱱᱟᱣ ᱠᱮᱫᱟᱢ, ᱢᱟᱱᱮ ᱫᱟᱜ, ᱦᱮᱸ ᱥᱮ? ᱚᱱᱟᱜᱮ ᱡᱩᱫᱤ ᱦᱟᱸᱜ ᱟᱢ ᱞᱤᱯᱤᱭᱟᱱᱛᱟᱨ ᱫᱟ ᱫᱮᱵᱽᱱᱟᱜᱚᱨᱤ ᱨᱮᱱᱟᱜ ᱢᱩᱞ ᱩᱪᱪᱟᱨᱚᱱ ᱥᱟᱶᱛᱮ, ᱟᱫᱚ ᱚᱱᱟ ᱠᱟ ᱦᱟᱞᱟᱱᱛ ᱜᱮ ᱦᱤᱡᱩᱜ ᱠᱟᱱ ᱫᱚ, ᱫᱟᱜ ᱱᱚᱰᱮ ᱫᱚ, ᱟᱨ ᱯᱷᱤᱨ ᱱᱚᱣᱟᱴᱟᱜ ᱥᱮᱫ ᱯᱷᱤᱨ ᱫᱟᱜ, ᱫᱟᱜ ᱜᱮ ᱨᱚᱲᱚᱜ ᱠᱟᱱᱟ᱾ ᱡᱮᱞᱮᱠᱟ ᱱᱩᱠᱩ ᱟᱵᱚᱨᱮᱱ ᱵᱤᱨᱳᱫᱷᱤ ᱠᱚ ᱨᱚᱲᱮᱫᱼᱟ ᱵᱟᱝ? ᱫᱟᱜ ᱚᱞ ᱫᱟᱭ ᱱᱟᱦᱟᱜ, ᱦᱮᱸ ᱥᱮ? ᱫᱟᱜ ᱚᱞ ᱫᱟᱭ ᱫᱮᱵᱽᱱᱟᱜᱚᱨᱤ ᱛᱮ, ᱟᱨ ᱚᱞᱪᱤᱠᱤ ᱛᱮ ᱚᱞ ᱦᱚᱪᱚ ᱢᱮᱭᱟᱭ᱾ ᱟᱫᱚ ᱚᱸᱰᱮᱢ ᱚᱞ ᱠᱮᱫ ᱜᱮᱭᱟ ᱦᱟᱸᱜ, ᱩᱫ ᱟᱨ ᱚᱱᱟ ᱟ, ᱢᱟᱱᱮ ᱚᱱᱟ ᱥᱟᱶᱛᱮ ᱫᱟ ᱠᱮᱫᱟᱢ, ᱟᱨ ᱚᱱᱟ ᱚᱜ ᱛᱟᱦᱮᱸᱭᱮᱱᱟ, ᱢᱟᱱᱮ ᱯᱩᱨᱟᱹ ᱢᱮᱥᱟ ᱠᱟᱛᱮ ᱫᱟᱜ ᱦᱩᱭᱱᱟ᱾ ᱟᱫᱚ ᱢᱮᱱᱫᱟ, ᱱᱚᱣᱟ ᱫᱚ ᱪᱤᱠᱟᱹᱛᱮ? ᱱᱚᱣᱟ ᱫᱚ ᱜᱟ ᱦᱟᱭᱮᱱ ᱛᱟᱢᱟ᱾ ᱚᱱᱮ ᱚᱱᱠᱟ᱾ ᱟᱨ ᱱᱚᱣᱟ ᱚᱠᱟᱴᱟᱜ ᱥᱟᱶᱛᱮ ᱡᱩᱲᱤ ᱠᱮᱫᱟᱭ? ᱚᱱᱟ ᱤᱭᱟᱹ ᱥᱟᱶᱛᱮ, ᱦᱤᱱᱫᱤ ᱵᱚᱞᱮ ᱡᱟᱦᱟᱸ ᱫᱮᱵᱽᱱᱟᱜᱚᱨᱤ ᱦᱮᱱᱟᱜᱼᱟ ᱥᱮ, ᱚᱱᱟ ᱜᱟ ᱦᱟᱞᱟᱱᱛ ᱥᱟᱶᱛᱮ᱾ ᱡᱟᱵᱠᱤ ᱟᱵᱚ ᱥᱟᱱᱛᱟᱲᱤ ᱨᱮᱱᱟᱜ ᱫᱚ ᱚᱱᱟ ᱜᱟᱭ ᱥᱟᱯᱳᱨᱴ ᱮᱫᱟ, ᱚᱱᱟ ᱠᱟᱭ ᱥᱟᱯᱳᱨᱴ ᱮᱫᱟ᱾ ᱡᱟᱦᱟᱸᱴᱟᱜ ᱢᱩᱞ ᱩᱪᱪᱟᱨᱚᱱ ᱦᱮᱱᱟᱜ ᱥᱟᱱᱛᱟᱞᱤ ᱨᱮᱭᱟᱜ, ᱚᱱᱟ ᱜᱮᱛᱚ ᱚᱞᱪᱤᱠᱤ ᱨᱮᱫᱚ ᱯᱟᱨᱛᱷᱚᱠᱠᱚ ᱢᱮᱱᱟᱜᱼᱟ᱾ ᱵᱟᱥ᱾ ᱟᱨ ᱩᱱᱠᱩ ᱟᱨ ᱠᱤᱪᱷᱩ ᱥᱟᱱᱛᱟᱲ ᱠᱚᱜᱮ, ᱟᱵᱚ ᱥᱟᱱᱛᱟᱲ ᱠᱚᱜᱮ ᱢᱟᱱᱮ ᱚᱞᱪᱤᱠᱤ ᱫᱚ ᱡᱤᱱᱫᱟᱵᱟᱫ ᱵᱟᱝ ᱠᱚ ᱢᱮᱱᱫᱟ, ᱫᱮᱵᱽᱱᱟᱜᱚᱨᱤ ᱠᱚ ᱡᱤᱱᱫᱟᱵᱟᱫ ᱠᱚ ᱢᱮᱱᱮᱫ ᱛᱟᱵᱚᱱᱟ᱾ ᱪᱮᱫ ᱩᱫᱽᱫᱮᱥᱥᱚ ᱛᱟᱠᱚ ᱩᱱᱠᱩᱣᱟᱜ? ᱟᱵᱮᱱᱟᱜ ᱟᱱᱫᱟᱡᱽ ᱛᱮ? ᱫᱮᱵᱽᱱᱟᱜᱚᱨᱤ ᱫᱚ ᱯᱟᱹᱦᱤᱞ ᱠᱷᱚᱱ ᱜᱮ ᱡᱤᱱᱫᱟᱵᱟᱫ ᱜᱮ ᱢᱮᱱᱟᱜ ᱟᱠᱟᱫᱟ᱾ ᱱᱩᱠᱩ ᱪᱮᱫ ᱴᱷᱮᱡ ᱪᱚᱝ ᱠᱚ ᱯᱷᱤᱞ ᱮᱜᱼᱟ ᱱᱚᱣᱟ ᱡᱤᱱᱫᱟᱵᱟᱫ ᱫᱚ? ᱦᱮᱸ᱾ ᱛᱚ ᱚᱠᱚᱭ ᱞᱟᱹᱭ ᱦᱚᱸ ᱵᱟᱠᱚ ᱞᱟᱹᱭᱟ ᱡᱮ ᱫᱮᱵᱽᱱᱟᱜᱚᱨᱤ ᱢᱩᱨᱫᱟᱵᱟᱫ ᱫᱚ᱾ ᱟᱨ ᱚᱠᱚᱭ ᱵᱟᱭ ᱢᱮᱱ ᱟᱠᱟᱫ ᱡᱮ ᱫᱮᱵᱽᱱᱟᱜᱚᱨᱤ ᱢᱩᱨᱫᱟᱵᱟᱫ? ᱱᱚᱰᱮ ᱟᱞᱮᱭᱟᱜ ᱡᱷᱟᱲᱠᱷᱚᱸᱰ ᱨᱮᱭᱟᱜ ᱞᱮᱠᱟᱛᱤᱧ ᱞᱟᱹᱭᱟ᱾ ᱱᱚᱰᱮ ᱦᱤᱱᱫᱤ ᱦᱟᱸᱜ ᱨᱟᱡᱽᱠᱤᱭᱚ ᱵᱷᱟᱥᱟ, ᱦᱮᱸ ᱥᱮ? ᱢᱟᱱᱮ ᱯᱨᱚᱛᱷᱚᱢ ᱨᱟᱡᱽᱠᱤᱭᱚ ᱵᱷᱟᱥᱟ ᱞᱮᱠᱟᱛᱮ ᱱᱟᱦᱟᱜ ᱦᱤᱱᱫᱤ ᱠᱟᱱᱟ᱾ ᱟᱨ ᱵᱤᱦᱟᱨᱤ ᱨᱮᱫᱚ ᱱᱟᱦᱟᱜ ᱫᱮᱵᱽᱱᱟᱜᱚᱨᱤ ᱜᱮ ᱢᱮᱱᱟᱜ ᱟᱠᱟᱫᱟ᱾ ᱛᱚ ᱱᱩᱠᱩ ᱢᱩᱨᱫᱟᱵᱟᱫ, ᱡᱤᱱᱫᱟᱵᱟᱫ ᱪᱮᱫ ᱢᱮᱱᱟᱜᱼᱟ? ᱱᱚᱣᱟ ᱚᱠᱚᱭ ᱦᱚᱸ ᱱᱚᱝᱠᱟ ᱫᱤᱠᱩ ᱥᱮ ᱠᱷᱚᱨᱛᱷᱟ ᱣᱟᱞᱟ ᱥᱮ ᱱᱟᱜᱽᱯᱩᱨᱤ ᱣᱟᱞᱟ ᱥᱮ ᱱᱤᱛ ᱦᱟᱹᱵᱤᱡ ᱫᱚ ᱩᱱᱠᱩ ᱡᱤᱱᱫᱟᱵᱟᱫ, ᱢᱩᱨᱫᱟᱵᱟᱫ ᱚᱱᱠᱟ᱾ ᱟᱫᱚ ᱦᱮᱸ, ᱥᱠᱨᱤᱯᱴ ᱚᱱᱩᱥᱟᱨ ᱫᱚ ᱱᱩᱠᱩ ᱫᱚᱠᱚ ᱡᱤᱱᱫᱟᱵᱟᱫ, ᱢᱩᱨᱫᱟᱵᱟᱫ ᱫᱟ᱾ ᱟᱫᱚ ᱪᱮᱫ ᱪᱚᱠᱚ ᱯᱷᱤᱞ ᱮᱜᱼᱟ ᱱᱩᱠᱩ, ᱫᱮᱵᱽᱱᱟᱜᱚᱨᱤ ᱡᱤᱱᱫᱟᱵᱟᱫ᱾ ᱠᱟᱵᱷᱤ ᱥᱟᱱᱛᱟᱞᱤ ᱯᱟᱹᱨᱥᱤ ᱡᱤᱱᱫᱟᱵᱟᱫ ᱚᱱᱠᱟ ᱫᱚ ᱵᱟᱝ ᱟᱸᱡᱚᱢ ᱟᱠᱟᱱᱟ ᱱᱩᱠᱩᱣᱟᱜ ᱢᱟ᱾ ᱟᱞᱮ ᱫᱮᱵᱽᱱᱟᱜᱚᱨᱤ ᱡᱤᱱᱫᱟᱵᱟᱫ᱾ ᱫᱤᱠᱩ ᱱᱤᱛ ᱦᱟᱹᱵᱤᱡ ᱦᱚᱸ ᱵᱟᱠᱚ ᱨᱚᱲ ᱟᱠᱟᱫᱼᱟ ᱡᱮ ᱱᱚᱣᱟ ᱫᱮᱵᱽᱱᱟᱜᱚᱨᱤ ᱡᱤᱱᱫᱟᱵᱟᱫ᱾ ᱵᱟ, ᱟᱵᱚ ᱥᱟᱱᱛᱟᱲ ᱜᱮᱠᱚ ᱢᱮᱢᱮᱱ ᱠᱟᱱᱟ᱾ ᱦᱮᱸ᱾ ᱢᱟᱱᱮ ᱱᱟᱦᱟᱜ ᱞᱟᱹᱭ ᱠᱷᱟᱱ ᱟᱯᱱᱟᱨᱟᱜ ᱪᱤᱠᱤ ᱞᱮᱠᱟ᱾ ᱟᱫᱚ ᱢᱤᱫᱴᱮᱱ ᱪᱮᱫ ᱞᱮᱠᱟᱧ ᱞᱟᱹᱭᱟ? ᱦᱮᱸ, ᱞᱟᱹᱭ ᱵᱮᱱ ᱜᱚᱢᱠᱮ᱾ ᱚ, ᱦᱮᱸ, ᱢᱟᱱᱮᱧ ᱞᱟᱹᱭᱟ, ᱫᱮᱵᱽᱱᱟᱜᱚᱨᱤ ᱡᱤᱱᱫᱟᱵᱟᱫ ᱫᱚ ᱯᱟᱥᱮᱡ ᱮᱴᱟᱜ ᱞᱮᱠᱟ ᱦᱟᱸᱜ, ᱢᱟᱱᱮ ᱪᱮᱫ ᱞᱮᱠᱟᱧ ᱢᱮᱱ ᱠᱮᱭᱟ ᱵᱟᱝ, ᱢᱤᱫᱴᱮᱡ ᱮᱠᱡᱟᱢᱯᱚᱞ ᱤᱧ ᱞᱟᱹᱭ ᱛᱟᱵᱚᱱᱟ, ᱦᱮᱸ ᱥᱮ? ᱮᱠᱡᱟᱢᱯᱚᱞ, ᱛᱟᱢᱤᱞᱱᱟᱰᱩ ᱛᱚ ᱦᱟᱸᱜ ᱵᱚᱱ ᱵᱟᱲᱟᱭᱮᱫ ᱜᱮᱭᱟ, ᱛᱟᱢᱤᱞᱱᱟᱰᱩ ᱢᱟᱱᱮ ᱥᱟᱣᱩᱛᱷ ᱮᱨᱤᱭᱟ ᱨᱮᱱᱟᱜ ᱡᱟᱦᱟᱸ ᱨᱮ, ᱢᱟᱱᱮ ᱚᱠᱟ ᱚᱠᱟ ᱮᱨᱤᱭᱟ ᱨᱮ ᱤᱭᱟᱹ ᱦᱟᱸᱜ, ᱦᱤᱱᱫᱤ ᱵᱟᱝ ᱪᱟᱞᱟᱜ ᱠᱟᱱᱟ ᱥᱮ? ᱦᱮᱸ ᱥᱮ ᱵᱟᱝ? ᱥᱟᱣᱩᱛᱷ ᱮᱨᱤᱭᱟ ᱨᱮ ᱦᱤᱱᱫᱤ ᱪᱟᱞᱟᱜ ᱠᱟᱱᱟ? ᱢᱟᱱᱮ ᱤᱭᱟᱹ ᱥᱮ ᱦᱟᱸᱰᱮ ᱡᱟᱦᱟᱸ, ᱥᱟᱣᱩᱛᱷ ᱨᱮ ᱛᱚ ᱦᱤᱱᱫᱤ ᱵᱟᱝ ᱪᱟᱞᱟᱜ ᱠᱟᱱᱟ ᱛᱚ᱾ ᱛᱟᱢᱤᱞ ᱨᱮᱫᱚ ᱵᱟᱝ ᱪᱟᱞᱟᱜ ᱠᱟᱱᱟ ᱛᱚ᱾ ᱵᱟ, ᱵᱟ᱾ ᱦᱮᱸ᱾ ᱛᱚ ᱚᱸᱰᱮ ᱫᱚ ᱢᱟᱱᱮ ᱪᱮᱫ ᱠᱚ ᱞᱟᱹᱭ ᱠᱮᱭᱟ ᱦᱟᱸᱜ, ᱡᱮᱞᱮᱠᱟ ᱢᱟᱱᱮ ᱮᱠᱡᱟᱢᱯᱚᱞ ᱫᱚ ᱱᱚᱝᱠᱟ ᱞᱟᱹᱭ ᱥᱟᱱᱟᱧ ᱠᱟᱱᱟ, ᱚᱸᱰᱮ ᱦᱤᱱᱫᱤ ᱵᱚᱞᱚ ᱞᱮᱱᱠᱷᱟᱱ ᱫᱚ ᱢᱟᱱᱮ ᱚᱱᱟ ᱮᱨᱤᱭᱟ ᱨᱮᱭᱟᱜ ᱦᱤᱱᱫᱤ ᱛᱮ ᱯᱩᱨᱟᱹ ᱯᱨᱚᱵᱷᱟᱵᱽ ᱩᱛᱟᱹᱨᱚᱜᱼᱟ, ᱦᱮᱸ ᱥᱮ ᱵᱟᱝ? ᱚᱱᱠᱟ ᱦᱩᱭ ᱫᱟᱲᱮᱭᱟᱜᱼᱟ᱾ ᱟᱨ ᱢᱤᱫᱴᱮᱱ ᱦᱟᱸᱜ ᱱᱤᱭᱩᱡᱽ ᱵᱚᱱ ᱧᱮᱞ ᱠᱟᱱᱟ, ᱥᱴᱟᱞᱤᱱ ᱨᱚᱲ ᱟᱠᱟᱫᱼᱟ ᱵᱟᱝ? ᱥᱚᱝᱥᱠᱨᱤᱛ ᱫᱚ ᱦᱤᱱᱫᱤ ᱨᱮᱭᱟᱜ ᱢᱤᱫᱴᱮᱱ ᱢᱩᱠᱷᱚᱴᱟ ᱠᱟᱱᱟ, ᱦᱮᱸ ᱥᱮ? ᱢᱟᱱᱮ ᱪᱷᱩᱯᱟᱹᱣ ᱪᱮᱦᱨᱟ ᱫᱚ ᱥᱚᱝᱥᱠᱨᱤᱛ ᱠᱟᱱᱟ, ᱟᱨ ᱢᱚᱦᱨᱟ ᱢᱮᱱ ᱫᱟᱲᱮᱭᱟᱜ ᱠᱮᱭᱟ, ᱦᱮᱸ ᱥᱮ? ᱫᱤᱠᱷᱟᱣᱴᱤ ᱫᱚ ᱦᱤᱱᱫᱤ ᱵᱷᱟᱥᱟ ᱠᱟᱱᱟ᱾ ᱛᱚ ᱚᱱᱠᱟᱜᱮ ᱟᱵᱚ ᱱᱚᱣᱟ ᱡᱟᱦᱟᱸ ᱱᱚᱣᱟ ᱞᱤᱯᱤ ᱨᱮᱭᱟᱜ ᱦᱩᱭᱩᱜ ᱠᱟᱱᱟ, ᱚᱱᱟ ᱫᱚ ᱵᱷᱟᱥᱟ ᱚᱱᱩᱥᱟᱨ ᱛᱮ, ᱱᱚᱣᱟ ᱫᱚ ᱞᱤᱯᱤ ᱚᱱᱩᱥᱟᱨ ᱨᱮᱱᱟᱜ ᱤᱧ ᱞᱟᱹᱭᱟ ᱱᱤᱛᱚᱜ ᱫᱚ᱾ ᱢᱟᱱᱮ ᱫᱮᱵᱽᱱᱟᱜᱽᱨᱤ ᱫᱚ ᱢᱤᱫᱴᱮᱱ ᱢᱟᱱᱮ ᱪᱮᱛᱟᱱ ᱪᱮᱛᱟᱱ ᱧᱮᱞᱚᱜ ᱠᱟᱱᱟ, ᱦᱮᱸ ᱥᱮ? ᱦᱮᱸ᱾ ᱟᱨ ᱪᱷᱩᱯᱟ ᱦᱩᱣᱟ ᱢᱮᱱᱫᱚ ᱵᱷᱤᱛᱨᱤ ᱵᱷᱤᱛᱨᱤ ᱫᱚ ᱤᱭᱟᱹ ᱨᱳᱢᱟᱱ ᱠᱟᱱᱟ᱾ ᱢᱟᱱᱮ ᱟᱥᱞᱤ ᱢᱩᱠᱷᱚᱴᱟ ᱫᱚ ᱤᱭᱟᱹ ᱠᱟᱱ ᱜᱮᱭᱟ, ᱨᱳᱢᱟᱱᱤ ᱠᱟᱱᱟ, ᱞᱮᱠᱤᱱ ᱩᱫᱩᱜᱚᱜ ᱠᱟᱱᱟᱭ ᱫᱮᱵᱽᱱᱟᱜᱽᱨᱤ᱾ ᱫᱮᱵᱽᱱᱟᱜᱽᱨᱤ, ᱦᱳᱭ᱾ ᱟᱫᱚ ᱫᱮᱵᱽᱱᱟᱜᱽᱨᱤ ᱫᱚ ᱢᱤᱫᱴᱮᱡ ᱫᱚ ᱨᱟᱡᱽᱱᱤᱛᱤᱠ ᱠᱷᱮᱞ ᱞᱮᱠᱟ ᱵᱟᱝ ᱠᱚ ᱢᱮᱱᱟ, ᱥᱮ ᱢᱟᱱᱮ ᱢᱮᱡᱚᱨᱤᱴᱤ ᱦᱚᱲ ᱠᱚᱣᱟᱜ ᱠᱚᱢᱡᱩᱨᱤ ᱠᱚ ᱧᱮᱞ ᱵᱟᱲᱟ ᱠᱟᱛᱮ, ᱛᱚ ᱫᱮᱵᱽᱱᱟᱜᱽᱨᱤ ᱨᱮᱭᱟᱜ ᱢᱤᱫᱴᱮᱡ ᱥᱟᱯᱳᱨᱴ ᱵᱚᱱ ᱦᱟᱛᱟᱣᱟ ᱟᱨ ᱵᱤᱨᱳᱫᱷ ᱨᱮᱱᱟᱜ ᱚᱱᱟ ᱫᱟᱲᱮ ᱵᱚᱱ ᱩᱫᱩᱜᱟ᱾ ᱟᱨ ᱱᱚᱜᱼᱚ ᱱᱚᱝᱠᱟ ᱦᱮᱱᱟᱜᱼᱟ᱾ ᱟᱨ ᱡᱩᱫᱤ ᱚᱱᱟ ᱫᱮᱵᱽᱱᱟᱜᱽᱨᱤ ᱠᱚ ᱡᱤᱱᱫᱟᱵᱟᱫᱟ, ᱟᱫᱚ ᱛᱷᱚᱲᱟ ᱯᱷᱤᱞ ᱟᱠᱚ ᱫᱤᱠᱩ ᱠᱚᱦᱚᱸ, ᱦᱮᱸ, ᱫᱮᱵᱽᱱᱟᱜᱽᱨᱤ ᱡᱤᱱᱫᱟᱵᱟᱫ, ᱯᱩᱨᱟᱹ ᱥᱟᱯᱳᱨᱴ ᱢᱮᱱᱟᱜᱼᱟ᱾ ᱯᱟᱛᱟ ᱵᱟᱝ ᱪᱮᱫ ᱠᱚ ᱱᱩᱠᱩᱣᱟᱜ ᱫᱤᱢᱟᱜᱽ ᱨᱮᱠᱚ ᱪᱚᱨ ᱜᱮ ᱦᱮᱱᱟᱜᱼᱟ, ᱢᱟᱱᱮ ᱮᱴᱟᱜ ᱞᱮᱠᱟ ᱥᱟᱰᱭᱟᱱᱛᱨᱚ ᱥᱤᱥᱴᱮᱢ ᱜᱮ ᱢᱮᱱᱟᱜᱼᱟ ᱱᱩᱠᱩᱣᱟᱜ ᱨᱮᱫᱚ᱾ ᱟᱪᱪᱷᱟ, ᱟᱨ ᱢᱤᱫᱴᱟᱝ ᱱᱚᱝᱠᱟ ᱱᱤᱭᱩᱡᱽ ᱠᱚᱨᱮ ᱧᱮᱞ ᱦᱩᱭ ᱞᱮᱱᱟ ᱛᱚ, ᱱᱚᱣᱟ ᱤᱭᱟᱹ ᱨᱮ ᱱᱟᱦᱟᱜ, ᱤᱭᱩᱴᱩᱵᱽ ᱡᱟᱦᱟᱱᱟᱜ ᱵᱷᱤᱰᱤᱭᱳ ᱠᱚ ᱠᱚᱨᱟᱣᱮᱫᱼᱟ, ᱡᱮ ᱫᱮᱵᱽᱱᱟᱜᱽᱨᱤ ᱢᱟ ᱠᱚ ᱞᱟᱹᱭᱮᱫᱼᱟ ᱡᱤᱱᱫᱟᱵᱟᱫ, ᱴᱷᱤᱠ ᱜᱮᱭᱟ, ᱡᱮ ᱫᱮᱵᱽᱱᱟᱜᱽᱨᱤ ᱛᱮ, ᱛᱚ ᱞᱟᱹᱭ ᱟᱠᱚ ᱟᱠᱚ ᱡᱟᱦᱟᱸ SKMU university ᱨᱮ ᱡᱮ ᱡᱟᱦᱟᱸ ᱱᱟᱦᱟᱜ ᱮᱠᱡᱟᱢ ᱛᱟᱠᱚ ᱦᱩᱭᱮᱱᱟ, ᱚᱱᱟ ᱠᱚ ᱞᱟᱹᱭᱟ ᱱᱟᱦᱟᱜ ᱱᱤᱭᱟᱹ ᱫᱷᱟᱣ ᱥᱮ ᱛᱤᱥᱚᱜ ᱱᱟᱦᱟᱜ ᱪᱚᱝ, ᱫᱮᱵᱽᱱᱟᱜᱽᱨᱤ ᱛᱮᱫᱚ ᱵᱟᱝ ᱛᱮ ᱚᱞ ᱪᱤᱠᱤ ᱤᱭᱟᱹ ᱛᱮ ᱦᱮᱡ ᱟᱠᱟᱱᱟ, ᱡᱮ ᱨᱳᱢᱟᱱ ᱛᱮ ᱦᱮᱡ ᱟᱠᱟᱱ ᱛᱟᱦᱮᱸᱱ ᱠᱚᱥᱪᱮᱱ ᱯᱮᱯᱟᱨ ᱠᱚ᱾ ᱦᱮᱸ ᱛᱚ, ᱚᱱᱟ ᱜᱮᱛᱚ ᱠᱚ ᱠᱷᱮᱞᱮᱜᱼᱟ, ᱫᱮᱵᱽᱱᱟᱜᱽᱨᱤ ᱛᱮᱫᱚ ᱚᱞ ᱪᱤᱠᱤ ᱚᱪᱚᱜᱮ ᱨᱮᱭᱟᱜ ᱠᱟᱱᱟ᱾ ᱦᱮᱸ, ᱟᱨ ᱚᱸᱰᱮ ᱨᱳᱢᱟᱱ ᱵᱟᱹᱭᱥᱟᱹᱣ ᱨᱮᱭᱟᱜ ᱠᱟᱱᱟ᱾ ᱦᱳᱭ ᱵᱟᱝ, ᱛᱚ ᱮᱱᱠᱷᱟᱱ ᱟᱠᱚ ᱫᱮᱵᱽᱱᱟᱜᱽᱨᱤ ᱛᱮᱜᱮ ᱪᱮᱫᱟᱜ ᱵᱟᱝ ᱦᱮᱡ ᱞᱮᱱᱟ? ᱡᱩᱫᱤ ᱟᱠᱚ ᱫᱮᱵᱽᱱᱟᱜᱽᱨᱤ ᱠᱚ ᱞᱟᱹᱭᱟ, ᱫᱮᱵᱽᱱᱟᱜᱽᱨᱤ ᱛᱮᱜᱮ ᱛᱚ ᱠᱚᱨᱟᱣ ᱦᱩᱭᱩᱜᱼᱟ, ᱛᱚ ᱨᱳᱢᱟᱱ ᱛᱮ ᱪᱮᱫᱟᱜ ᱠᱚ ᱚᱞ ᱠᱮᱜᱼᱟ? ᱵᱟᱝ, ᱟᱫᱚ ᱚᱱᱮ ᱚᱱᱟᱜᱤᱧ ᱞᱟᱹᱭ ᱠᱮᱫᱟ, ᱢᱟᱱᱮ ᱫᱮᱵᱽᱱᱟᱜᱽᱨᱤ ᱫᱚ ᱠᱷᱟᱹᱞᱤ ᱢᱤᱫᱴᱮᱱ ᱤᱭᱟᱹ ᱠᱟᱱᱟ, ᱢᱟᱱᱮ ᱚᱞ ᱪᱤᱠᱤ ᱤᱭᱟᱹ ᱞᱟᱹᱜᱤᱫ, ᱢᱟᱱᱮ ᱚᱪᱚᱜ ᱞᱟᱹᱜᱤᱫ᱾ ᱟᱨ ᱠᱟᱹᱢᱤ ᱫᱚ ᱚᱱᱟ ᱠᱤᱱ ᱜᱮ ᱠᱟᱱᱟ, ᱢᱟᱱᱮ ᱨᱳᱢᱟᱱ ᱜᱮ ᱵᱮᱣᱦᱟᱨᱚᱜᱼᱟ᱾ ᱚᱱᱟ ᱜᱮ ᱠᱟᱱᱟ ᱯᱞᱟᱱᱤᱝ ᱟᱨ ᱥᱟᱡᱤᱥ ᱠᱚᱫᱚ, ᱵᱟᱠᱷᱟᱱ ᱪᱮᱫ ᱦᱚᱸ ᱵᱟᱝ᱾ ᱵᱟᱠᱷᱟᱡ ᱫᱚ ᱟᱥᱟᱢ ᱨᱮ ᱧᱮᱞ ᱢᱮᱥᱮ, ᱟᱥᱟᱢ ᱨᱮᱫᱚ ᱦᱟᱸᱜ ᱨᱳᱢᱟᱱ, ᱡᱷᱟᱲᱠᱷᱚᱸᱰ ᱨᱮ ᱫᱮᱵᱽᱱᱟᱜᱽᱨᱤ, ᱢᱟᱱᱮ ᱢᱮᱠᱥᱤᱢᱟᱢ ᱠᱨᱤᱥᱪᱟᱱ ᱨᱮᱫᱚᱢ ᱧᱮᱞ ᱞᱮᱠᱷᱟᱱ ᱫᱚ ᱱᱟᱦᱟᱜ ᱤᱭᱟᱹ ᱜᱮ, ᱢᱟᱱᱮ ᱫᱮᱵᱽᱱᱟᱜᱽᱨᱤ ᱵᱮᱣᱦᱟᱨᱮᱫ ᱜᱮᱭᱟ ᱠᱚ, ᱢᱮᱱᱠᱷᱟᱱ ᱤᱭᱟᱹ ᱪᱮᱫ ᱠᱚ ᱢᱮᱛᱟᱜᱼᱟ, ᱨᱳᱢᱟᱱ᱾ ᱟᱨ ᱣᱮᱥᱮ ᱦᱚᱲ ᱚᱱᱠᱟ ᱫᱮᱵᱽᱱᱟᱜᱽᱨᱤ ᱠᱚ ᱤᱭᱟᱹᱭᱟ, ᱫᱮᱵᱽᱱᱟᱜᱽᱨᱤᱭᱟᱱ ᱦᱚᱸ ᱚᱞᱪᱤᱠᱤ ᱠᱚ ᱥᱟᱯᱳᱨᱴ ᱮᱫ ᱜᱮᱭᱟ, ᱚᱱᱠᱟ ᱫᱚ ᱵᱟᱝ ᱠᱟᱱᱟ, ᱞᱮᱠᱤᱱ ᱚᱱᱠᱟᱱᱤᱡ ᱫᱚ ᱵᱟᱝ ᱡᱮ ᱚᱞᱪᱤᱠᱤ ᱜᱮ ᱵᱤᱨᱳᱫᱷᱟᱭ ᱢᱮᱱᱛᱮ᱾ ᱟᱨ ᱯᱷᱤᱨ ᱵᱟᱝᱜᱟᱞ ᱨᱮᱱᱟᱜ ᱡᱩᱫᱤᱢ ᱢᱮᱱ ᱞᱮᱠᱷᱟᱡ ᱫᱚ, ᱵᱟᱝᱞᱟ ᱥᱮ ᱚᱠᱚᱭ ᱫᱚ ᱦᱟᱸᱜ ᱨᱳᱢᱟᱱ, ᱚᱱᱠᱟ ᱢᱤᱫ ᱵᱟᱨ ᱨᱳᱢᱟᱱ ᱟᱹᱱᱤᱡ᱾ ᱛᱚ ᱱᱚᱝᱠᱟ ᱦᱟᱱᱟ ᱱᱚᱣᱟ ᱞᱤᱯᱤ ᱛᱮ ᱦᱩᱭᱮᱱ ᱠᱷᱟᱱ ᱫᱚ ᱢᱟ ᱛᱚᱵᱮ᱾ ᱦᱟᱱᱟ ᱱᱚᱣᱟ ᱞᱤᱯᱤ ᱥᱟᱶᱛᱮ ᱚᱱᱟ ᱦᱟᱱᱟ ᱱᱚᱣᱟ ᱯᱟᱹᱨᱥᱤ ᱦᱚᱸ ᱢᱮᱥᱟ ᱛᱚᱨᱟᱜ ᱠᱟᱱᱟ᱾ ᱚᱱᱟ ᱡᱟᱦᱟᱸ ᱞᱤᱯᱤ ᱛᱮ, ᱚᱱᱟ ᱞᱤᱯᱤ ᱱᱟᱦᱟᱜ, ᱚᱱᱟᱛᱮ ᱡᱟᱦᱟᱸ ᱯᱟᱹᱨᱥᱤ ᱚᱞᱚᱜ ᱠᱟᱱᱟ ᱥᱮ, ᱚᱱᱟ ᱨᱮᱱᱟᱜ ᱵᱷᱟᱥᱟ ᱨᱮᱱᱟᱜ ᱚᱨᱥᱚᱝ ᱞᱟᱜᱟᱜ ᱠᱟᱱᱟ᱾ ᱦᱮᱸ, ᱵᱷᱟᱥᱟ ᱨᱮᱭᱟᱜ ᱚᱨᱥᱚᱝ ᱞᱟᱜᱟᱜ ᱠᱟᱱᱟ, ᱟᱨ ᱚᱱᱟ ᱵᱷᱟᱥᱟ ᱨᱮᱭᱟᱜ ᱡᱟᱦᱟᱸ ᱴᱳᱱ ᱢᱮᱱᱟᱜᱼᱟ, ᱚᱱᱟ ᱦᱚᱸ ᱢᱮᱥᱟ ᱛᱚᱨᱟᱜ ᱠᱟᱱᱟ᱾ ᱚᱱᱠᱟ᱾ ᱪᱮᱫᱠᱟ ᱠᱟᱛᱮ ᱡᱩᱫᱤ ᱟᱢ ᱨᱳᱢᱟᱱ ᱛᱮᱢ ᱚᱞ ᱮᱫᱟ, ᱛᱚ ᱨᱳᱢᱟᱱ ᱛᱮᱢ ᱚᱞ ᱞᱮᱜᱼᱟ, ᱛᱚ ᱱᱚᱝᱠᱟ ᱦᱚᱸ ᱦᱩᱭ ᱫᱟᱲᱮᱭᱟᱜᱼᱟ, ᱚᱱᱟ ᱤᱝᱞᱤᱥ ᱞᱮᱠᱟᱜᱮ ᱚᱱᱟ ᱣᱟᱨᱰ ᱦᱚᱸᱢ ᱵᱚᱞᱚ ᱦᱚᱪᱚᱭᱟ, ᱢᱟᱱᱮ ᱟᱫᱮᱨ ᱦᱚᱪᱚᱭᱟᱢ ᱚᱱᱠᱟ ᱤᱭᱟᱹᱨᱮ, ᱥᱮᱱᱴᱮᱱᱥ ᱨᱮ, ᱥᱮ ᱥᱟᱵᱟᱫ ᱮᱢ ᱟᱫᱮᱨ ᱦᱚᱪᱚᱭᱟ, ᱚᱱᱠᱟ ᱦᱚᱸ ᱦᱩᱭ ᱫᱟᱲᱮᱭᱟᱜᱼᱟ᱾ ᱧᱮᱞ ᱢᱮ ᱱᱟᱦᱟᱜ, ᱢᱤᱫ ᱵᱟᱨ ᱚᱱᱠᱟ ᱮᱠᱡᱟᱢᱯᱚᱞ ᱢᱮᱱᱟᱜ ᱟᱠᱟᱫ, ᱧᱮᱞ ᱟᱵᱚᱱ ᱱᱟᱦᱟᱜ᱾ ᱟᱨ ᱫᱮᱵᱽᱱᱟᱜᱽᱨᱤ ᱨᱮᱢ ᱧᱮᱞᱟ, ᱦᱤᱱᱫᱤ ᱨᱮᱭᱟᱜ ᱥᱟᱵᱟᱫ ᱵᱚᱞᱚ ᱟᱠᱟᱱᱟ᱾ ᱦᱮᱸ, ᱟᱨ ᱡᱟᱦᱟᱸᱭ ᱵᱟᱝᱞᱟ ᱛᱮ ᱠᱚ ᱚᱞ ᱟᱠᱟᱫᱟ ᱥᱮ, ᱢᱟᱱᱮ ᱮᱠᱫᱚᱢ ᱚᱱᱟ ᱥᱠᱨᱤᱯᱴ ᱨᱮᱱᱟᱜ ᱛᱮᱧ ᱢᱮᱱᱮᱫᱼᱟ, ᱡᱮᱞᱮᱠᱟ ᱦᱤᱱᱫᱤ, ᱢᱟᱱᱮ ᱫᱮᱵᱽᱱᱟᱜᱽᱨᱤ ᱨᱮ ᱦᱤᱱᱫᱤ ᱨᱮᱱᱟᱜ ᱵᱚᱞᱚ ᱟᱠᱟᱱᱟ, ᱚᱱᱠᱟᱜᱮ ᱱᱚᱣᱟ ᱡᱟᱦᱟᱸᱭ ᱡᱩᱫᱤ ᱵᱟᱝᱞᱟ ᱮᱨᱤᱭᱟ ᱨᱮ, ᱢᱟᱱᱮ ᱵᱟᱝᱜᱟᱞ ᱮᱨᱤᱭᱟ ᱨᱮᱠᱚ ᱵᱮᱣᱦᱟᱨ ᱟᱠᱟᱫᱟ, ᱚᱱᱟᱨᱮ ᱧᱮᱞᱟᱢ ᱦᱟᱸᱜ, ᱵᱟᱝᱞᱟ ᱥᱟᱵ ᱫᱚ ᱦᱟᱸᱜ ᱟᱫᱮᱨ ᱟᱠᱟᱱᱟ ᱚᱱᱠᱟ᱾ ᱦᱟᱱᱟ ᱱᱚᱣᱟ ᱞᱤᱯᱤ ᱛᱟᱦᱮᱱ ᱠᱷᱟᱱ ᱚᱱᱠᱟ ᱜᱮ ᱦᱩᱭᱩᱜᱼᱟ᱾ ᱦᱮᱸ, ᱦᱩᱭ ᱫᱟᱲᱮᱭᱟᱜᱼᱟ, ᱢᱟᱱᱮ ᱢᱤᱫᱴᱮᱡ ᱞᱤᱯᱤ ᱛᱟᱦᱮᱱ ᱨᱮᱦᱚᱸ ᱣᱟᱨᱰ ᱫᱚ ᱵᱚᱞᱚᱜ ᱜᱮᱭᱟ, ᱮᱱᱛᱮ ᱨᱮᱦᱚᱸ ᱥᱮ ᱡᱩᱫᱟᱹ ᱰᱷᱮᱨ ᱢᱟᱛᱨᱟ ᱛᱮ ᱵᱟᱭ ᱵᱚᱞᱚᱱᱟ᱾ ᱦᱮᱸ, ᱦᱟᱱᱟ ᱱᱚᱣᱟ ᱵᱚᱞᱚᱜᱼᱟ, ᱡᱩᱫᱟᱹ ᱡᱩᱫᱟᱹ ᱞᱤᱯᱤ ᱛᱟᱦᱮᱱ ᱠᱷᱟᱱ ᱫᱚ᱾ ᱚᱱᱟ ᱜᱮ ᱢᱚᱱ ᱠᱩᱥᱤᱭᱟᱜ ᱦᱩᱭᱩᱜᱼᱟ᱾ ᱦᱳᱭ, ᱟᱨ ᱡᱩᱫᱟᱹ ᱡᱩᱫᱟᱹ ᱞᱤᱯᱤ ᱠᱷᱟᱱ ᱪᱮᱫ ᱯᱷᱟᱭᱫᱟ ᱦᱩᱭᱩᱜ ᱛᱟᱵᱚᱱᱟ? ᱪᱮᱫ ᱦᱚᱸ ᱯᱷᱟᱭᱫᱟ ᱵᱟᱝ ᱦᱩᱭᱩᱜᱼᱟ᱾ ᱵᱟᱥ ᱮᱨᱤᱭᱟ ᱚᱱᱩᱥᱟᱨ ᱛᱮ ᱵᱟᱥ ᱵᱮᱣᱦᱟᱨ ᱢᱮ ᱟᱹᱣᱲᱤ ᱜᱮ᱾ ᱟᱨ ᱢᱟᱱᱠᱤᱠᱟᱨᱟᱱ ᱨᱮᱫᱚ ᱵᱟᱥ ᱠᱷᱟᱛᱟᱢ᱾ ᱵᱟᱥ ᱢᱚᱱ ᱠᱩᱥᱤ ᱥᱚᱛᱚᱱᱛᱨᱚ ᱠᱟᱜ ᱠᱚᱣᱟᱭ᱾ ᱦᱮᱸ, ᱯᱟᱲᱦᱟᱜ ᱠᱟᱱᱟ ᱠᱚ ᱥᱟᱱᱛᱟᱞᱤ ᱛᱮ᱾ ᱟᱨ ᱞᱤᱯᱤ ᱫᱚ ᱯᱩᱨᱟᱹ ᱮᱠᱫᱚᱢ ᱤᱭᱟᱹ ᱞᱮᱠᱟ, ᱥᱩᱲᱮ ᱞᱮᱠᱟ, ᱮᱠᱫᱚᱢ ᱥᱩᱲᱮ ᱪᱟᱵᱟ ᱦᱟᱱᱟ ᱱᱚᱣᱟ᱾ ᱟᱨ ᱢᱮᱱᱟᱢ ᱥᱮ, ᱵᱷᱟᱨᱚᱛᱤᱭᱚ ᱥᱚᱝᱵᱤᱫᱷᱟᱱ ᱨᱮ ᱡᱟᱦᱟᱸ ᱛᱤᱱᱟᱹᱜ ᱞᱮᱝᱜᱩᱭᱮᱡᱽ ᱢᱮᱱᱟᱜᱼᱟ, 22ᱴᱟᱜ ᱞᱮᱝᱜᱩᱭᱮᱡᱽ ᱨᱮ, 22ᱴᱟᱜ ᱞᱮᱝᱜᱩᱭᱮᱡᱽ ᱨᱮᱫᱚᱢ ᱧᱮᱞᱟ ᱥᱮ, ᱡᱟᱹᱥᱛᱤ ᱥᱠᱨᱤᱯᱴ ᱨᱮᱱᱟᱜ ᱵᱮᱣᱦᱟᱨ ᱫᱚ ᱱᱚᱣᱟ ᱥᱟᱱᱛᱟᱞᱤ ᱨᱮᱜᱮ ᱢᱮᱱᱟᱜ ᱟᱠᱟᱫᱟ᱾ ᱚᱸᱰᱮ ᱧᱮᱞᱟ ᱦᱟᱸᱜ, ᱨᱳᱢᱟᱱ, ᱵᱟᱝᱞᱟ, ᱩᱲᱤᱭᱟ ᱟᱨ ᱫᱮᱵᱽᱱᱟᱜᱚᱨᱤ᱾ ᱮᱴᱟᱜ ᱨᱮᱭᱟᱜ ᱦᱚᱸ ᱢᱮᱱᱟᱜ ᱫᱚ ᱢᱮᱱᱟᱜ ᱜᱮᱭᱟ, ᱵᱟᱨᱭᱟ ᱠᱷᱚᱱ ᱯᱮᱭᱟ ᱦᱟᱹᱵᱤᱡ, ᱞᱮᱠᱤᱱ ᱟᱵᱚ ᱫᱚ ᱯᱩᱱᱭᱟᱹ ᱦᱟᱹᱵᱤᱡ᱾ ᱵᱩᱡᱷᱟᱹᱣ ᱥᱮ? ᱦᱮᱸ ᱛᱚ ᱜᱚᱝᱠᱮ, ᱟᱨ ᱱᱩᱠᱩ ᱠᱚ ᱢᱮᱱᱫᱟ ᱡᱮ ᱥᱤᱵᱪᱚᱨᱚᱱ ᱢᱮᱱ ᱮᱫᱟᱭ ᱡᱮ ᱫᱮᱵᱽᱱᱟᱜᱚᱨᱤ ᱨᱮᱫᱚ 57ᱴᱤ ᱵᱚᱨᱱᱚᱢᱟᱞᱟ ᱢᱮᱱᱟᱜᱼᱟ, ᱟᱨ ᱟᱵᱚ ᱚᱞᱪᱤᱠᱤ ᱨᱮᱫᱚ ᱩᱱᱟᱹᱜ ᱫᱚ ᱵᱟᱹᱱᱩᱜᱼᱟ, ᱢᱟᱱᱮ 57 ᱢᱮᱱᱟᱜᱼᱟ᱾ ᱟᱪᱪᱷᱟ᱾ ᱵᱚᱨᱱᱚᱢᱟᱞᱟ᱾ ᱟᱨ ᱟᱵᱚ, 57᱾ ᱦᱮᱸ᱾ 57᱾ ᱟᱵᱚ ᱫᱚ ᱩᱱᱟᱹᱜ ᱵᱟᱹᱱᱩᱜᱼᱟ᱾ ᱟᱪᱪᱷᱟ᱾ ᱟᱵᱚ ᱫᱚ 30 ᱠᱳᱴᱤ ᱱᱚᱝᱠᱟ ᱞᱟᱹᱭ ᱠᱷᱟᱱ᱾ ᱚᱞ ᱨᱮ ᱚᱱᱟ ᱫᱚ ᱯᱟᱛᱟ ᱪᱟᱞᱟᱜᱼᱟ, ᱛᱤᱱᱟᱹᱜ ᱢᱮᱱᱟᱜᱼᱟ ᱥᱮ ᱵᱟᱹᱱᱩᱜᱼᱟ, ᱚᱱᱟ ᱢᱟ ᱞᱮᱠᱷᱟ ᱦᱮᱸ ᱛᱚ, ᱚᱱᱟ ᱠᱷᱟᱹᱛᱤᱨ ᱮ ᱞᱟᱹᱭᱫᱟ ᱡᱮ ᱱᱚᱣᱟ ᱫᱚ ᱵᱟᱝ ᱥᱚᱴᱷᱤᱠ, ᱵᱟᱝ ᱥᱚᱴᱷᱤᱠ᱾ 57ᱴᱤ ᱡᱩᱫᱤ ᱛᱟᱦᱮᱸ ᱵᱟᱲᱟ ᱠᱷᱟᱱ ᱫᱚ ᱴᱷᱤᱠ ᱛᱟᱦᱮᱸ ᱠᱚᱜᱼᱟ᱾ ᱚᱱᱟ ᱚᱠᱚᱭ ᱞᱟᱹᱭᱮᱫ ᱛᱟᱦᱮᱱᱟ? ᱥᱤᱵᱪᱚᱨᱚᱱ᱾ ᱟᱪᱪᱷᱟ᱾ ᱛᱚ ᱦᱩᱱᱟᱹᱝ ᱟᱡ ᱦᱚᱸ ᱱᱚᱣᱟᱢ ᱠᱩᱞᱤ ᱠᱟᱭᱟ᱾ ᱟᱪᱪᱷᱟ, ᱴᱷᱤᱠ ᱜᱮᱭᱟ, ᱟᱢ ᱮᱱᱟᱢ ᱞᱟᱹᱭᱮᱫ ᱛᱚ ᱚᱱᱠᱟᱱᱟᱜ ᱣᱟᱨᱰ ᱞᱟᱹᱭ ᱢᱮ, ᱟᱨ ᱚᱱᱟ ᱡᱮ ᱚᱞᱚᱜ ᱠᱟᱱᱟ ᱥᱮ ᱵᱟᱝ, ᱚᱱᱟ ᱡᱩᱫᱤ ᱵᱟᱹᱧ ᱫᱮᱠᱷᱟᱣ ᱛᱟᱢᱟ, ᱮᱱᱠᱷᱟᱱᱤᱧ ᱯᱟᱹᱛᱭᱟᱹᱜᱼᱟ ᱡᱮ ᱟᱵᱚ ᱫᱚ ᱤᱱᱟᱹᱜ ᱢᱟᱱᱮ ᱞᱟᱹᱠᱛᱤ ᱠᱟᱱ ᱤᱭᱟᱹ ᱱᱟᱜ ᱞᱮᱴᱚᱨ ᱜᱮ᱾ ᱚᱱᱠᱟ ᱡᱩᱫᱤ ᱟᱡᱟᱜ ᱤᱭᱟᱹ ᱞᱮᱠᱟᱛᱮᱢ ᱞᱟᱹᱭᱟ ᱥᱮ, ᱚᱱᱠᱟ ᱠᱷᱟᱱ ᱢᱟ ᱨᱳᱢᱟᱱ ᱨᱮᱦᱚᱸ ᱛᱚ 26ᱴᱤ ᱢᱟᱛᱨᱚ ᱞᱮᱴᱚᱨ ᱢᱮᱱᱟᱜᱼᱟ᱾ ᱛᱚ ᱚᱱᱟ ᱪᱤᱠᱟᱹᱛᱮ ᱢᱟᱱᱮ ᱟᱹᱰᱤ ᱜᱟᱱ ᱯᱟᱹᱨᱥᱤ ᱠᱚ ᱚᱞᱮᱜᱼᱟ, ᱢᱟᱱᱮ ᱮᱴᱟᱜ ᱯᱟᱹᱨᱥᱤ ᱠᱚ ᱱᱟᱜ? ᱦᱮᱸ᱾ ᱟᱪᱪᱷᱟ, ᱦᱮᱸ᱾ ᱟᱨ ᱩᱱᱤ, ᱦᱮᱸ, ᱟᱨ ᱢᱤᱫᱴᱟᱝ ᱠᱟᱛᱷᱟ, ᱦᱮᱸ, ᱫᱷᱚᱨᱚᱢ ᱫᱟᱫᱟ ᱱᱟᱦᱟᱜ, ᱡᱮ ᱟᱡ ᱱᱟᱦᱟᱜ ᱞᱟᱹᱭᱮᱫ ᱡᱮ ᱫᱮᱵᱽᱱᱟᱜᱚᱨᱤ ᱱᱟᱦᱟᱜ, ᱟᱫᱚ ᱟᱡ ᱱᱟᱦᱟᱜ ᱪᱮᱫ ᱫᱚ ᱚᱱᱟ ᱤᱭᱟᱹ ᱱᱟᱦᱟᱜ, ᱡᱮ ᱫᱮᱵᱽᱱᱟᱜᱚᱨᱤ ᱫᱚ ᱟᱡᱟᱜ ᱢᱮᱱ ᱛᱮᱫᱚ ᱪᱮᱫ ᱥᱠᱨᱤᱯᱴ ᱠᱟᱱᱟ ᱱᱟᱦᱟᱜ, ᱟᱡᱟᱜ ᱵᱟᱲᱟᱭ ᱛᱮ? ᱫᱮᱵᱽᱱᱟᱜᱚᱨᱤ ᱟᱨ ᱚᱞᱪᱤᱠᱤ ᱫᱚ ᱥᱮᱢ ᱥᱠᱨᱤᱯᱴ ᱠᱟᱱᱟ ᱥᱮ ᱠᱟᱹᱴᱤᱡ ᱛᱚᱯᱷᱟᱛ ᱛᱚᱯᱷᱟᱛ ᱥᱠᱨᱤᱯᱴ ᱠᱟᱱᱟ? ᱪᱮᱫ ᱟᱡᱟᱜ ᱵᱟᱲᱟᱭ ᱛᱮ ᱪᱮᱫ ᱞᱮᱠᱟ ᱚᱱᱟ? ᱴᱷᱤᱠ ᱠᱮᱫᱟᱭ᱾ ᱢᱮᱱᱮᱫ ᱛᱟᱦᱮᱱᱟᱭ ᱢᱟᱱᱮ 57 ᱴᱟ, ᱦᱮᱸ ᱵᱟᱝ? ᱦᱮᱸ᱾ ᱟᱨ ᱟᱪᱪᱷᱟᱨ ᱫᱚ ᱢᱮᱱᱟᱜᱼᱟ 59 ᱴᱟ, ᱦᱮᱸ ᱥᱮ ᱵᱟᱝ? ᱦᱮᱸ᱾ ᱚᱱᱠᱟᱭ ᱥᱮ ᱞᱟᱹᱭᱮᱫ ᱛᱟᱦᱮᱱᱟᱭ᱾ ᱟᱫᱚ ᱚᱱᱟ ᱦᱟᱸᱜ ᱵᱟᱭ ᱞᱟᱹᱭ ᱞᱮᱫ ᱛᱟᱦᱮᱱᱟ, ᱢᱟᱱᱮ ᱫᱮᱵᱽᱱᱟᱜᱚᱨᱤ ᱨᱮ ᱛᱤᱱᱟᱹᱜ ᱜᱟᱱ ᱢᱟᱱᱮ ᱟᱪᱪᱷᱟᱨ ᱢᱮᱱᱟᱜ ᱟᱠᱟᱫᱟ? 59 ᱴᱟᱜ ᱢᱮᱱᱟᱜᱼᱟ ᱥᱮ 57 ᱴᱟᱜ ᱥᱮ ᱛᱤᱱᱟᱹᱜ ᱢᱮᱱᱟᱜᱼᱟ ᱥᱮ 42 ᱴᱟᱜ ᱥᱮ 40 ᱴᱟᱜ ᱥᱮ 44 ᱴᱟᱜ ᱢᱮᱱᱟᱜᱼᱟ? ᱦᱮᱸ᱾ ᱱᱚᱣᱟ ᱠᱚ ᱢᱤᱫᱴᱮᱱ ᱰᱟᱣᱩᱴ ᱢᱮᱱᱟᱜ ᱟᱠᱟᱫᱟ᱾ ᱦᱮᱸ᱾ ᱟᱡᱟᱜ ᱞᱟᱹᱭ ᱛᱮᱫᱚ 56 ᱥᱮ ᱞᱟᱹᱭ᱾ ᱟᱪᱪᱷᱟ᱾ 57 ᱮ ᱢᱮᱱ ᱞᱮᱫᱟ, 57᱾ ᱟᱪᱪᱷᱟ, 57᱾ ᱦᱮᱸ, 57 ᱥᱟᱣᱩᱱᱰ ᱫᱚᱭ ᱞᱟᱹᱭ ᱠᱮᱫᱟ᱾ ᱱᱤᱛ ᱦᱟᱹᱵᱤᱡ ᱛᱮ ᱡᱟᱦᱟᱸ ᱛᱤᱱᱟᱹᱜ ᱯᱩᱛᱷᱤ ᱠᱚᱧ ᱯᱟᱲᱦᱟᱣ ᱟᱠᱟᱱᱟ, ᱱᱚᱰᱮ ᱜᱮ, ᱟᱪᱪᱷᱟ, ᱱᱚᱣᱟ ᱤᱭᱟᱹ ᱨᱮᱭᱟᱜ ᱜᱤᱧ ᱨᱚᱲᱮᱜᱼᱟ, ᱱᱚᱣᱟ ᱥᱟᱱᱛᱟᱲ ᱯᱟᱨᱜᱟᱱᱟ ᱯᱨᱚᱢᱚᱱᱰᱚᱞ ᱨᱮᱭᱟᱜ ᱯᱩᱛᱷᱤ ᱠᱚᱜᱮ᱾ ᱱᱩᱭ ᱪᱩᱱᱰᱟ ᱥᱚᱨᱮᱱ ᱥᱤᱯᱟᱦᱤ, ᱟᱨᱦᱚᱸ ᱱᱤᱭᱟᱹ ᱫᱷᱟᱣ ᱢᱟᱱ ᱠᱤ ᱵᱟᱛ ᱨᱮ ᱡᱟᱦᱟᱸᱭ ᱥᱟᱨᱦᱟᱣ ᱞᱮᱫᱮ ᱛᱟᱦᱮᱱᱟ, ᱱᱩᱭ ᱫᱷᱚᱱᱚᱱᱡᱚᱭ ᱦᱮᱢᱵᱨᱚᱢ, ᱱᱩᱠᱩ ᱠᱚᱣᱟᱜ ᱯᱩᱛᱷᱤ ᱠᱚᱦᱚᱸᱧ ᱯᱟᱲᱦᱟᱣᱮᱫᱼᱟ, ᱛᱚ ᱢᱚᱡᱽ ᱜᱮ ᱯᱟᱲᱦᱟᱜ ᱠᱟᱱᱟ᱾ ᱦᱮᱸ᱾ ᱯᱷᱤᱨ ᱚᱠᱟᱴᱟᱜ ᱵᱟᱝ ᱯᱩᱥᱴᱟᱹᱜ ᱠᱟᱱᱟ ᱟᱨ ᱚᱠᱟᱴᱟᱜ ᱮᱠᱫᱚᱢ ᱠᱚᱢ ᱮᱱᱟ, ᱚᱱᱟ ᱠᱚ ᱠᱟᱹᱢᱤᱭᱟᱹ ᱡᱩᱫᱤᱢ ᱧᱮᱞᱟ ᱥᱮ, ᱛᱚ ᱫᱮᱣᱱᱟᱜᱽᱨᱤ ᱨᱮ ᱠᱟᱹᱢᱤᱭᱟᱹ ᱧᱟᱢᱚᱜᱼᱟ᱾ ᱟᱵᱚᱣᱟᱜ ᱚᱞᱪᱤᱠᱤ ᱞᱤᱯᱤ ᱨᱮᱫᱚ ᱵᱟᱝ᱾ ᱚᱞ ᱪᱤᱠᱤ ᱨᱮᱫᱚ ᱵᱟᱝ᱾ ᱥᱚᱵᱥᱮ ᱡᱟᱫᱟ ᱠᱟᱹᱢᱤ ᱡᱩᱫᱤᱢ ᱧᱮᱞᱟ ᱥᱮ, ᱟᱢ ᱯᱟᱲᱦᱟᱣ ᱨᱮᱜᱮᱢ ᱵᱟᱲᱟᱭ ᱫᱟᱲᱮᱭᱟᱜᱼᱟ ᱠᱤ ᱪᱮᱫ ᱪᱮᱫ ᱠᱟᱹᱢᱤᱭᱟᱹ ᱢᱮᱱᱟᱜ ᱟᱠᱟᱫᱟ᱾ ᱮᱱᱛᱮ ᱨᱮᱦᱚᱸ ᱚᱱᱠᱟ ᱜᱮ᱾ ᱟᱨ ᱜᱟᱹᱦᱞᱟᱹ ᱨᱮᱦᱚᱸᱢ ᱧᱮᱞᱟ ᱥᱮ, ᱦᱮᱸ᱾ ᱜᱟᱹᱦᱞᱟᱹ ᱠᱚᱨᱮ ᱦᱚᱸ ᱰᱟᱣᱩᱴ ᱢᱮᱱᱟᱜ ᱟᱠᱟᱫᱟ᱾ ᱜᱟᱹᱦᱞᱟᱹ ᱠᱮ ᱵᱟᱫ, ᱢᱟᱱᱮ ᱜᱟᱹᱦᱞᱟᱹ ᱛᱟᱭᱚᱢ ᱢᱮᱱᱟᱜᱼᱟ ᱥᱮ, ᱦᱟᱨᱥᱟᱭ ᱫᱤᱨᱜᱷᱟᱹᱭ ᱨᱮᱭᱟᱜ ᱦᱚᱸ ᱢᱤᱫᱴᱮᱡ ᱯᱨᱚᱵᱞᱮᱢ ᱢᱮᱱᱟᱜᱼᱟ ᱫᱮᱣᱱᱟᱜᱽᱨᱤ ᱨᱮ᱾ ᱟᱨ ᱡᱩᱫᱤ ᱢᱮᱱᱮᱫᱼᱟ ᱠᱚ ᱥᱮ, ᱢᱟᱱᱮ ᱫᱮᱣᱱᱟᱜᱽᱨᱤ, ᱨᱳᱢᱟᱱ ᱨᱮ, ᱨᱳᱢᱟᱱ ᱤᱧ ᱢᱮᱱᱫᱟ, ᱱᱚᱣᱟ ᱚᱞᱪᱤᱠᱤ ᱨᱮ 30 ᱴᱟᱜ ᱜᱮ ᱟᱪᱪᱷᱟᱨ ᱢᱮᱱᱟᱜ ᱟᱠᱟᱫᱟ᱾ ᱟᱨ ᱫᱮᱣᱱᱟᱜᱽᱨᱤ ᱨᱮᱫᱚ ᱡᱟᱫᱟ ᱜᱮᱭᱟ᱾ ᱛᱚ ᱡᱮ ᱫᱮᱣᱱᱟᱜᱽᱨᱤ ᱨᱮ ᱡᱩᱫᱤ ᱡᱟᱹᱥᱛᱤ ᱜᱮᱭᱟ, ᱩᱱᱟᱹᱜ ᱡᱟᱹᱥᱛᱤ ᱟᱠᱷᱚᱨ ᱦᱩᱭ ᱠᱟᱛᱮ ᱦᱚᱸ ᱤᱱᱟᱹᱜ ᱠᱚᱱᱯᱷᱤᱭᱩᱡᱚᱱ ᱫᱚ ᱪᱮᱫᱟᱜ ᱢᱮᱱᱟᱜ ᱟᱠᱟᱫᱟ? ᱧᱮᱞ ᱢᱮ, ᱥᱟᱱᱛᱟᱞᱤ ᱣᱟᱞᱟ ᱨᱮᱱᱟᱜ ᱥᱟᱵᱟᱫ ᱜᱮ ᱧᱮᱞ ᱛᱟᱞᱟᱝ ᱢᱮ, ᱦᱮᱸ᱾ ᱠᱟᱵᱷᱤ ᱫᱚ ᱥᱤᱝᱜᱮᱞ ᱥᱟ, ᱦᱮᱸ ᱥᱮ? ᱦᱮᱸ᱾ ᱚᱠᱟ ᱜᱷᱟᱹᱲᱤᱡ ᱫᱚᱢ ᱧᱮᱞᱟ ᱥᱟᱢᱮ ᱤᱠᱟᱨ ᱥᱟ, ᱠᱟᱵᱷᱤ ᱫᱚ ᱱᱟ ᱥᱟᱶᱛᱮ ᱥᱟᱱᱛᱟᱞᱤ, ᱠᱟᱵᱷᱤ ᱫᱚ, ᱢᱟᱱᱮ, ᱟᱭᱢᱟ ᱞᱮᱠᱟ ᱫᱮᱣᱱᱟᱜᱽᱨᱤ ᱨᱮ ᱤᱱᱟᱹᱜ ᱟᱪᱪᱷᱟᱨ ᱦᱩᱭ ᱠᱟᱛᱮ᱾ ᱟᱨ ᱢᱟᱱᱮ ᱚᱞᱪᱤᱠᱤ ᱨᱮᱫᱚ ᱴᱷᱟᱹᱣᱠᱟᱹ ᱰᱟᱭᱨᱮᱠᱴ ᱞᱟᱹᱭ ᱫᱚ ᱢᱤᱫᱴᱟᱝ ᱵᱚᱱ ᱞᱟᱹᱭᱟ ᱡᱤᱱᱤᱥᱴᱟᱜ ᱫᱚ, ᱢᱮᱱᱠᱷᱟᱱ ᱚᱞ ᱫᱚ ᱦᱟᱱᱟ ᱱᱟ ᱛᱟᱵᱚ, ᱦᱟᱱᱠᱟ ᱱᱟᱝᱠᱟ ᱵᱚᱱ ᱚᱞᱮᱭᱟ᱾ ᱠᱟᱵᱷᱤ ᱫᱚ ᱦᱟᱨᱥᱟᱭᱞᱤ, ᱠᱟᱵᱷᱤ ᱫᱚ ᱥᱟᱢᱤᱠᱟᱨᱛᱟ, ᱠᱟᱵᱷᱤ ᱫᱚ ᱥᱟ ᱟᱨ ᱱᱟ, ᱥᱟᱢᱤᱠᱟᱨᱛᱟ, ᱞᱟᱢᱫᱤᱨᱦᱮᱞᱤ, ᱦᱟᱨᱥᱟᱭᱞᱤ᱾ ᱦᱳᱭ, ᱢᱮᱱ ᱫᱚ ᱢᱤᱫ ᱜᱮᱵᱚᱱ ᱞᱟᱹᱭᱟ, ᱢᱤᱫ ᱨᱚᱠᱚᱢ ᱜᱮ, ᱢᱮᱱᱠᱷᱟᱱ ᱚᱞ ᱵᱤᱫᱚᱞ ᱫᱚ ᱦᱟᱱᱠᱟ ᱱᱟᱠᱟᱜ ᱠᱟᱱᱟ, ᱦᱟᱱᱟ ᱱᱟᱣᱟ᱾ ᱳᱭ ᱥᱟᱴᱷᱤᱠ ᱜᱮ ᱵᱟᱝ ᱵᱩᱡᱷᱟᱹᱜ ᱠᱟᱱᱟ᱾ ᱚᱱᱮ ᱠᱚᱱᱯᱷᱤᱭᱩᱡᱽ ᱜᱮ ᱛᱟᱦᱮᱱ ᱠᱟᱱ ᱛᱟᱵᱚᱱ᱾ ᱦᱮᱸ᱾ ᱟᱢ ᱡᱟᱦᱟᱸ ᱡᱩᱫᱤᱢ ᱚᱞ ᱦᱚᱪᱚᱭᱟ ᱥᱮ, ᱚᱞ ᱢᱮᱥᱮ ᱥᱟᱱᱛᱟᱞᱤ, ᱤᱱᱠᱟᱢ ᱚᱞ ᱦᱚᱪᱚ ᱠᱮᱫᱮᱭᱟ ᱥᱮ, ᱛᱚ ᱭᱟ ᱛᱚ ᱚᱞᱮ ᱥᱟᱱᱛᱟᱞᱤ ᱚᱞᱟᱭ, ᱟᱨ ᱵᱟᱠᱷᱟᱡ ᱫᱚ ᱦᱟᱨᱥᱟᱭᱞᱤ, ᱫᱤᱨᱜᱷᱟᱭᱞᱤ, ᱚᱠᱟ ᱥᱟᱴᱷᱤᱠ ᱜᱮ ᱵᱟᱹᱱᱩᱜ ᱠᱟᱫᱟ ᱠᱷᱟᱱ ᱫᱚ᱾ ᱥᱟᱱᱛᱟᱲᱤ ᱛᱚ ᱧᱮᱞ ᱢᱮ, ᱵᱟᱨᱭᱟ ᱯᱮᱭᱟ ᱠᱚ ᱚᱞᱟ, ᱚᱠᱚᱭ ᱦᱚᱸᱛᱚ ᱠᱚ ᱥᱟ ᱠᱚ ᱞᱟᱜᱟᱣᱟ ᱯᱩᱨᱟᱹ ᱟᱠᱟᱨ ᱠᱟᱛᱮ, ᱟᱨ ᱚᱠᱟ ᱠᱚ ᱡᱟᱦᱟᱸ ᱟᱠᱟᱨ ᱦᱚᱸ ᱠᱚ ᱞᱟᱜᱟᱣᱟ, ᱥᱟᱶ ᱞᱤᱴ ᱰᱚᱴ, ᱚᱱᱟ ᱤᱭᱟᱹ ᱡᱟᱦᱟᱸ ᱤᱭᱟᱹ ᱠᱚ ᱞᱟᱹᱭᱟ, ᱚᱱᱟ ᱪᱮᱫ ᱠᱚ ᱞᱟᱹᱭᱟ, ᱪᱮᱫ ᱠᱚ ᱞᱟᱹᱭᱟ ᱚᱱᱟ ᱤᱭᱟᱹ ᱫᱚ? ᱱᱟ, ᱱᱟ, ᱚᱱᱩᱥᱠᱟᱨ, ᱚᱱᱩᱥᱠᱟᱨ᱾ ᱤᱭᱟᱹ, ᱦᱮᱸ, ᱢᱟᱱᱮ ᱤᱭᱟᱹ, ᱵᱤᱱᱫᱩ᱾ ᱦᱮᱸ, ᱵᱤᱱᱫᱩ ᱦᱚᱸ᱾ ᱚᱱᱟ ᱠᱚ ᱞᱟᱜᱟᱣ ᱠᱟᱜᱼᱟ, ᱛᱚᱨᱮᱠᱟᱨᱛᱟ ᱞᱤ᱾ ᱦᱤᱛᱤᱠᱟ ᱥᱮ ᱚᱱᱟ ᱦᱚᱨᱥᱚᱭᱤᱠᱟ ᱥᱮ ᱫᱤᱨᱜᱷᱚᱭᱤᱠᱟᱨ ᱚᱱᱟ ᱟᱠᱚ ᱦᱚᱸ ᱴᱷᱟᱹᱣᱠᱟᱹ ᱦᱚᱪᱚ ᱠᱚ᱾ ᱟᱨ ᱢᱤᱫᱴᱮᱡ ᱡᱤᱱᱤᱥ ᱤᱧ ᱞᱟᱹᱭᱮᱫᱼᱟ, ᱱᱚᱣᱟ ᱚᱞᱪᱤᱠᱤ ᱨᱮᱭᱟᱜ ᱦᱚᱸᱠᱚ ᱚᱞᱮᱫ ᱠᱟᱱ ᱛᱟᱦᱮᱸᱱ, ᱦᱮᱸ, ᱢᱟᱱᱮ ᱩᱱᱤ ᱜᱚᱨᱚᱠ ᱠᱚ ᱠᱩᱞᱤᱭᱮ ᱠᱟᱱᱟ, ᱵᱟᱛᱟᱣ ᱜᱚᱨᱚᱠ, ᱚᱞᱪᱤᱠᱤ ᱦᱳᱜᱟ ᱠᱤ, ᱚᱞᱪᱤᱠᱤ ᱦᱳᱜᱟ ᱠᱤ, ᱢᱟᱱᱮ ᱦᱟᱨᱥᱟᱭ ᱣᱟᱞᱟ ᱤᱭᱟᱹ, ᱦᱟᱨᱥᱟᱭ ᱪᱤ ᱫᱤᱨᱜᱷᱟᱭ ᱠᱤ ᱚᱱᱠᱟ ᱦᱚᱸ, ᱟᱨ ᱚᱱᱟ ᱚᱞᱪᱤᱠᱤ ᱨᱮᱭᱟᱜ ᱦᱚᱸ᱾ ᱛᱚ ᱚᱸᱰᱮ ᱫᱚ ᱚᱞ ᱠᱟᱱᱟ ᱥᱚᱡᱷᱮ ᱥᱚᱡᱷᱮ, ᱢᱟᱱᱮ ᱡᱮᱞᱮᱠᱟ ᱟᱞᱮ ᱞᱮ ᱵᱮᱣᱦᱟᱨᱮᱜᱼᱟ ᱵᱟᱝ, ᱚᱞᱪᱤᱠᱤ, ᱚᱱᱮ ᱵᱟᱹᱧ ᱞᱟᱹᱭ ᱵᱟᱲᱟ ᱟᱠᱟᱫ ᱛᱟᱵᱚᱱᱟ, ᱚᱞᱪᱤᱠᱤ ᱡᱟᱦᱟᱸ ᱫᱮᱵᱽᱱᱟᱜᱚᱨᱤ ᱡᱟᱦᱟᱸ ᱢᱩᱞ ᱚ ᱠᱟᱱᱟ, ᱚᱱᱟ ᱚᱞᱪᱤᱠᱤ᱾ ᱠᱚᱱᱯᱷᱤᱭᱩᱡᱚᱱ ᱡᱚᱛᱚ ᱢᱮᱱᱟᱜᱼᱟ ᱚᱠᱚᱭ ᱴᱷᱮᱱ ᱵᱟᱲᱟᱭᱟᱢ? ᱟᱨ ᱱᱩᱠᱩ ᱟᱵᱚᱨᱮᱱ ᱡᱟᱦᱟᱸᱭ ᱵᱤᱨᱳᱫᱷ ᱮᱫ ᱠᱚ, ᱩᱱᱠᱩ ᱴᱷᱮᱱ ᱠᱚᱱᱯᱷᱤᱭᱩᱡᱚᱱ ᱫᱚ ᱡᱚᱛᱚ ᱢᱮᱱᱟᱜ ᱟᱠᱟᱫᱟ᱾ ᱠᱷᱩᱫ ᱫᱮᱵᱽᱱᱟᱜᱚᱨᱤ ᱨᱮ ᱠᱚᱱᱯᱷᱤᱭᱩᱡᱚᱱ ᱟᱠᱚᱣᱟᱜ ᱢᱮᱱᱟᱜ ᱛᱟᱠᱚᱣᱟ᱾ ᱟᱨ ᱠᱚᱭ ᱢᱟᱱᱠᱤ ᱠᱟᱨᱚᱱ ᱱᱚᱣᱟ ᱪᱮᱫ ᱦᱚᱸ ᱵᱟᱝ᱾ ᱱᱩᱠᱩ ᱢᱟ ᱵᱟᱵᱩᱞᱟᱞ ᱢᱩᱨᱢᱩ ᱟᱹᱫᱤᱵᱟᱹᱥᱤ ᱥᱮ ᱪᱤᱞᱤ ᱦᱟᱸᱜ ᱰᱚᱢᱟᱱ ᱥᱟᱦᱩ ᱥᱟᱢᱤᱞ ᱠᱚᱠᱚ ᱛᱟᱦᱮᱸ ᱠᱟᱱᱟ, ᱱᱩᱠᱩ ᱫᱚ ᱢᱟᱱᱮ ᱥᱟᱶᱦᱮᱫ ᱱᱚᱝᱠᱟ ᱚᱞ ᱛᱚᱞ ᱞᱟᱹᱜᱤᱫ ᱠᱚ ᱱᱚᱝᱠᱟ ᱫᱮᱵᱽᱱᱟᱜᱚᱨᱤ ᱠᱚ ᱵᱮᱣᱦᱟᱨ ᱞᱮᱫ ᱛᱟᱦᱮᱱᱟ᱾ ᱱᱚᱣᱟ ᱨᱚᱱᱚᱲ ᱞᱮᱠᱟ ᱫᱚ ᱵᱟᱠᱚ ᱚᱞ ᱟᱠᱟᱫᱼᱟ, ᱵᱟᱠᱷᱟᱡ ᱫᱚ ᱢᱤᱫᱴᱮᱱ ᱟᱪᱪᱷᱟᱨ ᱨᱮᱭᱟᱜ ᱜᱮ ᱵᱟᱨᱭᱟ ᱵᱟᱨᱭᱟ ᱩᱪᱪᱟᱨᱚᱱ ᱫᱚ ᱵᱟᱝ ᱦᱩᱭ ᱠᱚᱜᱼᱟ᱾ ᱢᱮᱱᱟᱜᱼᱟ ᱚᱱᱠᱟ᱾ ᱵᱟᱝ᱾ ᱟᱨ ᱜᱚᱝᱠᱮ, ᱤᱭᱟᱹ, ᱱᱚᱣᱟ ᱡᱟᱦᱟᱸ ᱚᱞᱪᱤᱠᱤ ᱞᱤᱯᱤ ᱠᱚ ᱵᱤᱨᱳᱫᱷ ᱮᱫᱟ, ᱦᱮᱸ ᱥᱮ ᱵᱟᱝ? ᱛᱚ ᱛᱨᱩᱴᱤ ᱡᱩᱫᱤ ᱥᱟᱹᱨᱤ ᱜᱮ ᱡᱩᱫᱤ ᱢᱮᱱᱟᱜᱼᱟ, ᱦᱮᱸ ᱥᱮ ᱵᱟᱝ? ᱛᱚ ᱟᱵᱚ ᱛᱟᱞᱟᱨᱮ ᱞᱟᱦᱟᱛᱮ ᱰᱤᱵᱮᱴ ᱦᱩᱭ ᱫᱚᱨᱠᱟᱨ ᱛᱟᱦᱮᱸ ᱠᱟᱱᱟ, ᱦᱮᱸ ᱥᱮ ᱵᱟᱝ? ᱟᱵᱚ ᱛᱟᱞᱟᱨᱮ ᱞᱟᱦᱟᱛᱮ ᱢᱤᱢᱟᱝᱥᱟ ᱦᱩᱭ ᱫᱚᱨᱠᱟᱨ, ᱛᱟᱨᱯᱚᱨᱮ ᱛᱚ ᱵᱤᱨᱳᱫᱷ ᱠᱮᱭᱟ ᱠᱚ, ᱦᱮᱸ ᱥᱮ? ᱛᱟᱨ ᱞᱟᱦᱟ ᱠᱚ ᱢᱟᱱᱮ ᱠᱚ ᱞᱟᱦᱟ ᱛᱮᱠᱚ ᱵᱤᱨᱳᱫᱷ ᱫᱟ, ᱛᱟᱨᱯᱚᱨᱮ ᱠᱚ ᱦᱟᱱᱟ ᱱᱤᱭᱟᱹ ᱠᱚ ᱵᱟᱦᱟᱱᱟ ᱠᱚ ᱩᱫᱩᱜ ᱫᱟ, ᱦᱮᱸ ᱥᱮ ᱵᱟᱝ? ᱦᱟᱱᱟ ᱱᱤᱭᱟᱹ ᱠᱚ ᱰᱟᱭᱨᱮᱠᱴ ᱠᱚ ᱵᱤᱨᱳᱫᱷ ᱠᱚ ᱫᱷᱩᱨᱟᱹᱣ ᱮᱱᱟ ᱠᱚ᱾ ᱡᱩᱫᱤ ᱠᱚ ᱢᱮᱱ ᱠᱮᱭᱟ ᱡᱮ ᱱᱚᱣᱟ ᱫᱚ ᱤᱭᱟᱹ ᱜᱮᱭᱟ, ᱜᱟᱞᱟᱛ ᱜᱮᱭᱟ, ᱢᱤᱪᱷᱤᱞ ᱵᱟᱝ ᱠᱚ ᱩᱰᱩᱠ ᱠᱚᱜᱼᱟ, ᱟᱵᱚ ᱛᱟᱞᱟ ᱨᱮᱵᱚᱱ ᱢᱤᱢᱟᱝᱥᱟ ᱠᱮᱭᱟ, ᱚᱱᱠᱟ ᱵᱮᱴᱟᱨ ᱠᱚᱜᱼᱟ ᱥᱮ᱾ ᱱᱚᱣᱟ ᱟᱠᱚ ᱢᱟᱱᱮ ᱪᱮᱫ ᱩᱫᱽᱫᱮᱥᱥᱚ ᱠᱷᱟᱹᱛᱤᱨ ᱱᱚᱝᱠᱟ ᱠᱚ ᱠᱚᱨᱟᱣ ᱦᱚᱪᱚᱭ ᱫᱟᱠᱚ? ᱩᱱᱠᱩᱣᱟᱜ ᱢᱮᱱ ᱢᱟᱠᱥᱟᱫ ᱫᱚ ᱚᱠᱟ ᱠᱟᱱ ᱛᱟᱠᱚᱣᱟ ᱩᱱᱠᱩᱣᱟᱜ, ᱟᱵᱮᱱᱟᱜ ᱩᱭᱦᱟᱹᱨ ᱛᱮ? ᱞᱟᱹᱭ ᱛᱟᱵᱚᱱᱤᱧ ᱥᱮ ᱪᱮᱫ ᱤᱧ ᱜᱮ? ᱦᱮᱸ, ᱞᱟᱹᱭ ᱵᱮᱱ᱾ ᱟᱪᱪᱷᱟ᱾ ᱢᱟᱱᱮ ᱵᱤᱨᱳᱫᱷᱮᱜᱼᱟ ᱠᱚ ᱱᱤᱛᱚᱜ ᱟᱨ ᱪᱮᱫᱟᱜ ᱫᱚᱦᱲᱟ ᱛᱷᱚᱲᱟ ᱜᱟᱱ ᱠᱩᱠᱞᱤ ᱦᱟᱸᱜ ᱵᱟᱹᱧ ᱵᱩᱡᱷᱟᱹᱣ ᱞᱮᱫ ᱛᱟᱞᱟᱝᱟ᱾ ᱢᱟᱱᱮ ᱞᱟᱦᱟᱛᱮ ᱢᱟᱱᱮ ᱵᱟᱠᱚ ᱵᱤᱨᱳᱫᱷ ᱢᱟᱱᱮ, ᱢᱟᱱᱮ ᱱᱮᱴᱣᱟᱨᱠ ᱨᱮᱱᱟᱜ ᱦᱮᱸ, ᱵᱤᱨᱳᱫᱷ ᱫᱟᱠᱚ ᱴᱟᱴᱠᱟ, ᱢᱟᱱᱮ ᱢᱤᱪᱷᱤᱞ ᱠᱚ ᱨᱟᱠᱟᱵ ᱠᱮᱫᱟ, ᱦᱮᱸ ᱥᱮ ᱵᱟᱝ? ᱢᱤᱪᱷᱤᱞ ᱠᱮᱫᱟ ᱠᱚ ᱴᱟᱴᱠᱟ ᱜᱮ᱾ ᱠᱤᱱᱛᱩ ᱞᱟᱦᱟᱛᱮ ᱚᱱᱟ ᱫᱚ ᱵᱟᱝ ᱡᱩᱛᱟ ᱢᱮᱱᱛᱮ ᱟᱵᱚ ᱛᱟᱞᱟᱨᱮ ᱢᱤᱢᱟᱝᱥᱟ ᱠᱮᱭᱟ ᱵᱚᱱ ᱡᱮ ᱱᱚᱣᱟ ᱛᱨᱩᱴᱤ ᱢᱮᱱᱟᱜᱼᱟ, ᱱᱚᱣᱟ ᱴᱷᱤᱠ ᱦᱩᱭᱩᱜᱼᱟ᱾ ᱰᱟᱭᱨᱮᱠᱴ ᱵᱤᱨᱳᱫᱷ, ᱵᱟᱝ ᱠᱚ ᱠᱩᱥᱤᱭᱟᱜ ᱠᱟᱱᱟ, ᱵᱤᱨᱳᱫᱷ ᱠᱮᱫᱟ ᱠᱚ ᱰᱟᱭᱨᱮᱠᱴ᱾ ᱟᱫᱚ ᱡᱩᱫᱤ ᱛᱨᱩᱴᱤ ᱥᱟᱹᱨᱤ ᱜᱮ ᱡᱩᱫᱤ ᱢᱮᱱᱟᱜᱼᱟ, ᱛᱟᱦᱚᱞᱮ ᱟᱵᱚ ᱛᱟᱞᱟᱨᱮ ᱢᱤᱢᱟᱝᱥᱟ ᱠᱟᱛᱮ ᱵᱚᱱ ᱴᱷᱤᱠᱟ, ᱦᱮᱸ ᱥᱮ? ᱢᱟᱱᱮ ᱩᱱᱠᱩ ᱫᱚ ᱢᱟᱱᱮ ᱠᱩᱥᱤ ᱜᱮ ᱵᱟᱝ ᱠᱚ ᱠᱩᱥᱤᱭᱟᱜ ᱠᱟᱱᱟ, ᱢᱟᱱᱮ ᱵᱟᱝ ᱪᱟᱹᱭ, ᱚᱱᱮ ᱚᱱᱠᱟ ᱠᱚ ᱠᱷᱚᱡᱚᱜ ᱠᱟᱱᱟ ᱥᱮ ᱪᱮᱫ? ᱟᱵᱮᱱᱟᱜ ᱩᱭᱦᱟᱹᱨ ᱛᱮ? ᱵᱟᱝ, ᱵᱟᱝ, ᱚᱱᱠᱟ ᱵᱟᱠᱚ ᱵᱤᱨᱳᱫᱷ ᱵᱟᱲᱟᱭ ᱛᱟᱦᱮᱱ ᱫᱚ ᱞᱟᱦᱟᱛᱮ᱾ ᱦᱮᱸ? ᱦᱮᱸ, ᱱᱚᱣᱟ ᱨᱮᱭᱟᱜ ᱦᱟᱸᱜ ᱛᱷᱚᱲᱟ ᱜᱟᱱ ᱮᱴᱟᱜ ᱞᱮᱠᱟ ᱡᱚᱣᱟᱵ ᱤᱧ ᱮᱢᱟ ᱛᱟᱵᱚᱱ ᱠᱟᱱᱟ, ᱦᱮᱸ ᱥᱮ? ᱦᱮᱸ, ᱦᱮᱸ᱾ ᱤᱧ ᱱᱚᱣᱟ ᱤᱭᱟᱹᱨᱮ, ᱥᱳᱥᱟᱞ ᱢᱤᱰᱤᱭᱟ ᱨᱤᱧ ᱧᱮᱞ ᱞᱮᱫ ᱛᱟᱦᱮᱱᱟ, ᱢᱮᱛᱟᱜ ᱢᱮ, ᱱᱤᱛᱚᱜ ᱱᱚᱣᱟ 2025 ᱠᱟᱱᱟ ᱥᱮ? ᱦᱮᱸ᱾ 2025, ᱢᱮᱛᱟᱜ ᱢᱮ 18 ᱟᱥᱯᱟᱥ ᱠᱚᱨᱮ, 18 ᱭᱟ 19 ᱠᱷᱚᱱ᱾ ᱩᱱ ᱚᱠᱛᱮ, ᱢᱮᱛᱟᱜ ᱢᱮ 18 ᱭᱟ 19, ᱢᱚᱛᱞᱚᱵ ᱢᱮᱛᱟᱜ ᱢᱮ 4, 5, 6, 7, 8 ᱥᱟᱞ ᱥᱮ, ᱦᱮᱸ, ᱢᱟᱱᱮ 6-7 ᱥᱟᱞ ᱤᱱᱠᱟ, ᱦᱮᱸ ᱥᱮ, 18, 19 ᱭᱟ 20, ᱚᱱᱮ ᱚᱱᱟ ᱠᱚ ᱛᱟᱞᱟ ᱨᱮᱜᱮ ᱱᱟᱦᱟᱜ, ᱢᱟᱱᱮ ᱦᱟᱱᱛᱮ ᱧᱚᱜ ᱜᱮ, ᱢᱟᱱᱮ 18-19 ᱨᱮᱜᱮ᱾ ᱢᱤᱫᱴᱮᱱ ᱚᱱᱠᱟ ᱥᱮᱢᱤᱱᱟᱨ ᱨᱮᱭᱟᱜ ᱢᱤᱫᱴᱮᱱ ᱯᱮᱯᱟᱨ, ᱢᱟᱱᱮ ᱥᱮᱢᱤᱱᱟᱨ ᱛᱟᱦᱮᱸ ᱞᱮᱱ ᱛᱟᱠᱚᱣᱟ, ᱦᱮᱸ ᱥᱮ, ᱢᱟᱱᱮ ᱢᱤᱥᱚᱱᱟᱨᱤ ᱠᱚ ᱛᱟᱦᱮᱸ ᱠᱟᱱᱟ᱾ ᱛᱚ ᱚᱱᱟ ᱱᱤᱭᱩᱡᱽ ᱨᱤᱧ ᱯᱟᱲᱦᱟᱣ ᱞᱮᱫ ᱛᱟᱦᱮᱱᱟ᱾ ᱦᱮᱸ᱾ ᱚᱱᱟᱨᱮ ᱚᱞ ᱟᱠᱟᱱ ᱛᱟᱦᱮᱱᱟ, ᱨᱳᱢᱟᱱ ᱥᱟᱱᱛᱟᱞᱤ ᱠᱚ ᱵᱟᱪᱟᱱᱟ ᱦᱮ᱾ ᱵᱤᱨᱳᱫᱷ ᱫᱚ ᱵᱟᱝ ᱧᱮᱞ ᱞᱮᱱ ᱛᱟᱦᱮᱱᱟ ᱚᱱᱟ ᱨᱮᱫᱚ᱾ ᱦᱮᱸ᱾ ᱡᱩᱫᱤ ᱤᱧ ᱦᱟᱸᱜ ᱤᱧ ᱧᱟᱢ ᱥᱮ, ᱚᱱᱟ ᱤᱧ ᱯᱷᱟᱨᱣᱟᱨᱰ ᱫᱟᱲᱮᱭᱟᱜᱼᱟ, ᱢᱟᱱᱮ ᱯᱷᱟᱨᱣᱟᱨᱰ ᱫᱟᱲᱮᱭᱟᱵᱤᱱ ᱵᱟᱱᱟ ᱦᱚᱲ ᱜᱮ᱾ ᱦᱮᱸ᱾ ᱚᱱᱟᱨᱮ ᱦᱟᱸᱜ ᱧᱮᱞᱟᱢ, ᱚᱞ ᱟᱠᱟᱱᱟ, ᱥᱟᱱᱛᱟᱞᱤ ᱨᱳᱢᱟᱱ ᱠᱚ ᱵᱟᱪᱟᱣ, ᱭᱟ ᱥᱟᱱᱛᱟᱞᱤ ᱨᱳᱢᱟᱱ ᱠᱚ ᱵᱟᱪᱟᱭᱮᱱᱜᱮ, ᱚᱱᱠᱟ ᱚᱞ ᱟᱠᱟᱱᱟ᱾ ᱦᱮᱸ, ᱚᱠᱟᱨᱮ ᱚᱱᱟ, ᱚᱠᱟᱨᱮ ᱚᱞ ᱛᱟᱦᱮᱸ ᱠᱟᱱᱟ? ᱪᱮᱫ ᱯᱩᱛᱷᱤ ᱨᱮ ᱚᱱᱟ ᱫᱚ? ᱟᱨ ᱢᱤᱫᱴᱮᱡ ᱱᱤᱭᱩᱡᱽ ᱨᱮ ᱚᱱᱠᱟ ᱢᱮᱱᱟᱜ ᱚ, ᱦᱮᱸ, ᱦᱮᱸ, ᱦᱮᱸ᱾ ᱢᱟᱨᱮ ᱱᱤᱭᱩᱡᱽ ᱨᱮ, ᱦᱮᱸ᱾ ᱦᱮᱸ᱾ ᱱᱤᱝᱠᱟ ᱚᱞ ᱟᱠᱟᱱ ᱛᱟᱦᱮᱸᱱᱟ᱾ ᱚᱱᱟ ᱨᱮᱫᱚ ᱩᱱ ᱚᱠᱛᱚ ᱫᱚ ᱦᱟᱸᱜ ᱵᱤᱨᱳᱫᱷ ᱞᱮᱠᱟ ᱫᱚ ᱵᱟᱝ ᱛᱟᱦᱮᱸ ᱠᱟᱱᱟ, ᱩᱱ ᱨᱮᱫᱚ ᱨᱳᱢᱟᱱ ᱠᱚ ᱵᱟᱪᱟᱣ ᱚᱱᱠᱟ ᱛᱟᱦᱮᱸ ᱞᱮᱱᱟ᱾ ᱦᱮᱸ᱾ ᱦᱮᱸ ᱥᱮ? ᱩᱥᱠᱮ ᱵᱟᱫ ᱡᱟᱦᱟᱸ ᱱᱚᱣᱟ 23 ᱦᱮᱡ ᱮᱱᱟ ᱥᱮ? ᱦᱮᱸ᱾ ᱩᱥᱠᱮ ᱵᱟᱫ ᱚᱱᱟ ᱨᱮᱢᱟ ᱦᱟᱸᱜ ᱮᱴᱟᱜ ᱜᱮᱢ ᱧᱮᱞ ᱠᱮᱫᱟ᱾ ᱢᱮᱱᱠᱷᱟᱱ 2018 ᱨᱮ ᱡᱟᱦᱟᱸ ᱚᱞ ᱟᱠᱟᱱ, ᱞᱟᱹᱭᱮᱫ ᱛᱟᱦᱮᱱᱟ ᱠᱚ, ᱢᱟᱱᱮ, ᱚᱱᱟ ᱱᱤᱭᱩᱡᱽ ᱨᱮ ᱧᱮᱞ ᱠᱮᱫᱟ, ᱨᱳᱢᱟᱱ ᱵᱟᱪᱟᱣ᱾ ᱛᱚ ᱩᱱ ᱚᱠᱛᱮ ᱦᱚᱸ ᱛᱷᱚᱲᱟ ᱵᱤᱨᱳᱫᱷ ᱫᱚ ᱦᱩᱭ ᱫᱚ ᱦᱩᱭᱩᱜ ᱠᱟᱱ ᱛᱟᱦᱮᱱᱟ᱾ ᱩᱱ ᱨᱮᱫᱚ ᱨᱳᱢᱟᱱ ᱤᱭᱟᱹ ᱞᱟᱹᱜᱤᱫ, ᱥᱟᱱᱛᱟᱲᱤ ᱞᱟᱹᱜᱤᱫ ᱫᱚ ᱨᱳᱢᱟᱱ ᱪᱟᱹᱞᱩ ᱦᱚᱪᱚ ᱞᱟᱹᱜᱤᱫ, ᱢᱟᱱᱮ ᱨᱳᱢᱟᱱ ᱛᱷᱚᱯᱨᱟᱢ ᱟᱵᱚ, ᱢᱟᱱᱮ ᱛᱷᱚᱯᱨᱟᱢ ᱟᱵᱚᱱᱟ ᱠᱚ ᱟᱵᱚ᱾ ᱦᱮᱸ᱾ ᱚᱱᱟ ᱨᱮᱱᱟᱜ ᱢᱟᱱᱮ ᱠᱚ ᱠᱳᱥᱤᱥᱮᱫ ᱛᱟᱦᱮᱱᱟ᱾ ᱚᱱᱟ ᱥᱟᱠᱥᱮᱥ ᱵᱟᱝ ᱦᱩᱭ ᱞᱮᱱ ᱛᱟᱦᱮᱱᱟ, ᱢᱟᱱᱮ ᱚᱱᱟ ᱥᱟᱠᱥᱮᱥ ᱵᱟᱝ ᱦᱩᱭ ᱞᱮᱱᱟ᱾ ᱚᱱᱟ ᱛᱟᱭᱚᱢ ᱱᱩᱠᱩ ᱟᱠᱚ ᱟᱠᱚ ᱨᱮᱜᱮ ᱚᱱᱟ ᱦᱳᱣᱟᱴᱥᱮᱯ ᱠᱚᱨᱮᱱᱟᱜ, ᱦᱳᱣᱟᱴᱥᱮᱯ ᱜᱨᱩᱯ ᱨᱮᱭᱟᱜ ᱢᱤᱫᱴᱮᱡ ᱢᱤᱫ ᱵᱟᱨ ᱤᱱᱠᱟᱹ ᱜᱟᱞᱢᱟᱨᱟᱣ ᱧᱮᱞᱮᱫ ᱜᱮᱭᱟ, ᱢᱮᱱᱟᱜ ᱟᱠᱟᱫ ᱜᱮᱭᱟ, ᱪᱟᱞᱟᱣ ᱟᱠᱟᱱ ᱜᱮᱭᱟ, ᱵᱷᱟᱭᱨᱟᱞ ᱵᱟᱲᱟ ᱟᱠᱟᱱ ᱛᱟᱠᱚ ᱜᱮᱭᱟ᱾ ᱚᱱᱟ ᱨᱮ ᱵᱟᱝ ᱚᱞ ᱟᱠᱟᱱᱟ? ᱦᱮᱸ, ᱱᱚᱝᱠᱟ, ᱱᱚᱣᱟ ᱚᱞ ᱪᱤᱠᱤ ᱟᱹᱱᱤᱡ ᱥᱟᱶ ᱫᱚ ᱨᱳᱢᱟᱱ ᱟᱛᱮ ᱫᱚ ᱵᱟᱵᱚᱱ ᱫᱟᱲᱮᱭᱟᱜᱼᱟ, ᱫᱮᱵᱽᱱᱟᱜᱽᱨᱤᱭᱟᱜ ᱜᱚᱲᱚ ᱵᱚᱱ ᱦᱟᱛᱟᱣᱟ᱾ ᱦᱮᱸ᱾ ᱛᱚ ᱚᱱᱮ ᱚᱱᱟᱜᱮ ᱱᱤᱛᱚᱜ ᱫᱚ ᱚᱱᱟ ᱠᱷᱮᱞ ᱜᱮ ᱪᱟᱞᱟᱜ ᱠᱟᱱᱟ᱾ ᱚ, ᱚᱱᱠᱟ ᱚᱞ ᱛᱟᱦᱮᱸ ᱠᱟᱱᱟ ᱥᱮ ᱪᱮᱫ? ᱪᱮᱫ ᱞᱮᱠᱟ? ᱢᱟᱱᱮ ᱚᱞ ᱪᱤᱠᱤ ᱥᱟᱞᱟᱜ ᱫᱚ ᱟᱢ ᱵᱚᱱ ᱫᱟᱲᱮᱭᱟᱜᱼᱟ᱾ ᱦᱮᱸ᱾ ᱨᱳᱢᱟᱱ ᱛᱮᱫᱚ᱾ ᱦᱮᱸ, ᱛᱚ ᱟᱵᱚᱨᱮᱱ ᱦᱚᱲ, BUT but, PUT put ᱚᱱᱠᱟ ᱠᱟᱛᱮ ᱠᱚ ᱤᱭᱟᱹᱭᱮᱫ ᱛᱟᱦᱮᱱᱟ ᱥᱮ, ᱰᱤᱵᱮᱴ ᱛᱟᱦᱮᱱᱟ᱾ ᱦᱮᱸ᱾ ᱛᱚ ᱱᱚᱜᱼᱚ ᱱᱚᱣᱟ ᱠᱚ ᱧᱮᱞ ᱠᱟᱛᱮ ᱠᱚ ᱟᱹᱲᱤᱥ ᱪᱟᱵᱟ ᱞᱮᱱ ᱛᱟᱦᱮᱱᱟ, ᱱᱩᱠᱩ ᱡᱟᱦᱟᱸᱭ ᱠᱚ ᱵᱤᱨᱳᱫᱮᱫ ᱛᱟᱦᱮᱱᱟ ᱩᱱᱠᱩ᱾ ᱦᱮᱸ᱾ ᱨᱳᱢᱟᱱ ᱵᱟᱪᱟᱣ᱾ ᱢᱟᱱᱮ ᱨᱳᱢᱟᱱ ᱠᱚ ᱵᱟᱪᱟᱱᱟ ᱦᱮ, ᱞᱮᱠᱤᱱ ᱥᱟᱢᱱᱟ ᱠᱟᱨᱱᱟ ᱦᱮ ᱫᱮᱵᱽᱱᱟᱜᱽᱨᱤ ᱠᱚ᱾ ᱦᱮᱸ᱾ ᱟᱫᱚ ᱱᱤᱛᱚᱜ ᱫᱚ ᱫᱮᱵᱽᱱᱟᱜᱽᱨᱤᱭᱟᱜ ᱥᱟᱦᱟᱨᱟ ᱠᱚ ᱦᱟᱛᱟᱣᱮᱫᱼᱟ, ᱠᱷᱟᱥ ᱠᱟᱛᱮ ᱱᱚᱰᱮ ᱡᱷᱟᱲᱠᱷᱚᱸᱰ ᱨᱮ᱾ ᱟᱨ ᱡᱷᱟᱲᱠᱷᱚᱸᱰ ᱨᱮᱭᱟᱜ ᱡᱟᱦᱟᱸ ᱵᱟᱝ, ᱡᱟᱦᱟᱸ ᱠᱚ ᱥᱟᱢᱱᱟ ᱮᱫᱟ ᱥᱮ, ᱛᱚ ᱚᱱᱟ ᱦᱚᱸ ᱞᱟᱹᱭ ᱠᱷᱟᱱ ᱚᱱᱟ ᱦᱚᱸ ᱴᱷᱤᱠ ᱵᱟᱹᱪᱩᱜ ᱟᱱᱟ᱾ ᱦᱮᱸ, ᱚᱱᱟ ᱦᱚᱸ ᱴᱷᱤᱠ ᱵᱟᱹᱱᱩᱜᱼᱟ᱾ ᱟᱫᱚ ᱫᱮᱣᱱᱟᱜᱽᱨᱤ ᱦᱚᱸᱛᱚ ᱜᱮ ᱨᱮᱭᱟᱜ ᱠᱟᱱᱟ ᱥᱮ, ᱢᱮᱱ ᱠᱟᱛᱷᱟ ᱫᱚ ᱠᱟᱱᱟ ᱫᱮᱣᱱᱟᱜᱽᱨᱤ ᱠᱚ ᱠᱤᱪᱷᱩ ᱛᱟᱨᱟ ᱦᱟᱛᱟᱣᱱᱟ, ᱦᱮᱸ? ᱦᱮᱸ᱾ ᱚᱱᱟᱛᱮ, ᱵᱟ, ᱫᱮᱣᱱᱟᱜᱽᱨᱤ ᱢᱮᱱᱫᱟ, ᱚᱞᱪᱤᱠᱤ ᱠᱚ ᱦᱟᱛᱟᱣᱱᱟ, ᱦᱮᱸ? ᱚᱱᱟᱛᱮ ᱫᱮᱣᱱᱟᱜᱽᱨᱤ ᱥᱟᱦᱟᱨᱟ ᱞᱮᱱᱟ ᱯᱟᱲᱮᱜᱟ᱾ ᱦᱮᱸ᱾ ᱦᱮᱸ᱾ ᱛᱚᱵᱮ ᱥᱮ ᱢᱚᱱ ᱠᱩᱥᱤ ᱫᱮᱣᱱᱟᱜᱽᱨᱤ ᱥᱟᱶᱛᱮ ᱨᱳᱢᱟᱱ ᱟᱵᱚᱣᱟᱜ ᱢᱚᱱ ᱠᱩᱥᱤ ᱵᱚ ᱵᱮᱣᱦᱟᱨᱟ, ᱚᱱᱠᱟ ᱱᱩᱠᱩᱣᱟᱜ ᱯᱞᱟᱱᱤᱝ᱾ ᱦᱮᱸ᱾ ᱵᱟᱠᱷᱟᱡ ᱫᱚ ᱮᱭᱥᱮ ᱛᱮᱜᱮ ᱟᱥᱟᱢ ᱨᱮᱫᱚ ᱯᱷᱤᱨ ᱨᱳᱢᱟᱱ ᱜᱮ ᱪᱟᱞᱟᱜ ᱠᱟᱱ ᱛᱟᱠᱚᱣᱟ ᱥᱮ? ᱦᱮᱸ? ᱦᱮᱸ᱾ ᱛᱚ ᱵᱟᱝᱞᱟᱫᱮᱥ ᱨᱮ ᱦᱤᱢᱟᱹᱛ ᱦᱮᱱᱟᱜ ᱛᱟᱠᱚᱣᱟ, ᱫᱮᱣᱱᱟᱜᱽᱨᱤ ᱠᱚ ᱪᱟᱹᱞᱩ ᱦᱚᱪᱚᱭᱟ᱾ ᱦᱮᱸ ᱛᱚ᱾ ᱪᱚᱴᱟᱞᱮ ᱵᱟᱝᱟ᱾ ᱤᱭᱟᱹ ᱢᱟᱱᱮ ᱟᱥᱟᱢ ᱨᱮᱫᱚ ᱨᱳᱢᱟᱱ, ᱡᱷᱟᱲᱠᱷᱚᱸᱰ ᱨᱮᱫᱚ ᱫᱮᱣᱱᱟᱜᱽᱨᱤ, ᱦᱮᱸ? ᱦᱮᱸ᱾ ᱟᱨ ᱯᱟᱥᱮᱡ ᱵᱟᱝᱜᱟᱞ ᱨᱮᱦᱚᱸ ᱠᱚ ᱦᱩᱭ ᱫᱟᱲᱮᱭᱟᱜᱼᱟ, ᱚᱸᱰᱮ ᱫᱚ ᱪᱮᱫ, ᱚᱸᱰᱮ ᱫᱚ ᱤᱭᱟᱹ ᱵᱟᱝᱞᱟ, ᱦᱟᱱᱟ ᱱᱚᱣᱟ᱾